ᱥᱟᱱᱛᱟᱲ ᱠᱚᱢᱚᱱ ᱥᱮᱱᱥ ᱠᱟᱹᱡ ᱦᱚᱸ ᱵᱟᱹᱱᱩᱜᱼᱟ᱾ ᱛᱮᱦᱮᱧ ᱡᱟᱦᱟᱸᱭ ᱱᱟᱜᱤ ᱥᱚᱨᱮᱱ ᱚᱡᱷᱟ ᱟᱭᱳ ᱞᱟᱹᱭᱚᱜ ᱠᱟᱱᱟᱭ, ᱚᱱᱟ ᱥᱟᱨᱱᱟ ᱫᱷᱚᱨᱚᱢ ᱜᱩᱨᱩ ᱟᱭᱳ, ᱪᱤᱞᱤ ᱵᱚᱸᱜᱟᱭ ᱥᱮᱵᱟ ᱠᱟᱱᱟ? ᱠᱟᱹᱴᱤᱡ ᱪᱩᱞᱩᱝ ᱠᱚᱢᱚᱱ ᱥᱮᱱᱥ ᱵᱟᱹᱱᱩᱜᱼᱟ? ᱛᱮᱦᱮᱧ ᱚᱸᱰᱮ ᱪᱤᱞᱤ ᱵᱚᱸᱜᱟᱭ ᱨᱩᱢ ᱦᱚᱪᱚᱭᱮᱫ ᱠᱚᱣᱟ? ᱩᱱᱤ ᱠᱩᱲᱤ ᱦᱚᱯᱚᱱᱮ ᱨᱩᱢ ᱦᱚᱪᱚ ᱠᱟᱫᱮ ᱚᱸᱰᱮ? ᱪᱤᱞᱤ ᱵᱚᱸᱜᱟ ᱠᱚ ᱟᱬᱜᱚ ᱞᱮᱱᱟ ᱩᱱᱟᱹᱜ ᱜᱟᱱ ᱠᱩᱲᱤ ᱦᱚᱯᱚᱱ ᱱᱚᱝᱠᱟ ᱠᱚ ᱛᱷᱟᱭᱚᱭᱮᱫᱼᱟ ᱦᱤᱡᱲᱟᱹ ᱞᱮᱠᱟ? ᱛᱮᱦᱮᱧ ᱡᱟᱦᱟᱸᱭ ᱠᱚᱯᱮ ᱫᱟᱹᱲ ᱤᱫᱤᱭᱮᱫᱼᱟ ᱵᱷᱟᱝᱠᱟᱬᱟ ᱞᱮᱠᱟ, ᱪᱤᱞᱤ ᱵᱚᱸᱜᱟ ᱵᱩᱨᱩ ᱧᱩᱢᱮᱫ ᱠᱚ ᱛᱟᱦᱮᱸᱫ? ᱦᱩᱨᱤ ᱵᱚᱞᱚ, ᱦᱩᱨᱤ ᱵᱚᱞᱚ, ᱥᱤᱵ ᱯᱟᱨᱵᱚᱛᱤ, ᱱᱩᱠᱩ ᱫᱚ ᱪᱤᱞᱤ ᱵᱚᱸᱜᱟ ᱠᱟᱱᱟ ᱠᱚ? ᱥᱟᱱᱛᱟᱲ ᱵᱚᱸᱜᱟ ᱠᱟᱱᱟ ᱠᱚ? ᱩᱱᱟᱹᱜ ᱫᱚ ᱟᱞᱚᱯᱮ ᱵᱷᱟᱝᱠᱟᱬᱟᱜᱼᱟ᱾ ᱢᱮᱫ ᱛᱟᱦᱮᱱ ᱛᱩᱞᱩᱡ, ᱟᱹᱠᱤᱞ ᱫᱤᱥᱟᱹ ᱵᱩᱫᱽᱫᱷᱤ ᱜᱮᱭᱟᱱ ᱛᱟᱦᱮᱱ ᱛᱩᱞᱩᱡ ᱥᱟᱱᱛᱟᱲ ᱛᱮᱦᱮᱧ ᱴᱤᱡ ᱴᱤᱡ ᱠᱟᱛᱮ ᱯᱮ ᱫᱟᱹᱲ ᱤᱫᱤᱭᱮᱫᱼᱟ ᱚᱸᱰᱮ᱾ ᱯᱤ.ᱠᱮ. ᱚᱡᱷᱟ ᱵᱟᱵᱟ ᱢᱤᱫᱴᱟᱝ ᱵᱷᱟᱭᱨᱟᱞ ᱞᱮᱱᱟ, ᱧᱮᱞ ᱠᱮᱫᱮᱭᱟ ᱯᱮ? ᱩᱱᱤ ᱦᱚᱸ ᱡᱷᱚᱛᱚ ᱡᱟ ᱡᱟᱵᱚᱛᱤᱭᱚ ᱢᱚᱱᱥᱟ ᱠᱟᱹᱞᱤ ᱥᱤᱵ ᱫᱩᱨᱜᱟᱹ ᱫᱷᱩᱯ ᱫᱷᱩᱬᱟᱹ ᱟᱠᱚ ᱠᱟᱱᱟ᱾ ᱱᱩᱠᱩ ᱫᱚ ᱟᱵᱚᱨᱮᱱ ᱫᱚᱠᱚ ᱵᱟᱝ ᱠᱟᱱᱟ᱾ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢ, ᱧᱮᱞ ᱠᱮᱜᱼᱟ ᱵᱚᱱ, ᱥᱟᱶᱛᱟ ᱵᱮᱨᱟ ᱮᱠᱷᱚᱱᱳ ᱢᱮᱱᱟᱜᱼᱟ, ᱵᱷᱟᱜᱮ ᱴᱷᱤᱠ ᱵᱚᱱ ᱧᱮᱞ ᱢᱟ᱾ ᱯᱟᱹᱣᱨᱟᱹᱭ ᱧᱩᱭᱮᱫᱼᱟ, ᱯᱷᱩᱥ ᱯᱷᱩᱥ ᱯᱩᱸᱜᱤ ᱥᱟᱹᱲᱩᱵ ᱮᱫᱟ ᱟᱨ ᱵᱟᱹᱲᱤᱡ ᱵᱚᱸᱜᱟᱭ ᱦᱚᱦᱚ ᱟᱠᱚ ᱠᱟᱱᱟ᱾ ᱟᱨᱦᱚᱸ ᱪᱟᱢᱯᱟ ᱢᱟᱹᱭ ᱥᱮ ᱪᱤᱞᱤ ᱢᱤᱫᱴᱟᱝ ᱛᱟᱦᱮᱸ ᱠᱟᱱᱟᱭ, ᱮᱠᱫᱚᱢ ᱩᱵ ᱠᱚ ᱡᱟᱴᱟ ᱟᱠᱟᱱ ᱛᱟᱭᱟ, ᱩᱱᱤ ᱠᱩᱲᱤ ᱜᱤᱫᱽᱨᱟᱹ ᱦᱚᱸ ᱚᱱᱮ ᱨᱩᱢᱤᱱᱟᱭ ᱦᱟᱸᱜ, ᱵᱷᱤᱰᱤᱭᱳ ᱚᱱᱟ ᱦᱚᱸ ᱟᱲᱟᱜ ᱟᱠᱟᱱᱟ᱾ ᱩᱱᱤ ᱦᱚᱸ ᱯᱷᱩᱥ ᱯᱷᱩᱥ ᱯᱩᱸᱜᱤ ᱴᱟᱱᱟᱣᱮᱫᱼᱟ᱾ ᱟᱨ ᱚᱱᱮ ᱯᱩᱸᱜᱤ ᱚᱱᱟ ᱴᱟᱱᱟᱣᱮᱫᱼᱟ, ᱪᱮᱫ ᱠᱟᱱᱟ ᱚᱱᱟ ᱫᱚ? ᱵᱮᱫᱷᱚᱨᱚᱢ ᱡᱤᱱᱤᱥ᱾ ᱡᱟᱦᱟᱸᱭ ᱵᱟᱹᱲᱤᱡ ᱵᱚᱸᱜᱟ ᱠᱚ ᱥᱮᱵᱟ, ᱩᱱᱠᱩ ᱫᱚ ᱥᱚᱵ ᱥᱚᱢᱚᱭ ᱵᱟᱹᱲᱤᱡ ᱧᱩᱭᱟᱭ, ᱡᱚᱢᱟᱭ, ᱛᱟᱨᱯᱚᱨᱮ ᱚᱱᱟ ᱨᱚᱲ ᱵᱟᱹᱲᱤᱡ ᱮ ᱦᱚᱦᱚᱣᱟᱭᱟ᱾ ᱱᱤᱛᱚᱜ ᱚᱱᱠᱟ ᱜᱮ ᱡᱟᱦᱟᱸᱭ ᱡᱟᱱ ᱠᱚ, ᱚᱡᱷᱟ ᱠᱚ, ᱩᱱᱠᱩ ᱢᱚᱱᱥᱟ ᱠᱟᱹᱞᱤ ᱥᱤᱵ ᱫᱩᱨᱜᱟᱹ ᱠᱚ ᱥᱮᱵᱟ ᱠᱟᱱᱟ, ᱟᱵᱚᱨᱮᱱ ᱫᱚᱠᱚ ᱵᱟᱝ ᱠᱟᱱᱟ᱾ ᱟᱵᱚ ᱞᱟᱹᱜᱤᱫ ᱫᱚ ᱠᱷᱟᱛᱨᱟ ᱢᱮᱱᱟᱜᱼᱟ᱾ ᱟᱨ ᱛᱮᱦᱮᱧ ᱵᱷᱟᱝᱠᱟᱬᱟ ᱥᱟᱱᱛᱟᱲ ᱢᱟᱹᱱᱢᱤ ᱢᱮᱨᱚᱢ ᱞᱮᱠᱟ ᱢᱮᱢᱮ ᱠᱟᱛᱮ, ᱵᱚᱫᱟ ᱞᱮᱠᱟ ᱵᱚᱵᱚ ᱠᱟᱛᱮ ᱵᱩᱞᱤ ᱦᱚᱪᱚᱜ ᱞᱟᱹᱜᱤᱫ ᱚᱸᱰᱮ ᱜᱮᱵᱚᱱ ᱫᱟᱹᱲ ᱤᱫᱤᱭᱟ᱾ ᱟᱵᱚᱱᱟᱜ ᱡᱟᱦᱟᱸ ᱛᱤᱱᱟᱹᱜ ᱵᱚᱸᱜᱟ ᱵᱩᱨᱩ ᱟᱹᱨᱤᱪᱟᱹᱞᱤ ᱢᱮᱱᱟᱜᱼᱟ, ᱡᱟᱦᱟᱸ ᱥᱚᱴᱷᱤᱠ ᱫᱤᱠ ᱠᱟᱱᱟ, ᱥᱟᱭᱮᱱᱥ ᱠᱷᱚᱱᱟᱜ ᱦᱚᱸ ᱪᱮᱛᱟᱱ ᱨᱮᱱᱟᱜ ᱠᱟᱱᱟ᱾ ᱛᱮᱦᱮᱧ ᱠᱚᱲᱟᱢ ᱪᱮᱴᱟᱜ ᱠᱟᱛᱮ ᱞᱤᱧ ᱞᱟᱹᱭᱮᱫᱼᱟ, ᱡᱩᱫᱤ ᱦᱤᱢᱢᱚᱛ ᱢᱮᱱᱟᱜ ᱠᱷᱟᱱ ᱵᱟᱦᱟ ᱜᱟᱲ ᱢᱟᱥᱤ ᱠᱚᱧ ᱡᱷᱤᱡ ᱟᱠᱟᱫᱼᱟ, ᱫᱮᱞᱟ᱾ ᱛᱮᱦᱮᱧ ᱥᱮᱛᱟ ᱞᱮᱠᱟᱱ ᱵᱷᱳᱜ ᱞᱮᱠᱷᱟᱱ ᱢᱤᱰᱤᱭᱟ ᱨᱮᱫᱚ ᱵᱟᱝ ᱜᱟᱱᱚᱜᱼᱟ, ᱟᱛᱳ ᱟᱛᱳ ᱪᱟᱞᱟᱣ ᱦᱩᱭᱩᱜᱼᱟ᱾ ᱡᱟᱦᱟᱸ ᱜᱟᱶᱛᱟ ᱜᱮ ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ, ᱡᱟᱦᱟᱸ ᱵᱚᱸᱜᱟ ᱵᱩᱨᱩ ᱱᱤᱭᱚᱢ ᱱᱮᱢᱟᱪᱟᱨ ᱵᱚᱫᱚᱞ ᱫᱚ ᱟᱞᱚ ᱵᱚᱱ ᱨᱤᱠᱟᱹᱭ ᱢᱟ, ᱥᱩᱥᱟᱹᱨ ᱵᱚᱱ ᱨᱤᱠᱟᱹᱭ ᱢᱟ᱾ ᱥᱟᱹᱨᱤ ᱡᱩᱫᱤ ᱫᱷᱚᱨᱚᱢ ᱨᱮᱭᱟᱜ ᱮᱢ ᱠᱟᱹᱢᱤ ᱠᱟᱱᱟ, ᱚᱠᱚᱭ ᱦᱚᱸ ᱵᱟᱭ ᱡᱟᱸᱜᱮ ᱫᱟᱲᱮᱭᱟᱢᱟ᱾ ᱡᱩᱫᱤ ᱵᱮᱫᱷᱚᱨᱚᱢᱮᱢ ᱠᱟᱹᱢᱤᱭᱮᱫᱼᱟ ᱫᱷᱚᱨᱚᱢ ᱧᱩᱛᱩᱢ ᱛᱮ, ᱢᱤᱫᱴᱟᱝ ᱜᱟᱶᱛᱟ, ᱤᱧ ᱥᱟᱶᱛᱟᱧ ᱵᱮᱱᱟᱣᱟ, ᱤᱧ ᱱᱚᱝᱠᱟᱧ ᱩᱭᱦᱟᱹᱨ ᱟᱠᱟᱫᱼᱟ, ᱱᱷᱟᱝᱠᱟᱧ ᱩᱭᱦᱟᱹᱨ ᱟᱠᱟᱫᱼᱟ, ᱤᱧᱟᱹᱜ ᱠᱟᱛᱷᱟ ᱛᱮ ᱫᱤᱥᱚᱢ ᱦᱚᱲᱤᱧ ᱩᱲᱵᱩᱥ ᱦᱚᱪᱚ ᱠᱚᱣᱟ, ᱟᱫᱚ ᱵᱷᱩᱞ ᱩᱭᱦᱟᱹᱨ ᱠᱟᱱ ᱛᱟᱢᱟ᱾ ᱟᱨ ᱜᱩᱡᱩᱜ ᱪᱮᱫᱟᱜ ᱤᱧ ᱵᱚᱛᱚᱨᱟᱜᱼᱟ? ᱛᱤᱞᱠᱟᱹ ᱢᱟᱹᱡᱷᱤ ᱱᱩᱠᱩ ᱵᱟᱠᱚ ᱵᱚᱛᱚᱨ ᱞᱮᱱᱟ, ᱟᱵᱚ ᱵᱟᱵᱚᱱ ᱵᱚᱛᱚᱨᱚᱜᱼᱟ᱾ ᱰᱟᱸᱴ ᱥᱟᱺᱦᱤᱡ ᱵᱚᱱ ᱛᱟᱦᱮᱱᱟ᱾ ᱡᱟᱦᱟᱸ ᱥᱟᱶᱛᱟ ᱱᱟᱥᱟᱣ ᱵᱟᱹᱭᱨᱤ ᱠᱟᱱᱟᱭ, ᱯᱷᱩᱴᱵᱚᱞ ᱞᱮᱠᱟ ᱵᱚᱱ ᱛᱷᱤᱭᱟᱹ ᱠᱚᱣᱟ᱾ ᱚᱱᱟ ᱞᱟᱥᱮᱨ ᱠᱟᱹᱯᱤ ᱛᱮ ᱦᱚᱴᱚᱜ ᱢᱟᱜ ᱛᱚᱯᱟᱜ ᱠᱟᱛᱮ ᱯᱷᱩᱴᱵᱚᱞ ᱞᱮᱠᱟ ᱵᱚᱱ ᱛᱷᱤᱭᱟᱹᱭ ᱛᱟᱠᱚᱣᱟ᱾ ᱯᱩᱥᱯᱟ ᱥᱟᱞᱟ ᱡᱷᱩᱠᱮᱜᱟ ᱱᱟᱦᱤ᱾ ᱟᱨ ᱵᱟᱦᱟ ᱜᱟᱲ ᱦᱚᱸ ᱵᱟᱭ ᱛᱤᱨᱩᱵᱚᱜᱼᱟ᱾ ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ ᱛᱮ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ᱾ ᱟᱨ ᱱᱚᱜᱼᱚᱭ ᱵᱚᱱ ᱧᱮᱞᱮᱫᱼᱟ ᱦᱟᱸᱜ, ᱱᱚᱰᱮ ᱢᱤᱫ ᱥᱟᱭᱤᱱ ᱵᱳᱨᱰ ᱴᱟᱸᱜᱟᱣ ᱢᱮᱱᱟᱜᱼᱟ ᱮᱵᱚᱝ ᱥᱟᱭᱤᱱ ᱵᱳᱨᱰ ᱨᱮ ᱱᱚᱰᱮ ᱡᱟᱦᱟᱸ ᱠᱚ ᱚᱞ ᱠᱚ ᱢᱮᱱᱟᱜᱼᱟ ᱦᱟᱸᱜ, ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱫᱚ ᱟᱹᱰᱤ ᱜᱮ ᱦᱟᱸᱜ ᱥᱤᱠᱠᱷᱟᱢᱩᱞᱚᱠ ᱵᱷᱤᱰᱤᱭᱳ ᱠᱟᱱᱟ᱾ ᱛᱮᱦᱮᱧ ᱱᱚᱜᱼᱚᱭ ᱱᱚᱰᱮ ᱵᱚᱱ ᱧᱮᱞᱮᱫᱼᱟ ᱦᱟᱸᱜ, ᱵᱷᱟᱜᱮ ᱵᱚᱸᱜᱟ ᱥᱮᱵᱟ ᱦᱚᱲ᱾ ᱵᱷᱟᱜᱮ ᱵᱚᱸᱜᱟ ᱥᱮᱵᱟ ᱦᱚᱲ ᱫᱚᱠᱚ ᱚᱠᱚᱭ ᱠᱟᱱᱟ? ᱡᱟᱦᱟᱸ ᱟᱵᱚ ᱥᱚᱛᱮ ᱥᱚᱛ ᱱᱟᱭᱠᱮ ᱠᱚ ᱫᱮᱵᱟ ᱥᱮᱵᱟ ᱠᱚᱣᱟ᱾ ᱵᱷᱟᱜᱮ ᱵᱚᱸᱜᱟ ᱥᱮᱵᱟ ᱦᱚᱲ, ᱡᱟᱦᱟᱸ ᱵᱷᱟᱜᱮ ᱵᱚᱸᱜᱟ ᱡᱟᱦᱟᱸ ᱫᱟᱲᱮ ᱠᱟᱱᱟ, ᱯᱚᱡᱮᱴᱤᱵᱷ ᱮᱱᱟᱨᱡᱤ᱾ ᱯᱚᱡᱮᱴᱤᱵᱷ ᱮᱱᱟᱨᱡᱤ᱾ ᱱᱟᱦᱟᱜ ᱡᱩᱜᱽ ᱨᱮᱱ ᱥᱟᱱᱛᱟᱲ ᱫᱚ ᱠᱟᱹᱴᱤᱡ ᱪᱩᱞᱩᱝ ᱚᱞᱚᱜ ᱯᱟᱲᱦᱟᱣ ᱟᱠᱟᱱᱟ ᱛᱚ, ᱦᱤᱱᱫᱤ ᱤᱝᱞᱤᱥ ᱢᱮᱥᱟ ᱠᱟᱛᱮ ᱫᱚ ᱵᱟᱢ ᱨᱚᱲ ᱞᱮᱠᱷᱟᱱ ᱵᱟᱠᱚ ᱵᱩᱡᱷᱟᱹᱣᱟ᱾ ᱡᱟᱦᱟᱸ ᱯᱚᱡᱮᱴᱤᱵᱷ ᱮᱱᱟᱨᱡᱤ ᱥᱮ ᱡᱟᱦᱟᱸ ᱵᱷᱟᱜᱮ ᱵᱚᱸᱜᱟ ᱫᱟᱲᱮ ᱧᱟᱢ ᱞᱟᱹᱜᱤᱫ, ᱡᱟᱦᱟᱸ ᱵᱷᱟᱜᱮ ᱵᱚᱸᱜᱟ ᱥᱮᱵᱟ ᱦᱚᱲ ᱚᱠᱚᱭ ᱠᱚᱠᱚ ᱛᱟᱦᱮᱸ ᱠᱟᱱᱟ, ᱟᱨ ᱚᱱᱠᱟ ᱜᱮ ᱡᱟᱦᱟᱸ ᱵᱟᱹᱲᱤᱡ ᱵᱚᱸᱜᱟ ᱥᱮᱵᱟ ᱦᱚᱲ ᱥᱮ ᱵᱟᱹᱲᱤᱡ ᱵᱚᱸᱜᱟ ᱫᱚ ᱚᱠᱚᱭ ᱠᱚ ᱥᱮᱵᱟᱭᱮᱫ ᱠᱚᱣᱟ, ᱥᱮ ᱡᱟᱦᱟᱸ ᱱᱮᱜᱮᱴᱤᱵᱷ ᱡᱟᱦᱟᱸ ᱮᱱᱟᱨᱡᱤ ᱠᱟᱱᱟ, ᱯᱚᱡᱮᱴᱤᱵᱷ ᱮᱱᱟᱨᱡᱤ ᱢᱮᱱᱟᱜᱼᱟ ᱢᱟᱱᱮ ᱱᱮᱜᱮᱴᱤᱵᱷ ᱮᱱᱟᱨᱡᱤ ᱦᱚᱸ ᱢᱮᱱᱟᱜᱼᱟ, ᱵᱷᱟᱜᱮ ᱵᱚᱸᱜᱟ ᱫᱟᱲᱮ ᱢᱮᱱᱟᱜᱼᱟ ᱢᱟᱱᱮ ᱵᱟᱹᱲᱤᱡ ᱵᱚᱸᱜᱟ ᱫᱟᱲᱮ ᱦᱚᱸ ᱢᱮᱱᱟᱜᱼᱟ᱾ ᱟᱨ ᱛᱮᱦᱮᱧ ᱡᱩᱫᱤ ᱵᱚᱸᱜᱟ ᱵᱩᱨᱩ ᱜᱮ ᱥᱟᱹᱨᱤ ᱜᱮ ᱵᱟᱠᱚ ᱛᱟᱦᱮᱸ ᱠᱚᱜᱼᱟ, ᱛᱮᱦᱮᱧ ᱟᱹᱰᱤᱜᱟᱱ ᱢᱟᱹᱱᱢᱤ ᱠᱟᱹᱴᱤᱡ ᱪᱩᱞᱩᱝ ᱵᱟᱨ ᱯᱤᱥᱴᱟ ᱯᱟᱲᱦᱟᱣ ᱠᱟᱛᱮ, ᱥᱚᱝᱵᱤᱫᱷᱟᱱ ᱨᱮᱱᱟᱜ ᱵᱟᱨ ᱯᱤᱥᱴᱟ ᱯᱟᱲᱦᱟᱣ ᱠᱟᱛᱮ, ᱵᱤᱥᱟᱞ ᱢᱟᱨᱟᱝ ᱪᱟᱰᱜᱩ ᱢᱟᱰᱩᱢ ᱜᱟᱹᱲᱤ ᱞᱮᱠᱟ ᱠᱚ ᱫᱚᱱ ᱟᱹᱪᱩᱨᱮᱜᱼᱟ᱾ ᱢᱮᱱᱠᱷᱟᱱ ᱥᱟᱹᱨᱤ ᱡᱤᱱᱤᱥ ᱫᱚ ᱢᱮᱱᱟᱜᱼᱟ, ᱡᱟᱦᱟᱸᱭ ᱥᱤᱠᱠᱷᱤᱛᱚ, ᱯᱨᱚᱠᱨᱤᱛᱚ ᱥᱤᱠᱠᱷᱤᱛᱚ ᱦᱚᱲ, ᱩᱱᱤ ᱫᱚ ᱪᱩᱯᱪᱟᱯ ᱢᱮᱱᱟᱜ ᱠᱚᱣᱟ᱾ ᱟᱨ ᱛᱮᱦᱮᱧ ᱚᱱᱟ ᱠᱷᱟᱹᱛᱤᱨ ᱱᱩᱠᱩ ᱚᱞᱯᱚ ᱵᱤᱨᱫᱟ ᱵᱷᱚᱭᱚᱝᱠᱟᱨᱤ ᱡᱟᱦᱟᱸᱭ ᱠᱚ, ᱡᱟᱦᱟᱸᱭ ᱥᱟᱶᱛᱟ ᱱᱟᱥᱟᱣ ᱵᱟᱹᱭᱨᱤ ᱠᱚ, ᱩᱱᱠᱩ ᱯᱟᱲᱦᱟᱣ ᱠᱚ ᱞᱟᱹᱜᱤᱫ ᱜᱮ ᱛᱮᱦᱮᱧ ᱱᱚᱣᱟ ᱵᱳᱨᱰᱤᱧ ᱥᱟᱢᱟᱝ ᱠᱟᱜᱼᱟ᱾ ᱟᱨ ᱵᱷᱟᱜᱮ ᱵᱚᱸᱜᱟ ᱥᱮᱵᱟ ᱦᱚᱲ ᱚᱠᱚᱭ ᱠᱟᱱᱟ ᱠᱚ, ᱵᱟᱹᱲᱤᱡ ᱵᱚᱸᱜᱟ ᱥᱮᱵᱟ ᱦᱚᱲ ᱚᱠᱚᱭ ᱠᱟᱱᱟ ᱠᱚ, ᱛᱮᱦᱮᱧ ᱵᱷᱟᱜᱮ ᱴᱷᱤᱠ ᱮᱠᱫᱚᱢᱤᱧ ᱠᱞᱤᱭᱟᱨ ᱯᱮᱭᱟ᱾ ᱚᱱᱟ ᱠᱷᱟᱹᱛᱤᱨ ᱛᱮᱦᱮᱧ ᱱᱚᱣᱟ ᱫᱮᱠᱷᱟᱣ ᱦᱩᱭ ᱠᱟᱱᱟ᱾ ᱱᱚᱰᱮ ᱵᱚᱱ ᱧᱮᱞᱮᱜᱼᱟ ᱵᱷᱟᱜᱮ ᱵᱚᱸᱜᱟ ᱥᱮᱵᱟ ᱦᱚᱲ᱾ ᱯᱨᱚᱛᱷᱚᱢᱚᱛᱚ ᱱᱚᱰᱮ ᱵᱚᱱ ᱱᱟᱭᱠᱮ, ᱱᱟᱭᱠᱮ ᱫᱚ ᱵᱷᱟᱜᱮ ᱵᱚᱸᱜᱟ ᱠᱚ ᱥᱮᱵᱟ᱾ ᱛᱮᱦᱮᱧ ᱟᱹᱞᱤᱧ ᱦᱚᱸ ᱠᱷᱩᱫ ᱱᱟᱭᱠᱮ ᱠᱟᱱᱟᱞᱤᱧ, ᱚᱱᱟ ᱠᱷᱟᱹᱛᱤᱨ ᱞᱤᱧ ᱞᱟᱹᱭᱮᱜᱼᱟ᱾ ᱡᱮᱢᱚᱱ ᱱᱚᱰᱮ ᱵᱚᱱ ᱧᱮᱞᱮ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱪᱤᱞᱤ ᱵᱚᱸᱜᱟᱭ ᱥᱮᱵᱟ ᱞᱮᱫ ᱠᱤᱱᱟ? ᱡᱷᱚᱛᱚ ᱜᱮᱵᱚᱱ ᱵᱟᱲᱟᱭᱟ, ᱠᱟᱹᱯᱤ ᱵᱩᱨᱩ ᱨᱮ ᱫᱷᱮᱱ ᱞᱮᱜᱼᱟᱭ, ᱛᱚᱯᱚᱥᱥᱚ ᱞᱮᱜᱼᱟᱭ, ᱵᱚᱸᱜᱟ ᱞᱮᱜᱼᱟᱭ, ᱵᱩᱨᱩ ᱞᱮᱜᱼᱟᱭ᱾ ᱡᱟᱦᱟᱸ ᱚᱱᱚᱞ ᱵᱚᱸᱜᱟ ᱫᱮᱵᱟ ᱥᱮᱵᱟ ᱨᱮ, ᱵᱤᱫᱩ ᱪᱟᱸᱫᱟᱱ ᱚᱱᱚᱞ ᱵᱚᱸᱜᱟ ᱫᱮᱵᱟ ᱥᱮᱵᱟ ᱨᱮ ᱛᱳᱦᱮᱞ ᱞᱮᱱᱟ᱾ ᱟᱨ ᱱᱚᱣᱟ ᱨᱮᱱᱟᱜ ᱯᱨᱚᱢᱟᱱ ᱱᱚᱜᱼᱚᱭ ᱱᱚᱣᱟ ᱮᱠᱫᱚᱢ ᱯᱩᱭᱞᱩ ᱨᱮᱜᱮ, ᱯᱩᱭᱞᱩ ᱨᱮᱜᱮ᱾ ᱟᱨ ᱱᱩᱭ ᱡᱟᱦᱟᱸ ᱵᱚᱸᱜᱟ ᱫᱟᱲᱮᱭ ᱧᱟᱢ ᱞᱮᱜᱼᱟ, ᱚᱱᱟ ᱟᱭᱟᱜ ᱡᱟᱦᱟᱸ ᱫᱟᱲᱮ, ᱟᱹᱠᱤᱞ ᱫᱤᱥᱟᱹ ᱵᱩᱨᱫᱷᱤ ᱜᱮᱭᱟᱱ, ᱚᱱᱟ ᱦᱚᱸ ᱢᱤᱫ ᱵᱚᱸᱜᱟ ᱫᱟᱲᱮ ᱠᱟᱱᱟ᱾ ᱛᱮᱦᱮᱧ ᱱᱚᱜᱼᱚ ᱱᱚᱰᱮ ᱜᱮ ᱮᱠᱫᱚᱢ ᱚᱞ ᱟᱠᱟᱫ ᱚᱱᱟ ᱱᱮᱦᱚᱨ ᱥᱮᱨᱮᱧ᱾ ᱵᱷᱟᱜᱮ ᱵᱚᱸᱜᱟ ᱥᱮᱵᱟ ᱦᱚᱲᱮ ᱛᱟᱦᱮᱸ ᱠᱟᱱᱟ, ᱡᱟᱦᱟᱸ ᱠᱷᱟᱹᱛᱤᱨ ᱥᱟᱶᱛᱟ ᱵᱷᱟᱜᱮᱜ ᱢᱟ, ᱱᱟᱯᱟᱭᱚᱜ ᱢᱟ᱾ ᱱᱚᱜᱼᱚ ᱱᱚᱣᱟ ᱥᱟᱢᱟᱱᱱᱚ ᱯᱩᱛᱷᱤ ᱨᱮᱜᱮ ᱚᱞ ᱦᱚᱴᱚ ᱟᱠᱟᱫ ᱡᱷᱚᱛᱚ ᱠᱤᱪᱷᱩ᱾ ᱛᱮᱦᱮᱧ ᱠᱤᱪᱷᱩ ᱠᱤᱪᱷᱩ ᱱᱩᱱᱟᱹᱜ ᱠᱚ ᱯᱚᱱᱰᱤᱛ ᱡᱟᱹᱥᱛᱤ ᱠᱟᱱᱟ, ᱜᱟᱹᱲᱤ ᱞᱮᱠᱟ ᱪᱟᱰᱜᱩ ᱵᱟᱹᱰᱩᱢ ᱠᱚ ᱫᱚᱱᱮᱜᱼᱟ, ᱵᱚᱸᱜᱟ ᱵᱩᱨᱩ ᱵᱟᱹᱱᱩᱜ ᱠᱚᱣᱟ ᱠᱚ ᱞᱟᱹᱭᱮᱜᱼᱟ᱾ ᱛᱮᱦᱮᱧ ᱱᱚᱜᱼᱚ ᱱᱚᱝᱠᱟᱱ ᱯᱚᱱᱰᱤᱛ ᱠᱚ, ᱱᱩᱠᱩ ᱵᱟᱠᱚ ᱞᱟᱹᱭ ᱟᱠᱟᱫᱼᱟ ᱵᱚᱸᱜᱟ ᱵᱩᱨᱩ ᱵᱟᱹᱱᱩᱜ ᱠᱚᱣᱟ, ᱱᱩᱠᱩ ᱠᱚ ᱞᱟᱹᱭ ᱟᱠᱟᱫᱼᱟ ᱵᱚᱸᱜᱟ ᱵᱩᱨᱩ ᱢᱮᱱᱟᱜ ᱠᱚᱣᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱟᱡ ᱡᱟᱦᱟᱸᱭ ᱵᱚᱸᱜᱟ ᱫᱟᱲᱮ ᱛᱮ ᱧᱟᱢ ᱟᱠᱟᱫᱼᱟᱭ, ᱟᱹᱠᱤᱞ ᱫᱤᱥᱟᱹ ᱵᱩᱨᱫᱷᱤ ᱜᱮᱭᱟᱱ ᱚᱞᱪᱤᱠᱤ ᱧᱟᱢ ᱟᱠᱟᱫᱼᱟᱭ, ᱮᱠᱫᱚᱢ ᱱᱚᱣᱟ ᱠᱚᱨᱮ ᱚᱞ ᱢᱮᱱᱟᱜᱼᱟ, ᱱᱚᱣᱟ ᱯᱨᱚᱢᱟᱱ ᱠᱟᱱᱟ᱾ ᱚᱱᱠᱟᱜᱮ ᱠᱷᱩᱫ ᱡᱟᱦᱟᱸ ᱟᱹᱞᱤᱧ ᱦᱚᱸ ᱛᱮᱦᱮᱧ ᱡᱟᱦᱟᱸ ᱠᱤᱪᱷᱩ ᱞᱤᱧ ᱧᱟᱢ ᱟᱠᱟᱫᱼᱟ, ᱡᱟᱦᱟᱸ ᱠᱤᱪᱷᱩ ᱞᱤᱧ ᱪᱤᱠᱟᱹᱭᱮᱫᱼᱟ, ᱱᱩᱠᱤᱱ ᱚᱱᱚᱞ ᱵᱚᱸᱜᱟ ᱵᱤᱫᱩ ᱵᱟᱵᱟ ᱪᱟᱸᱫᱟᱱ ᱟᱭᱳᱣᱟᱜ ᱛᱷᱩᱢ ᱟᱥᱤᱥ ᱛᱮ, ᱡᱟᱦᱟᱸ ᱠᱷᱟᱹᱛᱤᱨ ᱟᱹᱞᱤᱧ ᱞᱤᱧ ᱪᱮᱞᱮᱧᱡᱽ ᱫᱟᱲᱮᱭᱟᱜ ᱠᱟᱱᱟ ᱛᱮᱦᱮᱧ ᱫᱤᱥᱚᱢ ᱦᱚᱲ ᱛᱟᱞᱟᱨᱮ᱾ ᱛᱮᱦᱮᱧ ᱵᱟᱦᱟᱜᱟᱲ ᱩᱠᱩ ᱪᱩᱠᱩ ᱫᱚ ᱵᱟᱭ ᱠᱟᱹᱢᱤᱭᱮᱫᱼᱟ᱾ ᱵᱟᱦᱟᱜᱟᱲᱟᱜ ᱡᱟᱦᱟᱸ ᱢᱳᱵᱟᱭᱤᱞ ᱱᱟᱢᱵᱟᱨ, ᱮᱰᱨᱮᱥ ᱠᱚ ᱱᱤᱛ ᱦᱚᱸ ᱥᱳᱥᱟᱞ ᱢᱤᱰᱤᱭᱟ ᱨᱮ ᱡᱷᱟᱞᱠᱟᱜ ᱠᱟᱱᱟ᱾ ᱩᱠᱩ ᱪᱩᱠᱩ ᱫᱚ ᱵᱟᱦᱟᱜᱟᱲ ᱵᱟᱭ ᱠᱟᱹᱢᱤᱭᱮᱫᱼᱟ᱾ ᱮᱵᱚᱝ ᱯᱨᱚᱛᱛᱮᱠᱴᱤ ᱵᱚᱸᱜᱟ ᱵᱩᱨᱩ ᱨᱮ ᱫᱤᱥᱚᱢ ᱦᱚᱲ, ᱡᱟᱦᱟᱸ ᱛᱤᱱᱟᱹᱜ ᱥᱟᱭᱮᱱᱥ ᱠᱚ ᱢᱮᱱᱟᱜ ᱠᱚᱣᱟ, ᱵᱤᱜᱽᱜᱟᱱ ᱠᱚ ᱢᱮᱱᱟᱜ ᱠᱚᱣᱟ, ᱫᱤᱥᱚᱢ ᱯᱟᱨᱜᱟᱱᱟ ᱠᱚ ᱢᱮᱱᱟᱜ ᱠᱚᱣᱟ, ᱡᱷᱚᱛᱚ ᱜᱮ ᱱᱮᱣᱛᱟ ᱦᱩᱭ ᱟᱠᱟᱱᱟ᱾ ᱱᱚᱜᱼᱚᱭ ᱡᱮ ᱪᱟᱞᱟᱣᱮᱱ ᱢᱟᱜᱽ ᱠᱩᱱᱟᱹᱢᱤ ᱨᱮ ᱦᱟᱭᱫᱨᱟᱵᱟᱫᱽ ᱠᱷᱚᱱ, ᱪᱮᱱᱱᱟᱭ ᱠᱷᱚᱱ ᱥᱤᱝᱨᱟᱹᱭ ᱥᱚᱨᱮᱱ ᱦᱚᱸ ᱦᱮᱡ ᱞᱮᱱ ᱛᱟᱵᱚᱱᱟᱭ, ᱨᱚᱵᱤᱱ ᱴᱩᱰᱩ ᱦᱮᱡ ᱞᱮᱱᱟᱭ ᱫᱤᱥᱚᱢ ᱯᱟᱨᱜᱟᱱᱟ, ᱥᱮ ᱟᱥᱟᱢ ᱠᱷᱚᱱᱟᱜ ᱡᱟᱦᱟᱸ ᱥᱮᱸᱜᱮᱞ ᱚᱵᱷᱤᱡᱟᱱ ᱨᱤᱱᱤᱡ ᱡᱟᱦᱟᱸ ᱥᱳᱦᱚᱱ, ᱩᱱᱤ ᱦᱚᱸ ᱱᱮᱣᱛᱟ ᱦᱩᱭ ᱞᱮᱱᱟ, ᱥᱟᱶᱛᱟ ᱮᱵᱷᱮᱱ ᱥᱤᱨᱯᱟᱹ ᱮᱢ ᱦᱩᱭ ᱟᱠᱟᱱᱟ᱾ ᱪᱮᱱᱱᱟᱭ ᱠᱷᱚᱱᱟᱜ ᱱᱩᱠᱩ ᱠᱚ ᱫᱤᱥᱚᱢ ᱡᱟᱠᱟᱛ ᱢᱟᱹᱱᱢᱤ ᱱᱮᱣᱛᱟ ᱦᱩᱭᱩᱜ ᱠᱟᱱᱟ᱾ ᱮᱵᱚᱝ ᱱᱚᱰᱮ ᱪᱟᱞᱟᱣᱮᱱ ᱥᱮᱨᱢᱟ ᱡᱷᱚᱛᱚ ᱫᱷᱚᱨᱚᱢ ᱜᱩᱨᱩ ᱠᱚ ᱱᱮᱣᱛᱟ ᱦᱩᱭ ᱞᱮᱱᱟ᱾ ᱵᱟᱦᱟᱜᱟᱲ ᱫᱚ ᱵᱚᱛᱚᱨᱚᱜ ᱞᱮᱠᱟᱱᱤᱡ ᱦᱚᱲ ᱫᱚᱭ ᱵᱟᱝ ᱠᱟᱱᱟ, ᱠᱟᱹᱢᱤᱭᱮᱫᱼᱟᱭ ᱟᱨ ᱠᱟᱹᱢᱤᱭᱟᱠᱟᱭ ᱛᱟᱦᱮᱱᱟ᱾ ᱢᱮᱱᱠᱷᱟᱱ ᱡᱟᱦᱟᱸ ᱥᱮᱛᱟ ᱞᱮᱠᱟ ᱠᱚ ᱵᱷᱳᱜ ᱮᱫᱟ, ᱢᱮᱱᱠᱷᱟᱱ ᱵᱟᱦᱟᱜᱟᱲ ᱢᱟ ᱡᱷᱚᱛᱚ ᱞᱟᱹᱜᱤᱫ ᱥᱤᱞᱯᱤᱧ ᱡᱷᱤᱡ ᱢᱮᱱᱟᱜᱼᱟ, ᱪᱮᱫᱟᱜ ᱵᱟᱯᱮ ᱦᱤᱡᱩᱜ ᱠᱟᱱᱟ ᱦᱳ? ᱫᱮᱞᱟ ᱯᱮ ᱦᱤᱡᱩᱜ ᱯᱮᱥᱮ, ᱡᱩᱫᱤ ᱢᱤᱫ ᱟᱯᱟᱛ ᱦᱚᱯᱚᱱ ᱠᱟᱱ ᱠᱷᱟᱱ ᱯᱮ᱾ ᱛᱮᱦᱮᱧ ᱚᱞᱯᱚ ᱵᱤᱨᱫᱟᱹ ᱵᱷᱚᱭᱚᱝᱠᱟᱨᱤ ᱵᱟᱨᱭᱟ ᱯᱤᱥᱴᱟ ᱜᱟᱱ ᱯᱟᱲᱦᱟᱣ ᱟᱠᱟᱫ ᱟᱹᱧ ᱵᱳᱭ, ᱥᱚᱝᱵᱤᱫᱷᱟᱱᱤᱧ ᱯᱟᱲᱦᱟᱣ ᱟᱠᱟᱫᱼᱟ ᱵᱟᱨᱭᱟ ᱯᱤᱥᱴᱟ ᱜᱟᱱ, ᱵᱤᱥᱟᱞ ᱠᱤᱪᱷᱩ ᱠᱚᱨᱟᱣ ᱟᱠᱟᱫ ᱟᱹᱧ᱾ ᱛᱮᱦᱮᱧ ᱟᱵᱚᱨᱮᱱ ᱡᱟᱦᱟᱸᱭ ᱵᱷᱟᱜᱮ ᱦᱟᱯᱲᱟᱢ ᱠᱚ, ᱱᱩᱠᱩ ᱠᱚ ᱞᱟᱹᱭ ᱟᱠᱟᱫᱼᱟ ᱵᱚᱸᱜᱟ ᱫᱟᱲᱮ ᱢᱮᱱᱟᱜᱼᱟ᱾ ᱛᱮᱦᱮᱧ ᱠᱤᱪᱷᱩ ᱠᱤᱪᱷᱩ ᱚᱱᱮᱧ ᱞᱟᱹᱭᱮᱫᱼᱟ, ᱟᱹᱰᱤ ᱠᱤᱪᱷᱩ ᱢᱟᱨᱟᱝ ᱯᱚᱱᱰᱤᱛ ᱠᱚ ᱫᱮᱠᱷᱟᱜ ᱠᱟᱱᱟ, ᱥᱟᱶᱛᱟ ᱱᱟᱥᱟᱣ ᱡᱟᱦᱟᱸ ᱵᱟᱹᱭᱨᱤ ᱠᱚ ᱠᱟᱱᱟ ᱠᱚ, ᱩᱱᱠᱩ ᱠᱚ ᱛᱮᱦᱮᱧ ᱥᱟᱱᱛᱟᱲ ᱥᱟᱶᱛᱟ ᱱᱟᱥᱟᱜ ᱢᱟ ᱚᱱᱠᱟᱱᱟᱜ ᱠᱚ ᱠᱟᱹᱢᱤ ᱠᱟᱱᱟ, ᱪᱷᱩᱴᱟᱹᱣ ᱠᱟᱱᱟ ᱠᱚ᱾ ᱧᱮᱞᱮᱫ ᱠᱚᱣᱟ ᱵᱚᱱ, ᱱᱚᱜᱼᱚ ᱱᱚᱰᱮ ᱡᱟᱦᱟᱸ ᱵᱷᱟᱜᱮ ᱵᱚᱸᱜᱟ, ᱚᱸᱰᱮᱧ ᱞᱟᱹᱭᱮᱫᱼᱟ, ᱨᱚᱜᱷᱩᱱᱟᱛᱷ ᱢᱩᱨᱢᱩ ᱦᱚᱸ ᱠᱷᱩᱫ ᱥᱤᱨᱡᱚᱱᱤᱭᱟᱹ ᱵᱤᱫᱩ ᱵᱟᱵᱟ ᱪᱚᱸᱫᱟᱱ ᱟᱭᱳ ᱱᱩᱠᱩᱭ ᱥᱮᱵᱟ ᱞᱮᱫ ᱠᱚᱣᱟ᱾ ᱥᱮ ᱛᱤᱞᱠᱟᱹ ᱢᱩᱨᱢᱩ, ᱛᱤᱞᱠᱟᱹ ᱢᱟᱹᱡᱷᱤ ᱢᱩᱨᱢᱩ, ᱱᱚᱰᱮ ᱵᱚᱱ ᱧᱮᱞᱮ ᱠᱟᱱᱟ, ᱡᱟᱦᱟᱸ ᱛᱤᱞᱠᱟᱹ ᱢᱟᱹᱡᱷᱤ ᱢᱩᱨᱢᱩ ᱠᱩᱞ ᱞᱮᱠᱟ ᱢᱮᱱᱟᱭᱟ, ᱠᱩᱞ ᱞᱮᱠᱟ ᱢᱮᱱᱟᱭᱟ᱾ ᱟᱹᱞᱤᱧ ᱦᱚᱸ ᱠᱩᱞ ᱞᱮᱠᱟ ᱢᱮᱱᱟᱜ ᱞᱤᱧᱟᱹ, ᱛᱤᱞᱠᱟᱹ ᱢᱟᱹᱡᱷᱤ ᱞᱮᱠᱟ᱾ ᱱᱚᱜᱼᱚᱭ ᱡᱮ ᱟᱜᱼᱥᱟᱨ ᱥᱟᱯᱟᱵ, ᱵᱚᱸᱜᱟ ᱥᱟᱯᱟᱵ, ᱛᱤᱞᱠᱟᱹ ᱢᱟᱹᱡᱷᱤᱭᱟᱜ ᱛᱤᱨᱮ ᱡᱟᱦᱟᱸ ᱢᱮᱱᱟᱜᱼᱟ, ᱱᱚᱝᱠᱟ ᱦᱚᱸ ᱱᱚᱰᱮ ᱛᱮᱦᱮᱧ ᱱᱚᱰᱮ ᱢᱮᱱᱟᱜᱼᱟ᱾ ᱛᱤᱞᱠᱟᱹ ᱢᱟᱹᱡᱷᱤ ᱞᱮᱠᱟ ᱞᱤᱧ ᱠᱟᱹᱢᱤᱭᱮᱫᱼᱟ, ᱥᱟᱦᱚᱥ ᱠᱟᱛᱮ, ᱰᱟᱸᱴ ᱠᱟᱛᱮ᱾ ᱚᱱᱠᱟᱜᱮ ᱛᱤᱞᱠᱟᱹ ᱢᱟᱹᱡᱷᱤ ᱦᱚᱸ, ᱥᱤᱫᱩ ᱠᱟᱹᱱᱦᱩ ᱢᱩᱨᱢᱩ, ᱛᱤᱞᱠᱟᱹ ᱢᱟᱹᱡᱷᱤ ᱢᱩᱨᱢᱩ, ᱯᱷᱩᱞᱳ ᱡᱷᱟᱱᱳ ᱢᱩᱨᱢᱩ, ᱱᱩᱠᱩ ᱪᱤᱞᱤ ᱵᱚᱸᱜᱟ ᱠᱚ ᱥᱮᱵᱟ ᱞᱮᱫ ᱠᱚᱣᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱱᱩᱠᱩ ᱵᱚᱸᱜᱟ ᱜᱚᱰ ᱡᱚᱦᱟᱨ ᱠᱟᱛᱮ ᱞᱟᱹᱲᱦᱟᱹᱭ ᱠᱚ ᱪᱟᱞᱟᱣ ᱠᱚᱜᱼᱟ᱾ ᱱᱚᱣᱟ ᱜᱮ ᱥᱟᱹᱨᱤᱭᱟᱜ ᱠᱟᱱᱟ᱾ ᱛᱮᱦᱮᱧ ᱠᱤᱪᱷᱩ ᱠᱤᱪᱷᱩ ᱱᱚᱝᱠᱟᱱ ᱵᱷᱟᱝᱠᱟᱲᱟ ᱢᱟᱹᱱᱢᱤ ᱢᱮᱱᱟᱜ ᱠᱚᱣᱟ, ᱱᱩᱭ ᱠᱚ ᱚᱯᱚᱢᱟᱱᱮ ᱠᱟᱱᱟ᱾ ᱟᱨ ᱛᱮᱦᱮᱧ ᱥᱤᱫᱩ ᱠᱟᱹᱱᱦᱩ, ᱛᱤᱞᱠᱟᱹ ᱢᱟᱹᱡᱷᱤ ᱢᱩᱨᱢᱩ ᱪᱤᱞᱤ ᱵᱚᱸᱜᱟ ᱠᱚ ᱥᱮᱵᱟ ᱞᱮᱫ ᱠᱚᱣᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱨᱚᱜᱷᱩᱱᱟᱛᱷ ᱢᱩᱨᱢᱩ ᱪᱤᱞᱤ ᱵᱚᱸᱜᱟᱭ ᱥᱮᱵᱟ ᱞᱮᱫ ᱠᱤᱱᱟ? ᱵᱤᱫᱩ ᱪᱟᱸᱫᱟᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱫᱮᱵᱟ ᱥᱮᱵᱟ ᱞᱮᱫ ᱠᱚᱣᱟ᱾ ᱥᱮ ᱤᱧ ᱠᱟᱹᱱᱟᱹᱭ ᱠᱤᱥᱠᱩ ᱪᱤᱞᱤᱧ ᱥᱮᱵᱟᱭᱮᱫ ᱠᱚᱣᱟ? ᱫᱤᱥᱚᱢ ᱢᱟᱹᱱᱢᱤ, ᱟᱯᱮ ᱯᱮ ᱞᱚᱠᱠᱷᱚᱭᱟ, ᱤᱧ ᱪᱤᱞᱤ ᱵᱚᱸᱜᱟᱧ ᱥᱮᱵᱟᱭᱮᱫ ᱠᱚᱣᱟ? ᱤᱧ ᱦᱚᱸᱧ ᱱᱟᱭᱠᱮ ᱠᱟᱱᱟ, ᱛᱤᱞᱠᱟᱹ ᱢᱟᱹᱡᱷᱤ ᱞᱮᱠᱟ ᱤᱧ ᱦᱚᱸ ᱥᱟᱶᱛᱟ ᱥᱚᱢᱟᱡᱽ ᱵᱟᱧᱪᱟᱜ ᱢᱟ ᱚᱱᱠᱟᱱᱟᱜ ᱤᱧ ᱠᱟᱹᱢᱤᱭᱮᱫᱼᱟ᱾ ᱨᱚᱜᱷᱩᱱᱟᱛᱷ ᱢᱩᱨᱢᱩ ᱞᱮᱠᱟ ᱤᱧ ᱦᱚᱸ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱜ ᱢᱟ ᱚᱱᱠᱟᱱᱟᱜ ᱤᱧ ᱠᱟᱹᱢᱤᱭᱮᱫᱼᱟ᱾ ᱤᱧᱟᱹᱜ ᱛᱷᱟᱱ ᱠᱚᱢᱟ ᱡᱷᱚᱛᱚᱧ ᱥᱚᱫᱚᱨ ᱟᱠᱟᱫᱼᱟ᱾ ᱥᱤᱨᱡᱚᱱᱤᱭᱟᱜ ᱛᱷᱟᱱ, ᱵᱤᱫᱩ ᱪᱟᱸᱫᱟᱱ ᱛᱷᱟᱱ, ᱡᱟᱦᱮᱨ ᱚᱱᱚᱞ ᱵᱚᱸᱜᱟᱭ ᱥᱮᱵᱟ ᱞᱮᱫ ᱠᱤᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱛᱷᱟᱱ᱾ ᱟᱞᱮ ᱫᱚ ᱵᱷᱟᱜᱮ ᱵᱚᱸᱜᱟ ᱥᱮᱵᱟ ᱦᱚᱲ᱾ ᱟᱨ ᱵᱷᱟᱜᱮ ᱵᱚᱸᱜᱟ ᱥᱮᱵᱟ ᱦᱚᱲ, ᱟᱵᱚᱣᱟᱜ ᱡᱟᱦᱟᱸ ᱵᱷᱟᱜᱮ ᱡᱟᱦᱟᱸ ᱟᱹᱨᱤᱪᱟᱹᱞᱤ ᱠᱟᱱ ᱛᱟᱵᱚᱱᱟ, ᱞᱟᱭᱼᱞᱟᱠᱪᱟᱨ, ᱵᱚᱸᱜᱟ ᱵᱩᱨᱩ, ᱱᱤᱭᱚᱢ ᱱᱮᱢᱟᱪᱟᱨ, ᱟᱹᱨᱤᱪᱟᱹᱞᱤ, ᱡᱷᱚᱛᱚᱣᱟᱜ ᱵᱷᱮᱜᱟᱨ ᱜᱮ ᱛᱟᱵᱚᱱᱟ, ᱵᱷᱟᱜᱮ ᱜᱮ ᱛᱟᱵᱚᱱᱟ᱾ ᱛᱮᱦᱮᱧ ᱨᱩᱢᱩᱜ ᱨᱮᱭᱟᱜ ᱦᱚᱸ ᱵᱷᱟᱜᱮ ᱫᱤᱠ ᱢᱮᱱᱟᱜᱼᱟ, ᱥᱮᱫᱟᱭ ᱠᱷᱚᱱᱟᱜ ᱜᱮ ᱢᱮᱱᱟᱜᱼᱟ, ᱥᱮ ᱱᱤᱛ ᱦᱚᱸ ᱢᱮᱱᱟᱜ ᱛᱟᱵᱚᱱᱟ᱾ ᱛᱮᱦᱮᱧ ᱠᱤᱪᱷᱩ ᱠᱤᱪᱷᱩ ᱡᱟᱦᱟᱸᱭ ᱰᱟᱹᱱ ᱵᱚᱸᱜᱟ ᱥᱮᱵᱟ ᱦᱚᱲ, ᱵᱟᱹᱲᱤᱡ ᱵᱚᱸᱜᱟ ᱥᱮᱵᱟ ᱦᱚᱲ, ᱩᱱᱠᱩ ᱠᱚ ᱛᱮᱦᱮᱧ ᱠᱚ ᱞᱟᱹᱭᱟ, "ᱨᱩᱢ ᱫᱚ ᱮᱲᱮ ᱜᱮᱭᱟ᱾" ᱚᱠᱟᱨᱮ ᱮᱲᱮᱭᱟ ᱦᱳ? ᱮᱲᱮ ᱵᱟᱹᱱᱩᱜᱼᱟ᱾ ᱛᱮᱦᱮᱧ ᱟᱯᱮ ᱠᱚᱧ ᱞᱟᱹᱭ ᱟᱯᱮ ᱠᱟᱱᱟ, ᱛᱮᱦᱮᱧ ᱵᱟᱦᱟ ᱨᱮ, ᱢᱟᱜ ᱢᱚᱬᱮ ᱨᱮ ᱡᱚᱠᱷᱚᱱ ᱨᱩᱢ ᱨᱮᱭᱟᱜ ᱵᱷᱟᱜᱮ ᱫᱤᱠ ᱢᱮᱱᱟᱜᱼᱟ, ᱱᱚᱜᱼᱚ ᱱᱚᱰᱮᱧ ᱚᱞ ᱟᱠᱟᱫᱼᱟ ᱨᱩᱢ ᱨᱮᱭᱟᱜ ᱵᱷᱟᱜᱮ ᱫᱤᱠ᱾ ᱨᱩᱢ ᱨᱮᱭᱟᱜ ᱵᱷᱟᱜᱮ ᱫᱤᱠ ᱫᱚ ᱚᱠᱟ ᱠᱟᱱᱟ? ᱛᱮᱦᱮᱧ ᱵᱟᱦᱟ ᱨᱮ, ᱢᱟᱜ ᱢᱚᱬᱮ ᱨᱮ 3 ᱢᱟᱦᱟ ᱞᱟᱦᱟ ᱨᱮ ᱥᱚ ᱥᱤᱬᱤᱡ ᱵᱟᱠᱚ ᱡᱚᱢᱟ, ᱮᱠᱫᱚᱢ ᱱᱤᱨᱟᱢᱤᱥ, ᱯᱩᱸᱰ ᱦᱚᱨᱚᱜ ᱵᱟᱸᱫᱮ ᱟᱛᱮ, ᱯᱩᱸᱰ ᱦᱚᱨᱚᱜ ᱞᱩᱜᱽᱲᱤ ᱞᱟᱯᱚ ᱨᱮᱠᱚ ᱜᱤᱛᱤᱡᱼᱟ᱾ ᱚᱱᱠᱟ ᱱᱤᱭᱚᱢ ᱱᱮᱢᱟᱪᱟᱨ ᱨᱮ ᱛᱟᱦᱮᱸ ᱠᱟᱛᱮ ᱩᱢ ᱱᱟᱲᱠᱟ ᱯᱷᱟᱨᱪᱟᱜ ᱟᱠᱚ 4 ᱢᱟᱦᱟ ᱨᱮ᱾ ᱡᱚᱠᱷᱚᱱ 5 ᱢᱟᱦᱟ ᱨᱮᱠᱚ ᱵᱚᱸᱜᱟ ᱵᱩᱨᱩᱭᱟ, ᱵᱚᱸᱜᱟ ᱵᱩᱨᱩ ᱮᱱᱮᱡ ᱥᱮᱨᱮᱧ ᱥᱮᱨᱮᱧ ᱛᱩᱞᱩᱡ ᱜᱮ, ᱩᱢ ᱦᱤᱞᱳᱜ ᱦᱚᱸ ᱵᱚᱸᱜᱟ ᱵᱩᱨᱩ ᱮᱱᱮᱡ ᱥᱮᱨᱮᱧ ᱥᱮᱨᱮᱧ ᱛᱩᱞᱩᱡ ᱜᱮ ᱵᱚᱸᱜᱟ ᱵᱩᱨᱩ ᱠᱚ ᱟᱬᱜᱚᱱᱟ᱾ ᱥᱚᱛᱮ ᱦᱚᱲᱢᱚ ᱨᱮ, ᱥᱚᱛ ᱦᱚᱲᱢᱚ ᱨᱮ, ᱡᱟᱦᱟᱸ ᱦᱚᱲᱢᱚ ᱨᱮ ᱯᱟᱹᱣᱨᱟᱹ ᱦᱟᱺᱰᱤ ᱵᱟᱠᱚ ᱧᱩᱭᱟ, ᱚᱱᱟ ᱦᱚᱲᱢᱚ ᱨᱮᱜᱮ, ᱚᱱᱟ ᱵᱷᱟᱜᱮ ᱦᱚᱲᱢᱚ, ᱥᱚᱛ ᱦᱚᱲᱢᱚ ᱨᱮᱜᱮ ᱵᱷᱟᱜᱮ ᱵᱚᱸᱜᱟ ᱵᱩᱨᱩ ᱠᱚ ᱦᱤᱡᱩᱜᱼᱟ᱾ ᱱᱚᱣᱟ ᱠᱟᱱᱟ ᱵᱷᱟᱜᱮ ᱵᱚᱸᱜᱟ ᱨᱮᱱᱟᱜ ᱵᱷᱟᱜᱮ ᱫᱤᱠ, ᱨᱩᱢ ᱨᱮᱭᱟᱜ ᱦᱚᱸ ᱵᱷᱟᱜᱮ ᱫᱤᱠ ᱠᱟᱱᱟ, ᱡᱟᱦᱟᱸ ᱵᱚᱸᱜᱟ ᱵᱩᱨᱩ ᱠᱚ ᱦᱤᱡᱩᱜᱼᱟ ᱠᱚ, ᱵᱚᱨᱚᱜ ᱟᱠᱚ᱾ ᱥᱟᱹᱨᱫᱤ ᱦᱤᱞᱳᱜ ᱦᱚᱸ ᱢᱟᱜ ᱢᱚᱬᱮ ᱮᱱᱮᱡ ᱥᱮᱨᱮᱧ ᱛᱩᱞᱩᱡ ᱜᱮ, ᱵᱟᱦᱟ ᱢᱟᱜ ᱢᱚᱬᱮ ᱮᱱᱮᱡ ᱥᱮᱨᱮᱧ ᱛᱩᱞᱩᱡ ᱜᱮ ᱵᱷᱟᱜᱮ ᱵᱚᱸᱜᱟ ᱵᱩᱨᱩ ᱠᱚ ᱦᱤᱡᱩᱜᱼᱟ᱾ ᱥᱮᱫᱟᱭ ᱡᱩᱜᱽ ᱡᱟᱯᱟᱜ ᱠᱷᱚᱱᱟᱜ ᱱᱚᱣᱟ ᱫᱚ ᱦᱮᱡ ᱟᱹᱜᱩ ᱟᱠᱟᱱ ᱛᱟᱵᱚᱱᱟ᱾ ᱟᱨ ᱥᱚᱛᱮ ᱦᱚᱲᱢᱚ ᱨᱮ, ᱥᱚᱛ ᱦᱚᱲᱢᱚ ᱨᱮᱜᱮ ᱵᱷᱟᱜᱮ ᱵᱚᱸᱜᱟ ᱵᱩᱨᱩ ᱠᱚ ᱦᱤᱡᱩᱜᱼᱟ᱾ ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ᱾ ᱛᱮᱦᱮᱧ ᱫᱤᱥᱚᱢ ᱡᱟᱦᱮᱨ ᱜᱟᱲ ᱨᱮᱦᱚᱸ ᱡᱟᱦᱟᱸ ᱱᱤᱭᱟᱹ ᱫᱷᱟᱣ ᱫᱤᱥᱚᱢ ᱢᱟᱜ ᱢᱚᱬᱮ ᱦᱩᱭ ᱞᱮᱱᱟ, ᱫᱤᱥᱚᱢ ᱢᱟᱹᱱᱢᱤ ᱱᱮᱣᱛᱟ ᱦᱩᱭ ᱞᱮᱱᱟ, ᱢᱮᱱᱠᱷᱟᱱ ᱡᱟᱦᱟᱸᱭ ᱵᱟᱹᱲᱤᱡ ᱵᱚᱸᱜᱟ ᱥᱮᱵᱟ ᱦᱚᱲ, ᱩᱱᱠᱩ ᱫᱚ ᱵᱟᱠᱚ ᱦᱮᱡ ᱟᱠᱟᱱᱟ᱾ ᱡᱚᱠᱷᱚᱱ ᱜᱮ ᱱᱚᱰᱮ ᱵᱷᱟᱜᱮ ᱵᱚᱸᱜᱟ ᱵᱩᱨᱩ ᱠᱚ ᱟᱬᱜᱚ ᱟᱠᱟᱱᱟ, ᱱᱤᱛᱚᱜ ᱛᱟᱭᱚᱢ ᱠᱷᱚᱱᱟᱜ ᱵᱷᱳᱜ ᱠᱚ ᱞᱟᱜᱟᱣ ᱟᱠᱟᱱᱟ ᱵᱷᱩᱞᱤ ᱥᱮᱛᱟ ᱞᱮᱠᱟ᱾ ᱠᱟᱨᱚᱱ ᱵᱷᱟᱜᱮ ᱵᱚᱸᱜᱟ ᱨᱮᱱᱟᱜ ᱨᱩᱢ ᱫᱤᱠ ᱤᱧ ᱞᱟᱹᱭ ᱟᱯᱮ ᱠᱟᱱᱟ᱾ ᱟᱨ ᱢᱤᱫᱴᱟᱝ ᱵᱷᱟᱜᱮ ᱵᱚᱸᱜᱟ ᱨᱩᱢ ᱨᱮᱭᱟᱜ ᱡᱟᱦᱟᱸ ᱵᱷᱟᱜᱮ ᱫᱤᱠ, ᱡᱟᱦᱟᱸ ᱵᱷᱟᱜᱮ ᱵᱚᱸᱜᱟ ᱠᱚ ᱟᱬᱜᱚᱱᱟ ᱛᱤᱱ ᱥᱚᱢᱚᱭ? ᱢᱤᱫᱴᱟᱝ ᱢᱟᱹᱱᱢᱤ ᱵᱚᱸᱜᱟ ᱛᱟᱞᱟ ᱞᱮᱱᱠᱷᱟᱱ, ᱡᱚᱠᱷᱚᱱ ᱜᱮ ᱢᱤᱫᱴᱟᱝ ᱢᱟᱹᱱᱢᱤ ᱵᱚᱸᱜᱟ ᱛᱟᱞᱟᱜ ᱠᱟᱱᱟ, ᱩᱱᱤ ᱵᱚᱸᱜᱟ ᱛᱟᱞᱟ ᱟᱭ ᱡᱚᱠᱷᱚᱱ ᱩᱢᱩᱞ ᱟᱫᱮᱨ ᱠᱟᱛᱮ ᱠᱚ ᱵᱟᱭᱮ ᱠᱟᱱᱟ, ᱟᱭᱟᱜ ᱦᱚᱭ ᱡᱤᱣᱤ, ᱦᱟᱥᱟ ᱦᱚᱲᱢᱚ ᱢᱟ ᱦᱟᱥᱟ ᱨᱮ ᱢᱮᱥᱟᱜ ᱠᱟᱱᱟ, ᱢᱟᱲᱜᱷᱟᱴᱤ ᱩᱢᱩᱞ ᱟᱫᱮᱨ ᱠᱟᱛᱮ ᱠᱚ ᱵᱟᱭᱮᱫ ᱛᱟᱭᱟ ᱦᱚᱭ ᱡᱤᱣᱤ ᱛᱟᱞᱟ ᱚᱲᱟᱜ ᱛᱮ᱾ ᱛᱟᱨᱯᱚᱨᱮ ᱵᱟᱜ ᱨᱚᱣᱟ ᱫᱟᱠᱟ ᱠᱚ ᱡᱚᱢᱮᱜᱼᱟ᱾ ᱚᱱᱟ ᱯᱮ ᱢᱟᱦᱟ ᱛᱟᱭᱚᱢ ᱡᱮ ᱦᱤᱞᱳᱜ ᱠᱚ ᱛᱮᱞ ᱱᱟᱦᱟᱱᱚᱜᱼᱟ, ᱩᱱ ᱦᱤᱞᱳᱜ ᱨᱩᱢ ᱰᱟᱠᱟᱣ ᱠᱟᱛᱮ ᱡᱟᱦᱟᱸ ᱡᱟᱝ ᱵᱟᱦᱟ ᱠᱚ ᱟᱛᱟᱝᱟ, ᱵᱟᱠᱷᱟᱱ ᱡᱟᱝ ᱵᱟᱦᱟ ᱫᱚ ᱵᱟᱝ ᱧᱟᱢᱚᱜᱼᱟ᱾ ᱛᱮᱦᱮᱧ ᱫᱤᱠᱩ ᱧᱮᱞᱛᱮ ᱫᱤᱠᱩᱣᱟᱜ ᱟᱥᱛᱷᱤ, ᱡᱟᱦᱟᱸ ᱚᱥᱛᱷᱤ ᱥᱚᱥᱟᱱ ᱨᱮᱱᱟᱜ ᱡᱟᱦᱟᱸ ᱠᱚᱭᱞᱟ, ᱩᱱᱤ ᱥᱚᱥᱟᱱ ᱠᱟᱹᱞᱤ ᱯᱮ ᱵᱟᱭᱮ ᱠᱟᱱᱟ, ᱚᱱᱟ ᱫᱚ ᱥᱚᱴᱷᱤᱠ ᱫᱚ ᱵᱟᱝ ᱠᱟᱱᱟ, ᱚᱱᱟ ᱫᱚ ᱡᱟᱝ ᱵᱟᱦᱟ ᱫᱚ ᱵᱟᱝ ᱠᱟᱱᱟ᱾ ᱥᱚᱥᱟᱱ ᱠᱟᱹᱞᱤᱭᱟᱜ ᱵᱟᱦᱟ ᱠᱟᱱᱟ, ᱥᱚᱥᱟᱱ ᱨᱮᱱᱟᱜ ᱠᱟᱴ ᱠᱚᱭᱞᱟ ᱫᱚ᱾ ᱵᱟᱢ ᱨᱩᱢ ᱰᱟᱠᱟᱣ ᱞᱮᱱᱠᱷᱟᱱ ᱡᱟᱦᱟᱸ ᱡᱟᱝ ᱵᱟᱦᱟ ᱫᱚ ᱵᱟᱝ ᱦᱤᱡᱩᱜᱼᱟ᱾ ᱫᱷᱚᱨᱚᱢ ᱜᱚᱸᱥᱟᱭ ᱢᱟᱨᱟᱝ ᱵᱩᱨᱩ ᱡᱮ ᱦᱤᱞᱳᱜ ᱨᱩᱢ ᱰᱟᱠᱟᱣ ᱦᱩᱭᱩᱜᱼᱟ, ᱨᱩᱢ ᱰᱟᱠᱟᱣ ᱞᱟᱹᱠᱛᱤ ᱢᱮᱱᱟᱜᱼᱟ᱾ ᱛᱮᱦᱮᱧ ᱱᱚᱣᱟ ᱨᱩᱢ ᱰᱟᱠᱟᱣ ᱚᱠᱚᱭ ᱠᱚ ᱵᱚᱱᱫᱚ ᱦᱚᱪᱚ ᱠᱮᱜᱼᱟ? ᱡᱟᱦᱟᱸᱭ ᱰᱟᱹᱱ ᱵᱚᱸᱜᱟ ᱠᱚ ᱥᱮᱵᱟ, ᱱᱤᱛ ᱦᱚᱸᱠᱚ ᱥᱮᱵᱟ᱾ ᱟᱨ ᱩᱱᱠᱩ ᱠᱚ ᱛᱮᱦᱮᱧ ᱠᱚ ᱞᱟᱹᱭᱮᱫ ᱠᱟᱱᱟ, "ᱰᱟᱹᱱ ᱵᱚᱸᱜᱟ ᱵᱟᱹᱱᱩᱜ ᱠᱚᱣᱟ, ᱰᱟᱹᱱ ᱵᱚᱸᱜᱟ ᱵᱟᱹᱱᱩᱜ ᱠᱚᱣᱟ᱾" ᱪᱮᱫᱟᱜ ᱠᱚ ᱞᱟᱹᱭᱮᱜᱼᱟ? ᱪᱮᱫᱟᱜ ᱠᱚ ᱞᱟᱹᱭᱮᱜᱼᱟ ᱰᱟᱹᱱ ᱵᱚᱸᱜᱟ ᱵᱟᱹᱱᱩᱜ ᱠᱚᱣᱟ? ᱟᱨ ᱢᱟᱹᱱᱢᱤ ᱢᱟ ᱰᱟᱹᱱ ᱢᱟᱠᱚ ᱵᱟᱝ ᱠᱟᱱᱟ, ᱰᱟᱹᱱ ᱫᱚᱠᱚ ᱵᱚᱸᱜᱟ ᱠᱟᱱᱟ᱾ ᱠᱟᱨᱚᱱ ᱩᱱᱠᱩ ᱰᱟᱹᱱ ᱵᱚᱸᱜᱟ ᱡᱟᱦᱟᱸ ᱠᱚ ᱥᱮᱵᱟ ᱠᱟᱱᱟ, ᱩᱱᱠᱩ ᱠᱚ ᱵᱟᱲᱟᱭ ᱧᱟᱢ ᱟᱠᱟᱫ, ᱡᱩᱫᱤ ᱵᱷᱟᱜᱮ ᱵᱚᱸᱜᱟ ᱠᱚ ᱦᱤᱡᱩᱜᱼᱟ, ᱵᱷᱟᱜᱮ ᱠᱟᱛᱷᱟ ᱠᱚ ᱞᱟᱹᱭ ᱥᱚᱫᱚᱨᱟ᱾ ᱡᱟᱦᱟᱸ ᱟᱞᱮ ᱵᱟᱹᱲᱤᱡ ᱠᱚ ᱛᱟᱦᱮᱱ ᱦᱚᱲ, ᱰᱟᱹᱱ ᱵᱚᱸᱜᱟ ᱛᱩᱞᱩᱡ, ᱰᱟᱹᱱ ᱵᱚᱸᱜᱟ ᱥᱮᱵᱟ ᱠᱟᱛᱮ, ᱛᱮᱦᱮᱧ ᱚᱱᱟ ᱵᱟᱹᱲᱤᱡ ᱫᱚ ᱵᱟᱝ ᱜᱟᱱᱚᱜ ᱛᱟᱞᱮᱭᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱩᱫᱤ ᱠᱚ ᱦᱤᱡᱩᱜᱼᱟ, ᱡᱷᱚᱛᱚ ᱥᱟᱹᱨᱤᱭᱟᱜ ᱠᱟᱛᱷᱟ ᱠᱚ ᱞᱟᱹᱭᱟ᱾ ᱚᱱᱟ ᱠᱷᱟᱹᱛᱤᱨ ᱛᱮᱦᱮᱧ ᱱᱩᱠᱩ ᱰᱟᱹᱱ ᱵᱚᱸᱜᱟ ᱥᱮᱵᱟ ᱦᱚᱲ ᱠᱚ ᱞᱟᱹᱞᱟᱹᱭ ᱠᱟᱱᱟ, "ᱰᱟᱹᱱ ᱵᱚᱸᱜᱟ ᱵᱟᱹᱱᱩᱜ ᱠᱚᱣᱟ, ᱰᱟᱹᱱ ᱵᱚᱸᱜᱟ ᱵᱟᱹᱱᱩᱜ ᱠᱚᱣᱟ, ᱨᱩᱢᱩᱜ ᱫᱚ ᱮᱲᱮ ᱜᱮᱭᱟ, ᱨᱩᱢᱩᱜ ᱫᱚ ᱮᱲᱮ ᱜᱮᱭᱟ᱾" ᱡᱟᱦᱟᱸᱭ ᱪᱟᱹᱠᱨᱤ ᱡᱤᱵᱤ ᱠᱟᱱᱟ ᱠᱚ, ᱠᱤᱥᱟᱹᱬ ᱦᱚᱲ ᱠᱟᱱᱟ ᱠᱚ ᱥᱮ, ᱡᱷᱚᱛᱚ ᱦᱚᱲ ᱫᱚ ᱵᱟᱝ ᱞᱟᱹᱭ ᱟᱠᱚ ᱠᱟᱱᱟ, ᱡᱟᱦᱟᱸᱭ ᱪᱟᱹᱠᱨᱤ ᱡᱤᱵᱤ ᱠᱤᱥᱟᱹᱬ ᱦᱚᱲ ᱛᱮᱦᱮᱧ ᱠᱚ ᱞᱟᱹᱭᱮᱫᱼᱟ ᱨᱩᱢ ᱵᱚᱸᱜᱟ ᱵᱟᱝ ᱠᱟᱱᱟ ᱠᱚ, ᱟᱨ ᱵᱟᱹᱱᱩᱜ ᱛᱟᱵᱚᱱᱟ ᱟᱵᱚᱣᱟᱜ᱾ ᱵᱷᱟᱜᱮ ᱫᱤᱠ ᱵᱟᱯᱮ ᱧᱮᱞ ᱟᱠᱟᱫ ᱚᱴᱟᱜ ᱠᱟᱛᱮ, ᱵᱷᱟᱜᱮ ᱫᱤᱠ ᱢᱮᱱᱟᱜᱼᱟ᱾ ᱥᱟᱶᱛᱟ ᱨᱮᱭᱟᱜ ᱵᱷᱟᱜᱮ ᱫᱤᱠ ᱢᱮᱱᱟᱜᱼᱟ᱾ ᱥᱟᱶᱛᱟ ᱫᱚ ᱨᱤᱞᱟᱹᱢᱟᱞᱟ ᱚᱜᱚᱢ ᱫᱚᱨᱭᱟ ᱫᱟᱜ ᱞᱮᱠᱟ ᱨᱤᱞᱟᱹᱢᱟᱞᱟ ᱛᱟᱵᱚᱱᱟ, ᱰᱟᱹᱰᱤ ᱠᱩᱧ ᱫᱟᱜ ᱞᱮᱠᱟ ᱟᱵᱚᱣᱟᱜ ᱵᱚᱸᱜᱟ ᱵᱩᱨᱩᱣᱟᱜ ᱮᱢ ᱪᱟᱞ ᱥᱟᱱᱛᱟᱲ ᱥᱚᱢᱟᱡᱽ ᱠᱟᱱ ᱛᱟᱵᱚᱱᱟ᱾ ᱛᱮᱦᱮᱧ ᱵᱟᱝ ᱨᱩᱢ ᱰᱟᱠᱟᱣ ᱞᱮᱱᱠᱷᱟᱱ ᱡᱟᱝ ᱵᱟᱦᱟ ᱫᱚ ᱵᱟᱝ ᱧᱟᱢᱚᱜᱼᱟ᱾ ᱫᱤᱠᱩ ᱧᱮᱞᱛᱮ ᱩᱱᱤ ᱦᱩᱨᱤ ᱵᱚᱞᱚ, ᱦᱩᱨᱤ ᱵᱚᱞᱚ ᱞᱟᱹᱭ ᱠᱟᱛᱮ ᱥᱚᱥᱟᱱ ᱨᱤᱱᱤᱡ ᱵᱚᱸᱜᱟ ᱵᱩᱨᱩ, ᱥᱚᱥᱟᱱ ᱨᱮᱱᱟᱜ ᱡᱟᱦᱟᱸ ᱡᱟᱝ ᱵᱟᱦᱟ ᱢᱮᱱᱛᱮ ᱡᱟᱦᱟᱸ ᱠᱚᱭᱞᱟ ᱯᱮ ᱟᱹᱜᱩᱭᱮᱫᱼᱟ, ᱥᱚᱥᱟᱱ ᱵᱟᱦᱟ ᱯᱮ ᱟᱹᱜᱩᱭᱮᱫᱼᱟ, ᱚᱱᱟ ᱫᱚ ᱡᱟᱝ ᱵᱟᱦᱟ ᱫᱚ ᱵᱟᱝ ᱠᱟᱱᱟ᱾ ᱡᱟᱦᱟᱸ ᱟᱥᱛᱷᱤ, ᱡᱟᱦᱟᱸ ᱦᱤᱱᱫᱩ ᱠᱚ, ᱫᱤᱠᱩ ᱠᱚ ᱫᱟᱜ ᱵᱟᱦᱟ ᱵᱚᱥᱚᱜ ᱵᱷᱟᱥᱟᱣ ᱦᱚᱴᱚ ᱠᱟᱜᱼᱟ ᱠᱚ, ᱢᱮᱱᱠᱷᱟᱱ ᱡᱟᱝ ᱵᱟᱦᱟ ᱫᱚ ᱵᱷᱮᱜᱟᱨ ᱜᱮᱭᱟ᱾ ᱵᱟᱢ ᱨᱩᱢ ᱰᱟᱠᱟᱣ ᱞᱮᱱᱠᱷᱟᱱ ᱫᱷᱚᱨᱚᱢ ᱜᱚᱸᱥᱟᱭ, ᱢᱟᱨᱟᱝ ᱵᱩᱨᱩ ᱟᱨ ᱡᱟᱦᱟᱸᱭ ᱵᱚᱸᱜᱟ ᱛᱟᱞᱟ ᱟᱠᱟᱱᱟᱭ, ᱡᱟᱦᱟᱸ ᱡᱤᱣᱤ ᱩᱢᱩᱞ ᱟᱫᱮᱨ ᱠᱟᱛᱮ ᱵᱚᱱ ᱵᱟᱭ ᱠᱮᱜᱼᱟ, ᱚᱱᱟ ᱡᱤᱣᱤ ᱟᱨᱦᱚᱸ ᱢᱤᱫ ᱫᱷᱟᱣ ᱯᱮ ᱢᱟᱦᱟ ᱨᱮ ᱥᱚ ᱥᱤᱲᱤᱡ ᱵᱟᱝ ᱡᱚᱢ ᱧᱩ ᱠᱟᱛᱮ ᱡᱚᱠᱷᱚᱱ ᱯᱮ ᱢᱟᱦᱟ ᱨᱮ ᱢᱤᱫᱴᱟᱝ ᱢᱟᱹᱱᱢᱤ ᱵᱚᱸᱜᱟ ᱛᱟᱞᱟᱜᱼᱟ, ᱯᱮ ᱢᱟᱦᱟ ᱛᱟᱭᱚᱢ ᱡᱮ ᱦᱤᱞᱳᱜ ᱠᱚ ᱛᱮᱞ ᱱᱟᱦᱟᱱᱚᱜᱼᱟ, ᱛᱩᱯᱩ ᱩᱢ ᱱᱟᱲᱠᱟ ᱯᱷᱟᱨᱪᱟ ᱠᱟᱛᱮ ᱩᱱ ᱦᱤᱞᱳᱜ ᱠᱚ ᱨᱩᱢ ᱰᱟᱠᱟᱣᱟ᱾ ᱩᱱ ᱦᱤᱞᱳᱜ ᱨᱩᱢ ᱰᱟᱠᱟᱣ ᱠᱟᱛᱮ ᱚᱱᱟ ᱡᱟᱦᱟᱸ ᱡᱟᱝ ᱟᱨ ᱵᱟᱦᱟ, ᱵᱟᱲᱟᱭᱟᱯᱮ ᱡᱟᱝ ᱵᱟᱦᱟ ᱪᱮᱫ ᱠᱟᱱᱟ? ᱪᱮᱫ ᱠᱚ ᱢᱮᱛᱟᱜᱼᱟ ᱡᱟᱝ ᱵᱟᱦᱟ? ᱥᱚᱥᱟᱱ ᱠᱟᱹᱞᱤᱭᱟᱜ ᱚᱱᱟ ᱵᱟᱦᱟ ᱫᱚ ᱵᱟᱝᱟ, ᱥᱚᱥᱟᱱ ᱠᱟᱹᱞᱤᱭᱟᱜ ᱚᱱᱟ ᱥᱚᱥᱟᱱ ᱨᱮᱱᱟᱜ ᱠᱚᱭᱞᱟ ᱫᱚ ᱵᱟᱝᱟ᱾ ᱡᱟᱦᱟᱸ ᱡᱟᱝ ᱟᱨ ᱵᱟᱦᱟ ᱫᱚ ᱚᱱᱟ ᱠᱟᱱᱟ, ᱡᱮ ᱦᱤᱞᱳᱜ ᱱᱟᱣᱟ ᱦᱟᱴᱟᱜ ᱨᱮ ᱢᱟᱨᱟᱝ ᱵᱩᱨᱩ ᱫᱷᱚᱨᱚᱢ ᱜᱚᱸᱥᱟᱭ ᱠᱤᱱ ᱦᱤᱡᱩᱜ ᱠᱟᱱᱟ, ᱟᱨ ᱥᱟᱶᱛᱮ ᱡᱟᱦᱟᱸᱭ ᱢᱟᱹᱱᱢᱤ ᱵᱚᱸᱜᱟ ᱛᱟᱞᱟ ᱟᱠᱟᱱᱟ, ᱩᱱᱤ ᱟᱨ ᱢᱤᱫ ᱫᱷᱟᱣ ᱮ ᱦᱤᱡᱩᱜᱼᱟᱭ᱾ ᱛᱚᱵᱮ ᱚᱱᱠᱟᱱ ᱦᱚᱲᱢᱚ ᱨᱮᱫᱚ ᱵᱟᱭ ᱦᱤᱡᱩᱜᱼᱟ, ᱡᱟᱦᱟᱸ ᱵᱷᱩᱛ ᱩᱰᱟᱹᱝ, ᱧᱩ ᱵᱷᱩᱛ ᱩᱰᱟᱹᱝ ᱦᱚᱲᱢᱚ ᱨᱮᱫᱚ᱾ ᱡᱟᱦᱟᱸ ᱦᱚᱲᱢᱚ 100 ᱨᱮᱱᱟᱜ 100% ᱥᱚᱛᱮ ᱟᱨ ᱥᱚᱛ ᱛᱟᱦᱮᱱᱟ, ᱱᱮᱥᱟ ᱯᱟᱹᱱᱤ ᱵᱟᱠᱚ ᱵᱮᱵᱚᱦᱟᱨᱟ, ᱯᱮᱲᱟ ᱯᱟᱹᱲᱦᱟᱹ ᱨᱮ ᱦᱟᱸᱰᱮ ᱱᱟᱰᱮ ᱚᱲᱟᱜ ᱨᱮ ᱫᱟᱠᱟ ᱩᱛᱩ ᱵᱟᱠᱚ ᱡᱚᱢᱟ, ᱚᱱᱠᱟᱱ ᱦᱚᱲᱢᱚ ᱥᱚᱛᱮ ᱦᱚᱲᱢᱚ ᱨᱮ ᱥᱮᱫᱟᱭ ᱦᱚᱸᱠᱚ ᱟᱬᱜᱚ ᱞᱮᱱᱟ ᱵᱚᱸᱜᱟ ᱵᱩᱨᱩ᱾ ᱩᱱᱟᱹᱜ ᱥᱚᱛ ᱟᱵᱚᱣᱟᱜ ᱱᱤᱭᱚᱢ ᱱᱮᱢᱟᱪᱟᱨ᱾ ᱟᱨ ᱚᱱᱟ ᱡᱟᱝ ᱦᱟᱴᱟᱜ ᱨᱮᱱᱟᱜ ᱡᱟᱝ ᱟᱨ ᱵᱟᱦᱟ, ᱡᱟᱦᱟᱸ ᱵᱚᱸᱜᱟ ᱟᱫᱣᱟ ᱪᱟᱣᱞᱮ ᱡᱟᱦᱟᱸ ᱪᱮᱛᱟᱱ ᱛᱮ ᱵᱚᱸᱜᱟ ᱵᱩᱨᱩ ᱠᱚ ᱟᱬᱜᱚᱱᱟ, ᱥᱮ ᱡᱟᱦᱟᱸᱭ ᱵᱚᱸᱜᱟ ᱛᱟᱞᱟ ᱟᱠᱟᱱᱟ ᱩᱱᱤ ᱦᱚᱸᱭ ᱦᱤᱡᱩᱜᱼᱟ, ᱦᱮᱡ ᱠᱟᱛᱮ ᱵᱩᱜᱤ ᱵᱟᱹᱲᱤᱡ ᱞᱟᱹᱭ ᱦᱚᱴᱚ ᱠᱟᱜᱼᱟ᱾ ᱚᱱᱟᱜᱮ ᱵᱚᱸᱜᱟ ᱵᱩᱨᱩᱣᱟᱜ ᱮᱢ ᱪᱟᱞ ᱟᱹᱨᱤᱪᱟᱹᱞᱤ ᱠᱟᱱᱟ᱾ ᱱᱚᱣᱟ ᱠᱟᱱᱟ ᱵᱚᱸᱜᱟ ᱵᱩᱨᱩ ᱨᱮᱭᱟᱜ ᱵᱷᱟᱜᱮ ᱫᱤᱠ᱾ ᱛᱟᱦᱞᱮ ᱨᱩᱢ ᱰᱟᱠᱟ, ᱨᱩᱢ ᱦᱚᱸ ᱵᱷᱟᱜᱮ ᱫᱤᱠ ᱢᱮᱱᱟᱜᱼᱟ ᱥᱮ ᱨᱩᱢ ᱦᱚᱸ ᱢᱮᱱᱟᱜᱼᱟ᱾ ᱟᱨ ᱩᱱᱤ ᱞᱮᱠᱟ ᱡᱟᱦᱟᱸᱭ ᱰᱟᱹᱱ ᱵᱚᱸᱜᱟ ᱠᱚ ᱥᱮᱵᱟ, ᱵᱟᱹᱲᱤᱡ ᱵᱚᱸᱜᱟ ᱠᱚ ᱥᱮᱵᱟ, ᱛᱮᱦᱮᱧ ᱩᱱᱠᱩ ᱜᱮᱠᱚ ᱞᱟᱹᱭ ᱠᱟᱱᱟ, "ᱰᱟᱹᱱ ᱵᱚᱸᱜᱟ ᱵᱟᱹᱱᱩᱜ ᱠᱚᱣᱟ, ᱰᱟᱹᱱ ᱵᱚᱸᱜᱟ", ᱰᱟᱹᱱ ᱨᱮᱱᱟᱜ, ᱵᱚᱸᱜᱟ ᱨᱮᱱᱟᱜ ᱵᱚ ᱛᱮᱫ ᱦᱚᱸ ᱵᱟᱯᱮ ᱵᱟᱲᱟᱭᱟ᱾ ᱟᱜᱮ ᱵᱟᱲᱟᱭ ᱯᱮ, ᱢᱟᱹᱱᱢᱤ ᱫᱚ ᱰᱟᱹᱱ ᱫᱚᱠᱚ ᱵᱟᱝ ᱠᱟᱱᱟ ᱟᱨ ᱢᱟᱹᱱᱢᱤ ᱫᱚ ᱵᱚᱸᱜᱟ ᱵᱩᱨᱩ ᱫᱚᱠᱚ ᱵᱟᱝ ᱠᱟᱱᱟ᱾ ᱛᱮ ᱤᱧᱟᱹᱜ ᱦᱚᱲᱢᱚ ᱨᱮ ᱵᱚᱸᱜᱟ ᱵᱩᱨᱩ ᱠᱚ ᱦᱮᱡ ᱞᱮᱱᱟ, ᱤᱧ ᱫᱚ ᱵᱚᱸᱜᱟ ᱫᱚᱧ ᱵᱟᱝ ᱠᱟᱱᱟ, ᱤᱧ ᱫᱚ ᱱᱟᱭᱠᱮ ᱠᱟᱹᱱᱟᱹᱧ᱾ ᱚᱱᱠᱟᱜᱮ ᱵᱷᱟᱜᱮ ᱵᱚᱸᱜᱟ ᱨᱮᱱᱟᱜ ᱠᱟᱛᱷᱟ ᱵᱚᱱ ᱧᱮᱞ ᱠᱮᱜᱼᱟ, ᱠᱟᱹᱱᱟᱹᱭ ᱠᱤᱥᱠᱩ, ᱤᱧ ᱥᱟᱶᱛᱮ ᱨᱚᱜᱷᱩᱱᱟᱛᱷ ᱢᱩᱨᱢᱩ, ᱛᱤᱞᱠᱟᱹ ᱢᱟᱹᱡᱷᱤ ᱢᱩᱨᱢᱩ, ᱥᱤᱫᱩ ᱠᱟᱹᱱᱦᱩ ᱢᱩᱨᱢᱩ, ᱤᱧ ᱡᱟᱦᱟᱸᱭ ᱵᱚᱸᱜᱟᱧ ᱥᱮᱵᱟᱭᱮᱫ ᱠᱚᱣᱟ, ᱢᱤᱫ ᱥᱚᱢᱚᱭ ᱟᱵᱚᱨᱮᱱ ᱡᱟᱦᱟᱸᱭ ᱥᱟᱹᱨᱤ ᱥᱚᱛ ᱦᱟᱯᱲᱟᱢ ᱠᱚ, ᱛᱤᱞᱠᱟᱹ ᱢᱟᱹᱡᱷᱤ, ᱱᱩᱠᱩ ᱠᱚᱦᱚᱸ ᱩᱱᱠᱩ ᱵᱚᱸᱜᱟ ᱜᱮᱠᱚ ᱥᱮᱵᱟ ᱞᱮᱫ ᱠᱚᱣᱟ᱾ ᱚᱱᱟ ᱠᱷᱟᱹᱛᱤᱨ ᱫᱤᱥᱚᱢ ᱡᱟᱠᱟᱛ ᱡᱟᱦᱟᱸ ᱛᱤᱱᱟᱹᱜ ᱥᱟᱱᱛᱟᱲ ᱢᱟᱹᱱᱢᱤ, ᱟᱞᱚᱯᱮ ᱵᱷᱟᱝ ᱠᱟᱲᱟᱜᱼᱟ, ᱠᱚᱭᱚᱜ ᱴᱷᱟᱹᱣᱠᱟᱹᱭ ᱯᱮ᱾ ᱱᱩᱠᱩ ᱵᱚᱸᱜᱟ ᱜᱮ ᱫᱮᱵᱟ ᱥᱮᱵᱟ ᱠᱚᱯᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱟᱨ ᱢᱮᱱᱠᱷᱟᱱ ᱢᱮᱨᱚᱢ ᱞᱮᱠᱟ ᱵᱟᱝᱠᱷᱟᱱ ᱢᱮᱢᱮ ᱠᱟᱛᱮ ᱫᱤᱠᱩ ᱴᱷᱮᱱ, ᱢᱚᱱᱥᱟ ᱴᱷᱮᱱ, ᱠᱟᱹᱞᱤ ᱴᱷᱮᱱ, ᱥᱤᱵ ᱴᱷᱮᱱ, ᱫᱩᱨᱜᱟᱹ ᱴᱷᱮᱱ ᱯᱮ ᱫᱟᱹᱲ ᱤᱫᱤᱭᱮᱫᱼᱟ᱾ ᱟᱨ ᱵᱟᱹᱲᱤᱡ ᱦᱟᱯᱲᱟᱢ ᱠᱚᱧ ᱫᱮᱠᱷᱟᱣ ᱟᱯᱮ ᱠᱟᱱᱟ, ᱵᱟᱹᱲᱤᱡ ᱵᱚᱸᱜᱟ ᱥᱮᱵᱟ ᱦᱚᱲ ᱠᱚ ᱚᱠᱚᱭ ᱠᱚ ᱠᱟᱱᱟ ᱠᱚ᱾ ᱱᱚᱜᱼᱚᱭ ᱱᱚᱰᱮ ᱵᱷᱟᱭᱨᱟᱞ ᱱᱟᱜᱤ ᱥᱚᱨᱮᱱ, ᱛᱮᱦᱮᱧ ᱯᱮ ᱧᱮᱞ ᱟᱠᱟᱫᱮᱭᱟ? ᱧᱮᱞ ᱟᱠᱟᱫᱮᱭᱟ ᱯᱮ ᱥᱮ ᱵᱟᱝᱟ? ᱛᱮᱦᱮᱧ ᱠᱤᱪᱷᱩ ᱠᱤᱪᱷᱩ ᱥᱟᱱᱛᱟᱲ ᱠᱚᱢᱚᱱ ᱥᱮᱱᱥ ᱠᱟᱹᱡ ᱦᱚᱸ ᱵᱟᱹᱱᱩᱜᱼᱟ᱾ ᱛᱮᱦᱮᱧ ᱡᱟᱦᱟᱸᱭ ᱱᱟᱜᱤ ᱥᱚᱨᱮᱱ ᱚᱡᱷᱟ ᱟᱭᱳ ᱞᱟᱹᱭᱚᱜ ᱠᱟᱱᱟᱭ, ᱡᱟᱦᱟᱸ ᱥᱟᱨᱱᱟ ᱫᱷᱚᱨᱚᱢ ᱜᱩᱨᱩ ᱟᱭᱳᱭ ᱞᱟᱹᱭᱚᱜ ᱠᱟᱱᱟ, ᱥᱟᱨᱱᱟ ᱫᱷᱚᱨᱚᱢ ᱜᱩᱨᱩ ᱟᱭᱳ, ᱚᱡᱷᱟ ᱟᱭᱳ, ᱪᱤᱞᱤ ᱵᱚᱸᱜᱟᱭ ᱥᱮᱵᱟ ᱠᱟᱱᱟ? ᱢᱤᱫᱴᱟᱝ ᱢᱟᱹᱱᱢᱤ, ᱟᱵᱚ ᱥᱟᱱᱛᱟᱲ ᱱᱩᱱᱟᱹᱜ ᱜᱮᱯᱮ ᱞᱮᱞᱦᱟ ᱟᱵᱚᱱ, ᱠᱟᱹᱴᱤᱡ ᱪᱩᱞᱩᱝ ᱠᱚᱢᱚᱱ ᱥᱮᱱᱥ ᱵᱟᱹᱱᱩᱜᱼᱟ᱾ ᱛᱮᱦᱮᱧ ᱚᱸᱰᱮ ᱪᱤᱞᱤ ᱵᱚᱸᱜᱟᱭ ᱨᱩᱢ ᱦᱚᱪᱚᱭᱮᱫ ᱠᱚᱣᱟ? ᱩᱱᱤ ᱠᱩᱲᱤ ᱦᱚᱯᱚᱱᱮ ᱨᱩᱢ ᱦᱚᱪᱚ ᱟᱠᱟᱫᱮᱭᱟ ᱚᱸᱰᱮ᱾ ᱟᱨ ᱚᱸᱰᱮ ᱡᱟᱦᱟᱸᱭ ᱢᱤᱰᱤᱭᱟ ᱠᱚ ᱪᱟᱞᱟᱣ ᱞᱮᱱᱟ, ᱡᱟᱦᱟᱸᱭ ᱠᱚ ᱵᱷᱟᱭᱨᱟᱞ ᱠᱮᱫᱮᱭᱟ, ᱩᱱᱠᱩ ᱵᱚᱸᱜᱟ ᱵᱩᱨᱩ ᱠᱚ ᱟᱬᱜᱚ ᱞᱮᱱᱟ᱾ ᱪᱮᱫᱟᱜ ᱚᱸᱰᱮ ᱠᱩᱠᱞᱤ ᱵᱟᱠᱚ ᱫᱚᱦᱚ ᱞᱮᱫᱼᱟ? ᱪᱤᱞᱤ ᱵᱚᱸᱜᱟ ᱠᱚ ᱟᱬᱜᱚ ᱞᱮᱱᱟ? ᱩᱱᱟᱹᱜ ᱜᱟᱱ ᱠᱩᱲᱤ ᱦᱚᱯᱚᱱ ᱱᱚᱝᱠᱟ ᱠᱚ ᱛᱷᱟᱭᱚᱭᱮᱫᱼᱟ ᱦᱤᱡᱲᱟᱹ ᱞᱮᱠᱟ, "ᱡᱚᱭ ᱜᱩᱨᱩ, ᱡᱚᱭ ᱜᱩᱨᱩ, ᱢᱟᱨᱟᱝ ᱵᱩᱨᱩ", ᱟᱨ ᱱᱟᱜᱤ ᱥᱚᱨᱮᱱ ᱡᱟᱦᱟᱸᱭ ᱚᱸᱰᱮ ᱧᱩᱢ ᱠᱮᱫ ᱠᱚᱣᱟᱭ, ᱱᱚᱜᱼᱚᱭ ᱛᱤᱨᱥᱩᱞ ᱢᱤᱫᱴᱟᱝ ᱜᱟᱰᱟᱣ ᱛᱟᱦᱮᱸ ᱠᱟᱱᱟ, ᱯᱮ ᱧᱮᱞ ᱞᱮᱫᱼᱟ ᱥᱮ ᱵᱟᱝᱟ ᱚᱸᱰᱮ? ᱛᱮᱦᱮᱧ ᱡᱟᱦᱟᱸᱭ ᱠᱚᱯᱮ ᱫᱟᱹᱲ ᱤᱫᱤᱭᱮᱫᱼᱟ ᱵᱷᱟᱝᱠᱟᱲᱟ ᱞᱮᱠᱟ, ᱪᱤᱞᱤ ᱵᱚᱸᱜᱟ ᱵᱩᱨᱩ ᱧᱩᱢᱮᱫ ᱠᱚ ᱛᱟᱦᱮᱸᱫ? ᱦᱚᱨᱤ ᱵᱚᱞᱚ, ᱦᱚᱨᱤ ᱵᱚᱞᱚ, ᱥᱤᱵ ᱯᱟᱨᱵᱚᱛᱤ, ᱦᱟᱱᱩᱢᱟᱱᱟ, ᱨᱟᱢᱟ, ᱨᱟᱢᱟ ᱫᱟᱲᱮᱭ ᱧᱟᱢ ᱟᱠᱟᱫᱼᱟ᱾ ᱱᱩᱠᱩ ᱫᱚ ᱪᱤᱞᱤ ᱵᱚᱸᱜᱟ ᱠᱟᱱᱟ ᱠᱚ? ᱥᱟᱱᱛᱟᱲ ᱵᱚᱸᱜᱟ ᱠᱟᱱᱟ ᱠᱚ? ᱩᱱᱟᱹᱜ ᱫᱚ ᱟᱞᱚᱯᱮ ᱵᱷᱟᱝᱠᱟᱲᱟᱜᱼᱟ᱾ ᱢᱮᱫ ᱛᱟᱦᱮᱱ ᱛᱩᱞᱩᱡ, ᱟᱹᱠᱤᱞ ᱫᱤᱥᱟᱹ ᱵᱩᱫᱽᱫᱷᱤ ᱜᱮᱭᱟᱱ ᱛᱟᱦᱮᱱ ᱛᱩᱞᱩᱡ ᱥᱟᱱᱛᱟᱲ ᱛᱮᱦᱮᱧ ᱴᱤᱡ ᱴᱤᱡ ᱠᱟᱛᱮ ᱯᱮ ᱫᱟᱹᱲ ᱤᱫᱤᱭᱮᱫᱼᱟ ᱚᱸᱰᱮ᱾ ᱟᱨ ᱠᱩᱲᱤ ᱦᱚᱯᱚᱱ ᱡᱮ ᱚᱱᱠᱟ ᱠᱚ ᱨᱩᱢᱩᱜ ᱠᱟᱱᱟ, ᱚᱠᱚᱭ ᱵᱚᱸᱜᱟ ᱚᱸᱰᱮ ᱦᱮᱡ ᱞᱮᱱᱟᱭ? ᱛᱮᱦᱮᱧ ᱩᱱᱟᱹᱜ ᱜᱟᱱ ᱱᱟᱭᱠᱮ, ᱩᱱᱟᱹᱜ ᱜᱟᱱ ᱢᱩᱨᱩᱵᱵᱤ ᱦᱚᱲ ᱠᱚ ᱢᱮᱱᱟᱜ ᱠᱚᱣᱟ, ᱵᱟᱯᱮ ᱴᱷᱤᱠ ᱫᱟᱲᱮᱭᱟᱜ ᱠᱟᱱᱟ ᱪᱤᱞᱤ ᱵᱚᱸᱜᱟ ᱚᱱᱠᱟ ᱠᱚ ᱨᱩᱢᱩᱜᱼᱟ? ᱟᱨᱮ, ᱱᱮᱜᱮᱴᱤᱵᱷ ᱮᱱᱟᱨᱡᱤ, ᱡᱟᱦᱟᱸ ᱵᱟᱹᱲᱤᱡ ᱵᱚᱸᱜᱟ ᱫᱟᱲᱮ ᱚᱸᱰᱮ ᱦᱤᱡᱩᱜ ᱠᱟᱱ ᱛᱟᱦᱮᱸᱫ, ᱠᱚᱭᱚᱜ ᱴᱷᱟᱹᱣᱠᱟᱹᱭ ᱯᱮ᱾ ᱛᱮᱦᱮᱧ ᱡᱟᱦᱟᱸ ᱵᱷᱟᱜᱮ ᱵᱚᱸᱜᱟ ᱫᱟᱲᱮ ᱦᱤᱡᱩᱜᱼᱟ ᱫᱤᱥᱚᱢ ᱡᱟᱦᱮᱨ ᱜᱟᱲ ᱨᱮ, ᱩᱱ ᱦᱤᱞᱳᱜ ᱯᱮ ᱧᱮᱞ ᱟᱠᱟᱫᱼᱟ᱾ ᱚᱱᱟ ᱠᱷᱟᱹᱛᱤᱨ ᱡᱟ ᱦᱩᱭᱩᱜᱼᱟ ᱵᱷᱟᱜᱮ ᱞᱟᱹᱜᱤᱫ ᱦᱩᱭᱩᱜᱼᱟ᱾ ᱵᱷᱟᱜᱮᱭᱟᱜ ᱦᱚᱸ ᱫᱤᱥᱚᱢ ᱡᱟᱦᱮᱨ ᱜᱟᱲ ᱨᱮ ᱡᱟᱦᱟᱸ ᱠᱚ ᱟᱬᱜᱚ ᱞᱮᱱᱟ ᱥᱚᱛᱮ ᱥᱚᱛ ᱦᱚᱲᱢᱚ ᱨᱮ, ᱵᱟᱦᱟ ᱢᱟᱜ ᱢᱚᱬᱮ ᱨᱮ, ᱵᱟᱦᱟ ᱢᱟᱜ ᱢᱚᱬᱮ ᱫᱚ ᱨᱩᱢ, ᱟᱵᱚ ᱵᱟᱦᱟ ᱢᱟᱜ ᱢᱚᱬᱮ ᱫᱚ ᱵᱚᱸᱜᱟ ᱵᱩᱨᱩ ᱠᱚ ᱟᱬᱜᱚᱱ ᱜᱮᱭᱟ᱾ ᱟᱨ ᱱᱚᱰᱮ ᱡᱟᱦᱟᱸ ᱵᱚᱸᱜᱟ ᱵᱩᱨᱩ ᱠᱚ ᱟᱬᱜᱚ ᱞᱮᱱᱟ, ᱥᱚᱴᱷᱤᱠᱟᱜ ᱦᱩᱭ ᱞᱮᱱᱟ, ᱟᱜ ᱥᱟᱨ ᱠᱟᱹᱯᱤᱭᱟᱹ ᱛᱮᱠᱚ ᱟᱬᱜᱚ ᱞᱮᱱᱟ, ᱥᱟᱵ ᱠᱟᱛᱮ ᱡᱟᱹᱛᱤ ᱫᱷᱚᱨᱚᱢ ᱥᱟᱶᱛᱟ ᱥᱚᱢᱟᱡᱽ ᱪᱤᱠᱟᱹᱛᱮ ᱵᱟᱧᱪᱟᱜᱼᱟ ᱜᱟᱨᱡᱟᱣ ᱛᱮᱠᱚ ᱞᱟᱹᱞᱟᱹᱭᱮᱫ ᱛᱟᱦᱮᱸᱫ᱾ ᱢᱮᱱᱠᱷᱟᱱ ᱡᱟᱦᱟᱸ ᱠᱚᱨᱮ ᱵᱟᱹᱲᱤᱡ ᱵᱚᱸᱜᱟ ᱵᱩᱨᱩ ᱦᱚᱸ ᱢᱮᱱᱟᱜ ᱠᱚᱣᱟ, ᱟᱬᱜᱚᱱ ᱠᱟᱱᱟ ᱠᱚ, ᱡᱟᱦᱟᱸᱭ ᱢᱟᱭᱟᱢ ᱪᱮᱯᱮᱡ ᱠᱮᱜᱼᱟᱭ, ᱫᱟᱹᱲ ᱛᱟᱵ ᱠᱮᱜᱼᱟᱭ, ᱡᱟᱹᱛᱤ ᱫᱷᱚᱨᱚᱢ ᱥᱟᱶᱛᱟ ᱥᱚᱢᱟᱡᱽ ᱪᱤᱠᱟᱹᱛᱮ ᱵᱟᱝ ᱵᱟᱧᱪᱟᱜᱼᱟ, ᱡᱟᱦᱟᱸ ᱚᱱᱟ ᱵᱟᱭ ᱞᱟᱹᱭᱟ, ᱩᱱᱤ ᱫᱚ ᱵᱟᱹᱲᱤᱡ ᱵᱚᱸᱜᱟ ᱵᱩᱨᱩ ᱜᱮ ᱠᱟᱱᱟᱭ᱾ ᱛᱮᱦᱮᱧ ᱱᱟᱜᱤ ᱥᱚᱨᱮᱱ ᱱᱩᱭ ᱵᱷᱟᱭᱨᱟᱞ ᱡᱟᱦᱟᱸ ᱚᱡᱷᱟ ᱵᱩᱲᱦᱤ, ᱱᱩᱭ ᱢᱟ ᱵᱟᱹᱲᱤᱡ ᱵᱚᱸᱜᱟᱭ ᱥᱮᱵᱟ ᱠᱟᱱᱟ᱾ ᱟᱨ ᱡᱟᱦᱟᱸ ᱚᱸᱰᱮ ᱠᱚ ᱨᱩᱢ ᱟᱠᱟᱱᱟ, ᱡᱟᱦᱟᱸᱭ ᱨᱩᱢᱩᱜ ᱦᱚᱲ ᱠᱟᱱᱟ ᱠᱚ, ᱦᱚᱲ ᱫᱚ ᱵᱟᱠᱚ ᱵᱟᱹᱲᱤᱡᱼᱟ, ᱢᱮᱱᱠᱷᱟᱱ ᱚᱱᱟ ᱦᱚᱲᱢᱚ ᱨᱮ ᱱᱮᱜᱮᱴᱤᱵᱷ ᱮᱱᱟᱨᱡᱤ ᱦᱮᱡ ᱟᱠᱟᱱᱟ᱾ ᱡᱟᱦᱟᱸ ᱱᱮᱜᱮᱴᱤᱵᱷ ᱮᱱᱟᱨᱡᱤ ᱩᱱᱠᱩ ᱡᱟᱦᱟᱸᱭ ᱧᱩᱢᱮᱫ ᱠᱚᱣᱟᱭ ᱥᱤᱵ ᱯᱟᱨᱵᱚᱛᱤ ᱠᱚ, ᱡᱟᱦᱟᱸ ᱵᱟᱹᱲᱤᱡ ᱵᱚᱸᱜᱟ, ᱫᱷᱚᱨᱚᱢ ᱵᱚᱸᱜᱟ ᱫᱚ ᱵᱟᱝᱟ᱾ ᱟᱨ ᱚᱸᱰᱮ ᱡᱟᱦᱟᱸ ᱛᱨᱤᱥᱩᱞ ᱵᱤᱫ ᱢᱮᱱᱟᱜᱼᱟ, ᱛᱮᱦᱮᱧ ᱥᱟᱱᱛᱟᱲ ᱢᱟᱹᱱᱢᱤ ᱵᱟᱵᱚᱱ ᱴᱷᱟᱹᱣᱠᱟᱹᱭᱮᱫᱼᱟ ᱛᱨᱤᱥᱩᱞ ᱫᱚ ᱚᱠᱚᱭᱟᱜ ᱥᱟᱯᱟᱵ ᱠᱟᱱᱟ᱾ ᱫᱩᱨᱜᱟᱹ ᱛᱤᱨᱮ ᱢᱮᱱᱟᱜᱼᱟ, ᱥᱤᱵᱟᱜ ᱛᱤᱨᱮ ᱢᱮᱱᱟᱜᱼᱟ, ᱥᱟᱱᱛᱟᱲ ᱵᱚᱸᱜᱟ ᱥᱟᱯᱟᱵ ᱫᱚ ᱵᱟᱝ ᱠᱟᱱᱟ᱾ ᱥᱟᱱᱛᱟᱲ ᱵᱚᱸᱜᱟ ᱥᱟᱯᱟᱵ ᱪᱮᱫ ᱠᱟᱱᱟ? ᱵᱟᱦᱟ ᱜᱟᱲ ᱨᱮ ᱢᱤᱫ ᱫᱷᱟᱣ ᱵᱚᱸᱜᱟ ᱵᱩᱨᱩ ᱠᱚ ᱟᱬᱜᱚ ᱞᱮᱱᱟ, ᱧᱮᱞ ᱟᱠᱟᱫ ᱯᱮ ᱛᱚ? ᱟᱜᱼᱥᱟᱨ, ᱠᱟᱹᱯᱤ, ᱚᱱᱟ ᱠᱚ ᱥᱟᱱᱛᱟᱲ ᱵᱚᱸᱜᱟ ᱥᱟᱯᱟᱵ ᱠᱟᱱᱟ᱾ ᱛᱮᱦᱮᱧ ᱱᱩᱜᱼᱩ ᱱᱩᱠᱩ ᱵᱟᱹᱲᱤᱡ ᱵᱚᱸᱜᱟ ᱥᱮᱵᱟ ᱦᱚᱲ ᱱᱚᱜᱼᱚ ᱢᱤᱫ ᱫᱷᱟᱨᱮ ᱟᱠᱟᱫ ᱠᱚᱣᱟᱹᱧ᱾ ᱵᱷᱟᱭᱨᱟᱞ ᱱᱟᱜᱤ ᱥᱚᱨᱮᱱ ᱡᱟᱦᱟᱸ ᱚᱡᱷᱟ, ᱡᱟᱦᱟᱸ ᱛᱨᱤᱥᱩᱞ ᱨᱮ ᱜᱟᱰᱟᱣ ᱢᱮᱱᱟᱜᱼᱟ ᱟᱨ ᱚᱱᱟ ᱫᱷᱟᱨᱮ ᱫᱷᱟᱨᱮ ᱛᱮ ᱰᱟᱹᱱ ᱢᱟᱹᱡᱩ ᱞᱮᱠᱟ ᱠᱩᱨᱩᱢ ᱟᱹᱪᱩᱨᱚᱜ ᱠᱟᱱᱟ᱾ ᱟᱨ ᱢᱟᱹᱱᱢᱤ ᱠᱟᱹᱴᱤᱡ ᱪᱩᱞᱩᱝ ᱟᱹᱠᱤᱞ ᱫᱤᱥᱟᱹ ᱡᱟᱦᱟᱸ ᱜᱮᱭᱟᱱ ᱠᱟᱱᱟ, ᱛᱮᱦᱮᱧ ᱵᱤᱫᱩ ᱪᱟᱸᱫᱟᱱ ᱠᱟᱹᱡ ᱪᱩᱞᱩᱝ ᱥᱟᱵᱟ ᱠᱤᱱ ᱯᱮ, ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱟᱡ ᱛᱮᱜᱮ ᱞᱟᱲᱟᱜ ᱛᱟᱯᱮᱭᱟ᱾ ᱚᱠᱟ ᱫᱚ ᱤᱧᱟᱹᱜ ᱠᱟᱱᱟ, ᱚᱠᱟ ᱫᱚ ᱤᱧᱟᱹᱜ ᱵᱟᱝ ᱠᱟᱱᱟ᱾ ᱚᱱᱠᱟᱜᱮ ᱱᱚᱜᱼᱚ ᱱᱚᱰᱮ ᱯᱤ ᱠᱮ ᱚᱡᱷᱟ ᱵᱟᱵᱟ ᱢᱤᱫᱴᱟᱝ ᱵᱷᱟᱭᱨᱟᱞ ᱞᱮᱱᱟ, ᱧᱮᱞ ᱠᱮᱫᱮᱭᱟ ᱯᱮ᱾ ᱩᱱᱤ ᱦᱚᱸ ᱡᱷᱚᱛᱚ ᱡᱟ ᱡᱟᱵᱚᱛᱤᱭᱚ ᱢᱚᱱᱥᱟ ᱠᱟᱹᱞᱤ ᱥᱤᱵ ᱫᱩᱨᱜᱟᱹ ᱫᱷᱩᱯ ᱫᱷᱩᱬᱟᱹ ᱟᱠᱚ ᱠᱟᱱᱟ᱾ ᱱᱩᱠᱩ ᱫᱚ ᱟᱵᱚᱨᱮᱱ ᱫᱚᱠᱚ ᱵᱟᱝ ᱠᱟᱱᱟ᱾ ᱯᱤ ᱠᱮ ᱚᱡᱷᱟ ᱵᱟᱵᱟ ᱵᱟᱹᱲᱤᱡ ᱵᱚᱸᱜᱟ ᱥᱮᱵᱟ ᱦᱚᱸ, ᱮᱴᱟᱜ ᱡᱟᱹᱛᱤ ᱵᱚᱸᱜᱟᱢ ᱥᱮᱵᱟ ᱞᱮᱠᱷᱟᱱ ᱩᱱᱤ ᱫᱚ ᱵᱟᱹᱲᱤᱡ ᱵᱚᱸᱜᱟ ᱠᱟᱱᱟᱭ, ᱟᱯᱱᱟᱨᱤᱡ ᱫᱚ ᱵᱟᱝ ᱠᱟᱱᱟᱭ᱾ ᱛᱟᱨᱯᱚᱨᱮ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢ, ᱧᱮᱞ ᱠᱮᱜᱼᱟ ᱵᱚᱱ, ᱥᱟᱶᱛᱟ ᱵᱮᱨᱟ ᱮᱠᱷᱚᱱᱳ ᱢᱮᱱᱟᱜᱼᱟ, ᱵᱷᱟᱜᱮ ᱴᱷᱤᱠ ᱵᱚᱱ ᱧᱮᱞ ᱢᱟ᱾ ᱛᱮᱦᱮᱧ ᱵᱟᱹᱲᱤᱡ ᱵᱚᱸᱜᱟ ᱚᱠᱟ ᱞᱮᱠᱟᱭ ᱦᱚᱦᱚ ᱟᱠᱚ ᱠᱟᱱ ᱛᱟᱦᱮᱱᱟ ᱟᱭᱟᱜ ᱦᱚᱲᱢᱚ ᱨᱮ? ᱚᱠᱟ ᱞᱮᱠᱟᱭ ᱦᱚᱦᱚ ᱟᱠᱚ ᱠᱟᱱ ᱛᱟᱦᱮᱸᱫ? ᱯᱟᱹᱣᱨᱟᱹᱭ ᱧᱩᱭᱮᱫᱼᱟ, ᱯᱷᱩᱥ ᱯᱷᱩᱥ ᱯᱩᱸᱜᱤ ᱥᱤᱲᱩᱵ ᱮᱫᱟ ᱟᱨ ᱵᱟᱹᱲᱤᱡ ᱵᱚᱸᱜᱟᱭ ᱦᱚᱦᱚ ᱟᱠᱚ ᱠᱟᱱᱟ᱾ ᱚᱠᱟ ᱨᱟᱦᱟᱛᱮ ᱥᱮᱨᱮᱧᱮᱫ ᱛᱟᱦᱮᱸᱫ ᱮ? ᱡᱷᱟᱹᱨᱱᱤ ᱨᱟᱦᱟ, ᱥᱮᱸᱫᱽᱨᱟ ᱨᱟᱦᱟᱛᱮ᱾ ᱢᱮᱱᱠᱷᱟᱱ ᱵᱟᱝ ᱧᱤᱫᱟᱹ ᱟᱠᱟᱱ ᱠᱷᱟᱹᱛᱤᱨ ᱵᱟᱠᱚ ᱦᱤᱡᱩᱜ ᱠᱟᱱᱟ ᱯᱩᱨᱟᱹᱯᱩᱨᱤ ᱟᱭᱟᱜ ᱦᱚᱲᱢᱚ ᱨᱮ᱾ ᱠᱚᱢᱮᱰᱤ ᱞᱮᱠᱟ ᱵᱷᱤᱰᱤᱭᱳ ᱠᱚ ᱵᱮᱱᱟᱣ ᱟᱠᱟᱫ, ᱧᱮᱞ ᱠᱮᱜᱼᱟ ᱵᱚᱱ ᱛᱚ, ᱡᱟ ᱦᱩᱭᱩᱜᱼᱟ ᱵᱷᱟᱜᱮ ᱞᱟᱹᱜᱤᱫ ᱦᱩᱭᱩᱜᱼᱟ᱾ ᱵᱷᱟᱜᱮᱭᱟᱜ ᱦᱚᱸᱵᱚᱱ ᱧᱮᱞ ᱢᱟ, ᱡᱟᱦᱟᱸ ᱫᱤᱥᱚᱢ ᱡᱟᱦᱮᱨ ᱜᱟᱲ ᱨᱮ ᱡᱟᱦᱟᱸ ᱦᱩᱭ ᱟᱠᱟᱱᱟ, ᱟᱜᱼᱥᱟᱨ ᱠᱟᱹᱯᱤ ᱥᱟᱵ ᱠᱟᱛᱮ ᱡᱟᱦᱟᱸ ᱵᱚᱸᱜᱟ ᱵᱩᱨᱩ ᱠᱚ ᱟᱬᱜᱚ ᱞᱮᱱᱟ, ᱟᱨ ᱵᱟᱹᱲᱤᱡᱟᱜ ᱦᱚᱸᱵᱚᱱ ᱧᱮᱞ ᱢᱟ᱾ ᱤᱱᱟᱹ ᱯᱚᱨᱮ ᱡᱚᱠᱷᱚᱱ ᱜᱮ ᱵᱮᱲᱟ ᱰᱩᱵᱩᱡ ᱮᱱᱟᱭ, ᱛᱮᱦᱮᱧ ᱫᱤᱥᱚᱢ ᱡᱟᱦᱮᱨ ᱜᱟᱲ ᱨᱮ ᱡᱟᱦᱟᱸ ᱵᱚᱸᱜᱟ ᱵᱩᱨᱩ ᱠᱚ ᱟᱬᱜᱚ ᱞᱮᱱᱟ, ᱵᱮᱲᱟ ᱨᱟᱠᱟᱵ ᱥᱟᱶᱛᱮ ᱢᱟᱜ ᱢᱚᱬᱮ ᱵᱚᱸᱜᱟ ᱵᱩᱨᱩ ᱦᱩᱭ ᱟᱠᱟᱱᱟ᱾ ᱵᱮᱲᱟ ᱨᱟᱠᱟᱵ ᱥᱟᱶᱛᱮ ᱟᱵᱚ ᱵᱚᱱ ᱵᱟᱲᱟᱭᱟ, ᱟᱵᱚᱨᱮᱱ ᱦᱟᱲᱟᱢ ᱵᱩᱰᱷᱤ ᱦᱚᱸᱠᱚ ᱞᱟᱹᱭᱟ ᱥᱮᱫᱟᱭ ᱫᱚ, ᱵᱷᱤᱨᱤ ᱡᱷᱤᱨᱤ ᱵᱮᱲᱟᱭ ᱨᱟᱠᱟᱵᱼᱟᱭ, ᱵᱮᱲᱟ ᱨᱟᱠᱟᱵ ᱥᱟᱶᱛᱮ ᱵᱚᱱ ᱵᱟᱯᱞᱟᱜᱼᱟ, ᱵᱮᱲᱟ ᱨᱟᱠᱟᱵ ᱥᱟᱶᱛᱮ ᱜᱮ ᱵᱚᱸᱜᱟ ᱵᱩᱨᱩ ᱦᱩᱭᱩᱜᱼᱟ᱾ ᱵᱷᱟᱜᱮ ᱵᱚᱸᱜᱟ ᱵᱩᱨᱩ ᱫᱚ ᱵᱮᱲᱟ ᱨᱟᱠᱟᱵ ᱥᱟᱶᱛᱮ ᱵᱷᱟᱜᱮ ᱵᱚᱸᱜᱟ ᱫᱚᱠᱚ ᱦᱤᱡᱩᱜᱼᱟ, ᱟᱠᱚᱣᱟᱜ ᱟᱜᱼᱥᱟᱨ ᱠᱟᱹᱯᱤ ᱥᱟᱵ ᱠᱟᱛᱮ᱾ ᱵᱷᱟᱜᱮ ᱟᱨ ᱵᱟᱹᱲᱤᱡ ᱟᱯᱮᱭᱟᱜ ᱢᱮᱫ ᱥᱟᱢᱟᱝ ᱨᱮᱜᱮ ᱢᱮᱱᱟᱜᱼᱟ᱾ ᱛᱮᱦᱮᱧ ᱜᱩᱡᱩᱜ ᱛᱩᱞᱩᱡ ᱡᱩᱫᱤ ᱟᱯᱮ ᱵᱟᱹᱲᱤᱡ ᱴᱷᱮᱱ ᱯᱮ ᱫᱟᱹᱲ ᱤᱫᱤᱭᱟ, ᱜᱩᱡᱩᱜ ᱟᱯᱮ, ᱞᱚᱦᱚᱢᱚᱜ ᱟᱯᱮ ᱡᱟᱦᱮᱨ ᱵᱚᱸᱜᱟ ᱥᱟᱱᱛᱟᱲ ᱠᱚ᱾ ᱱᱚᱰᱮ ᱵᱚᱸᱜᱟ ᱵᱩᱨᱩ ᱜᱟᱲ ᱡᱟᱶᱟᱭ ᱛᱟᱠᱚ ᱞᱟᱹᱞᱟᱹᱭ ᱠᱟᱱ ᱛᱟᱦᱮᱸᱫ᱾ ᱟᱨᱦᱚᱸ ᱡᱟᱦᱟᱸᱭ ᱱᱩᱭ ᱥᱟᱹᱨᱤ ᱫᱷᱚᱨᱚᱢ ᱛᱟᱱᱛᱨᱤᱠ ᱥᱟᱨᱱᱟ ᱫᱷᱚᱨᱚᱢ ᱜᱩᱨᱩ ᱟᱭᱳ ᱢᱟᱵᱚᱱ ᱧᱮᱞ ᱠᱮᱫᱮᱭᱟ, ᱟᱨᱚ ᱥᱟᱹᱨᱤ ᱫᱷᱚᱨᱚᱢ ᱛᱟᱱᱛᱨᱤᱠ ᱢᱚᱫᱚᱱ ᱦᱮᱢᱵᱨᱚᱢ, ᱩᱱᱤ ᱪᱮᱫ ᱮ ᱪᱤᱠᱟᱹᱭᱮᱫ ᱛᱟᱦᱮᱸᱫ? ᱟᱭᱟᱜ ᱦᱚᱲᱢᱚ ᱨᱮ ᱡᱟᱦᱟᱸᱭ ᱵᱟᱹᱲᱤᱡ ᱵᱚᱸᱜᱟᱭ ᱦᱚᱦᱚᱣᱟ ᱠᱟᱱᱟ, ᱵᱟᱹᱲᱤᱡ ᱡᱚᱢ ᱧᱩ ᱛᱟᱭᱚᱢ ᱟᱭᱟᱜ ᱦᱚᱲᱢᱚ ᱨᱮ ᱦᱚᱦᱚᱣᱟ ᱠᱟᱱ ᱛᱟᱦᱮᱸᱫ, ᱚᱸᱰᱮ ᱨᱩᱢ ᱵᱟᱲᱟᱜ ᱠᱟᱱ ᱛᱟᱦᱮᱸᱫ᱾ ᱵᱷᱮᱜᱽ ᱫᱚ ᱵᱟᱝ ᱠᱟᱱᱟ, ᱪᱮᱥᱴᱟᱭᱮᱫ ᱛᱟᱦᱮᱸᱫ ᱦᱚᱲᱢᱚ ᱨᱮ ᱵᱟᱹᱲᱤᱡ ᱵᱚᱸᱜᱟ ᱠᱚ ᱦᱤᱡᱩᱜ ᱢᱟ, ᱢᱮᱱᱠᱷᱟᱱ ᱯᱩᱨᱟᱹᱯᱩᱨᱤ ᱵᱟᱠᱚ ᱦᱮᱡ ᱫᱟᱲᱮᱭᱟᱜ ᱠᱟᱱᱟ᱾ ᱠᱟᱨᱚᱱ ᱵᱟᱹᱲᱤᱡ ᱵᱚᱸᱜᱟᱭ ᱦᱤᱡᱩᱜ ᱨᱮᱭᱟᱜ ᱢᱤᱫᱴᱟᱝ ᱚᱠᱛᱚ ᱢᱮᱱᱟᱜᱼᱟ᱾ 12ᱴᱟ ᱯᱚᱨᱮ, ᱛᱟᱞᱟ ᱧᱤᱫᱟᱹ 12ᱴᱟ ᱯᱚᱨᱮ ᱵᱟᱹᱲᱤᱡ ᱵᱚᱸᱜᱟ ᱫᱚ ᱦᱚᱲᱢᱚ ᱨᱮᱠᱚ ᱦᱤᱡᱩᱜᱼᱟ᱾ ᱟᱨ ᱟᱢᱮᱢ ᱦᱚᱦᱚᱣᱟᱭᱟ, ᱢᱤᱫᱴᱮᱱ ᱤᱡ ᱡᱮᱴᱮ ᱦᱚᱲᱢᱚ ᱛᱮ ᱦᱚᱦᱚᱣᱟᱭᱟᱢ, ᱚᱱᱟ ᱦᱚᱲᱢᱚ ᱨᱮᱫᱚ ᱵᱟᱠᱚ ᱦᱤᱡᱩᱜᱼᱟ᱾ ᱚᱱᱠᱟᱜᱮ ᱟᱨᱦᱚᱸ ᱪᱟᱢᱯᱟ ᱢᱟᱹᱭ ᱥᱮ ᱪᱤᱞᱤ ᱢᱤᱫᱴᱟᱝ ᱛᱟᱦᱮᱸ ᱠᱟᱱᱟᱭ, ᱮᱠᱫᱚᱢ ᱩᱵ ᱠᱚ ᱡᱟᱴᱟ ᱟᱠᱟᱱ ᱛᱟᱭᱟ, ᱩᱱᱤ ᱠᱩᱲᱤ ᱜᱤᱫᱽᱨᱟᱹ ᱦᱚᱸ ᱚᱱᱮ ᱨᱩᱢᱤᱱᱟᱭ ᱦᱟᱸᱜ, ᱵᱷᱤᱰᱤᱭᱳ ᱚᱱᱟ ᱦᱚᱸ ᱟᱲᱟᱜ ᱟᱠᱟᱱᱟ, ᱩᱱᱤ ᱦᱚᱸ ᱯᱷᱩᱥ ᱯᱷᱩᱥ ᱯᱩᱸᱜᱤ ᱴᱟᱱᱟᱣᱮᱫᱼᱟᱭ᱾ ᱟᱨ ᱚᱱᱮ ᱯᱩᱸᱜᱤ ᱚᱱᱟ ᱴᱟᱱᱟᱣᱮᱫᱼᱟᱭ, ᱪᱮᱫ ᱠᱟᱱᱟ ᱚᱱᱟ ᱫᱚ? ᱵᱮᱫᱷᱚᱨᱚᱢ ᱡᱤᱱᱤᱥ᱾ ᱡᱟᱦᱟᱸᱭ ᱵᱟᱹᱲᱤᱡ ᱵᱚᱸᱜᱟ ᱠᱚ ᱥᱮᱵᱟ, ᱩᱱᱠᱩ ᱫᱚ ᱥᱚᱵ ᱥᱚᱢᱚᱭ ᱵᱟᱹᱲᱤᱡ ᱧᱩᱭᱟᱭ, ᱡᱚᱢᱟᱭ, ᱛᱟᱨᱯᱚᱨᱮ ᱚᱱᱟ ᱨᱩᱣᱟᱹᱲ ᱵᱟᱹᱲᱤᱡ ᱦᱚᱦᱚᱣᱟᱭᱟ᱾ ᱱᱤᱛᱚᱜ ᱚᱱᱠᱟᱜᱮ ᱡᱟᱦᱟᱸᱭ ᱡᱟᱱ ᱠᱚ, ᱚᱡᱷᱟ ᱠᱚ, ᱩᱱᱠᱩ ᱢᱚᱱᱥᱟ ᱠᱟᱹᱞᱤ ᱥᱤᱵ ᱫᱩᱨᱜᱟᱹ ᱠᱚ ᱥᱮᱵᱟ ᱠᱟᱱᱟ, ᱟᱵᱚᱨᱮᱱ ᱫᱚᱠᱚ ᱵᱟᱝ ᱠᱟᱱᱟ᱾ ᱟᱵᱚ ᱞᱟᱹᱜᱤᱫ ᱫᱚ ᱠᱷᱟᱛᱨᱟ ᱢᱮᱱᱟᱜᱼᱟ᱾ ᱟᱨ ᱛᱮᱦᱮᱧ ᱵᱟᱝ ᱠᱟᱱᱟ ᱥᱟᱱᱛᱟᱲ ᱢᱟᱹᱱᱢᱤ ᱢᱮᱨᱚᱢ ᱞᱮᱠᱟ ᱢᱮᱢᱮ ᱠᱟᱛᱮ, ᱵᱚᱫᱟ ᱞᱮᱠᱟ ᱵᱚᱵᱚ ᱠᱟᱛᱮ ᱵᱩᱞᱤ ᱦᱚᱪᱚᱜ ᱞᱟᱹᱜᱤᱫ ᱚᱸᱰᱮ ᱜᱮᱵᱚᱱ ᱫᱟᱹᱲ ᱤᱫᱤᱭᱟ᱾ ᱞᱟᱡᱟᱣ ᱥᱚᱨᱚᱢ ᱵᱟᱹᱱᱩᱜᱼᱟ᱾ ᱛᱮᱦᱮᱧ ᱠᱟᱹᱴᱤᱡ ᱪᱩᱞᱩᱝ ᱱᱩᱠᱩ ᱠᱚᱭᱚᱜ ᱠᱚᱯᱮ ᱥᱮ, ᱱᱩᱠᱩ ᱛᱤᱞᱠᱟᱹ ᱢᱟᱹᱡᱷᱤ, ᱥᱤᱫᱩ ᱠᱟᱹᱱᱩ, ᱨᱚᱜᱷᱩᱱᱟᱛᱷ ᱢᱩᱨᱢᱩ ᱪᱤᱞᱤ ᱵᱚᱸᱜᱟ ᱠᱚ ᱥᱮᱵᱟ ᱞᱮᱫ ᱠᱚᱣᱟ? ᱱᱩᱠᱩ ᱞᱮᱠᱟ ᱵᱚᱱ ᱥᱮᱵᱟ ᱠᱚᱢᱟ, ᱟᱵᱚᱨᱮᱱ ᱵᱚᱸᱜᱟ ᱵᱷᱟᱜᱮ ᱵᱚᱸᱜᱟ, ᱵᱷᱟᱜᱮ ᱨᱮᱵᱚᱱ ᱛᱟᱦᱮᱱᱟ, ᱟᱵᱚᱣᱟᱜ ᱥᱟᱶᱛᱟ ᱥᱚᱢᱟᱡᱽ ᱦᱚᱸ ᱵᱷᱟᱜᱮ ᱛᱟᱦᱮᱱᱟ᱾ ᱚᱱᱠᱟᱜᱮ ᱟᱨᱦᱚᱸ ᱡᱟᱦᱟᱸᱭ ᱪᱚᱢᱯᱟ ᱢᱟᱹᱭ, ᱡᱟᱦᱟᱸ ᱥᱟᱶᱛᱟ ᱵᱮᱨᱦᱟ ᱟᱲᱟᱜ ᱢᱮᱱᱟᱜᱼᱟ, ᱨᱩᱢ ᱨᱮᱭᱟᱜ ᱡᱟᱦᱟᱸ ᱵᱟᱹᱲᱤᱡ ᱫᱤᱠ, ᱩᱱᱤ ᱟᱨᱦᱚᱸ ᱢᱤᱫᱴᱟᱝ ᱩᱰᱩᱠ ᱠᱟᱱᱟᱭ, ᱟᱵᱚ ᱵᱚᱱ ᱧᱮᱞ ᱟᱠᱟᱫᱼᱟ ᱦᱟᱸᱜ, ᱩᱱᱤ ᱦᱚᱸ ᱢᱤᱰᱤᱭᱟ ᱨᱮ ᱠᱟᱹᱡ ᱵᱷᱟᱭᱨᱟᱞ ᱢᱮᱱᱟᱭᱟ, ᱡᱚᱭ ᱢᱟ ᱢᱚᱫᱽᱫᱷᱚ ᱡᱩᱜᱮᱨ ᱡᱚᱭ, ᱡᱚᱭ ᱢᱟ ᱢᱚᱫᱽᱫᱷᱚ ᱡᱩᱜᱮᱨ ᱡᱚᱭ᱾ ᱱᱩᱠᱩ ᱫᱚ ᱵᱟᱹᱲᱤᱡ ᱵᱚᱸᱜᱟ ᱥᱮᱵᱟ ᱦᱚᱲ ᱠᱚ, ᱥᱟᱱᱛᱟᱲ ᱥᱚᱢᱟᱡᱽ ᱠᱷᱮᱛᱨᱮ ᱱᱩᱠᱩ ᱫᱚ ᱠᱷᱟᱛᱨᱟ ᱜᱮᱭᱟ ᱠᱚ᱾ ᱛᱮᱦᱮᱧ ᱡᱚᱠᱷᱚᱱ ᱜᱮ ᱡᱚᱭ ᱢᱟ ᱢᱚᱫᱽᱫᱷᱚ ᱡᱩᱜᱮᱨ ᱡᱚᱭ, ᱩᱱᱤ ᱢᱚᱱᱥᱟ ᱢᱚᱬᱮ ᱜᱚᱴᱟᱝ ᱵᱚᱦᱚᱜ ᱥᱮ ᱯᱩᱱᱭᱟ ᱵᱚᱦᱚᱜ ᱩᱱᱤ ᱵᱤᱧᱮᱢ ᱥᱮᱵᱟᱭᱮᱭᱟ, ᱪᱮᱫ ᱮ ᱥᱮᱬᱟ ᱟᱢᱟᱭ ᱩᱱᱤ ᱵᱤᱧ? ᱩᱱᱤ ᱢᱚᱱᱥᱟ ᱪᱮᱫ ᱮ ᱥᱮᱬᱟ ᱟᱢᱟᱭ? ᱴᱤᱲᱤᱧ ᱴᱤᱯᱤᱧ ᱜᱷᱩᱱᱴᱤ ᱞᱟᱲᱟᱣ ᱥᱟᱸᱠ ᱚᱨᱚᱝ᱾ ᱛᱚᱠᱷᱚᱱ ᱚᱠᱟ ᱫᱷᱚᱨᱢᱚ ᱛᱮᱢ ᱰᱟᱨᱦᱟᱜ ᱠᱟᱱᱟ ᱟᱢ? ᱛᱮᱦᱮᱧ ᱡᱟᱦᱮᱨ ᱵᱚᱸᱜᱟ ᱥᱟᱱᱛᱟᱲ ᱠᱚ ᱮᱵᱷᱮᱱᱚᱜ ᱯᱮ, ᱪᱮᱦᱜᱟᱜ ᱯᱮ᱾ ᱛᱮᱦᱮᱧ ᱱᱩᱠᱩ ᱫᱚ ᱵᱟᱹᱲᱤᱡ ᱵᱚᱸᱜᱟ ᱥᱮᱵᱟ ᱦᱚᱲ ᱠᱟᱱᱟ ᱠᱚ, ᱦᱤᱱᱫᱩ ᱫᱷᱚᱨᱚᱢ ᱨᱮᱭᱟᱜ ᱟᱹᱨᱤᱪᱟᱹᱞᱤ ᱟᱯᱱᱟᱨ ᱦᱚᱪᱚ ᱢᱮᱭᱟ, ᱠᱟᱨᱚᱱ ᱦᱤᱱᱫᱩ ᱫᱷᱚᱨᱚᱢ ᱨᱮᱱ ᱵᱚᱸᱜᱟ ᱠᱟᱱᱟᱭ, ᱟᱯᱱᱟᱨ ᱫᱷᱚᱨᱚᱢ ᱨᱤᱱᱤᱡ ᱫᱚ ᱵᱟᱝ ᱠᱟᱱᱟᱭ᱾ ᱚᱱᱟᱛᱮ ᱩᱱᱠᱩ ᱫᱚ ᱟᱞᱚᱵᱚᱱ ᱥᱮᱵᱟ ᱠᱚᱢᱟ᱾ ᱛᱟᱨᱯᱚᱨᱮ ᱟᱨᱦᱚᱸ ᱟᱹᱰᱤ ᱠᱤᱪᱷᱩ ᱢᱮᱱᱟᱜᱼᱟ, ᱡᱮᱞᱮᱧ ᱠᱩᱞᱦᱤ, ᱡᱷᱚᱛᱚ ᱢᱚᱱᱥᱟ ᱠᱟᱹᱞᱤ ᱥᱤᱵ ᱫᱩᱨᱜᱟᱹ ᱠᱚ ᱫᱮᱵᱟ ᱥᱮᱵᱟᱭᱮᱫ ᱠᱚᱣᱟ, ᱟᱨ ᱥᱟᱱᱛᱟᱲ ᱮᱠᱫᱚᱢ ᱴᱤᱡ ᱴᱤᱡ ᱠᱟᱛᱮ ᱵᱚᱱ ᱫᱟᱹᱲᱮᱜᱼᱟ᱾ ᱦᱩᱸᱥ ᱢᱮᱱᱟᱜᱼᱟ, ᱢᱮᱫ ᱢᱮᱱᱟᱜᱼᱟ, ᱢᱮᱫ ᱛᱟᱦᱮᱱ ᱛᱩᱞᱩᱡ ᱛᱮᱦᱮᱧ ᱫᱤᱠᱩ ᱵᱚᱸᱜᱟ ᱴᱷᱮᱱ ᱵᱚᱱ ᱫᱟᱹᱲ ᱪᱟᱞᱟᱜ ᱠᱟᱱᱟ᱾ ᱟᱨᱦᱚᱸ ᱛᱮᱦᱮᱧ ᱵᱤᱥᱮᱥ ᱠᱟᱭᱛᱮ ᱠᱤᱪᱷᱩ ᱠᱤᱪᱷᱩ ᱠᱚ ᱫᱚᱢᱮ ᱠᱚ ᱠᱚᱢᱮᱱᱴᱟ ᱦᱟᱸᱜ, ᱟᱹᱞᱤᱧᱟᱜ ᱵᱷᱤᱰᱤᱭᱳ ᱨᱮ ᱧᱮᱞ ᱟᱠᱟᱫ ᱠᱚᱣᱟᱹᱧ ᱡᱮ ᱚᱞᱚᱜ ᱯᱟᱲᱦᱟᱣ ᱫᱚ ᱵᱟᱢ ᱞᱟᱹᱭ ᱟᱠᱚ ᱠᱟᱱᱟ ᱱᱟᱭᱠᱮ ᱵᱟᱵᱟ, ᱚᱞᱚᱜ ᱯᱟᱲᱦᱟᱣ ᱫᱚ ᱵᱟᱢ ᱞᱟᱹᱭ ᱟᱠᱚ ᱠᱟᱱᱟ᱾ ᱚᱞᱚᱜ ᱯᱟᱲᱦᱟᱣ ᱫᱚ ᱦᱟᱨ ᱡᱟᱭᱜᱟ ᱨᱤᱧ ᱞᱟᱹᱭ ᱟᱠᱚ ᱠᱟᱱᱟ, ᱢᱮᱱᱠᱷᱟᱱ ᱡᱟᱦᱟᱸᱭ ᱛᱮᱦᱮᱧ ᱠᱚ ᱚᱞᱚᱜ ᱯᱟᱲᱦᱟᱣ ᱠᱟᱱᱟ ᱵᱮᱥᱤ, ᱛᱮᱦᱮᱧ ᱩᱱᱠᱩ ᱜᱮ ᱱᱩᱠᱩ ᱢᱚᱱᱥᱟ ᱠᱟᱹᱞᱤ ᱥᱤᱵ ᱫᱩᱨᱜᱟᱹ ᱵᱮᱥᱤ ᱠᱚ ᱥᱮᱵᱟᱭᱮᱫ ᱠᱚᱣᱟ᱾ ᱠᱟᱨᱚᱱ ᱤᱧ ᱢᱟ ᱜᱚᱴᱟ ᱟᱹᱛᱩ ᱫᱤᱥᱚᱢᱤᱧ ᱫᱟᱬᱟᱱ ᱠᱟᱱᱟ, ᱪᱟᱹᱠᱨᱤ ᱡᱤᱵᱤ ᱚᱲᱟᱜ ᱠᱚᱨᱮᱧ ᱪᱟᱞᱟᱣ ᱟᱠᱟᱱᱟ᱾ ᱡᱟᱦᱟᱸᱭ ᱠᱚ ᱪᱟᱹᱠᱨᱤ ᱡᱤᱵᱤ ᱠᱟᱱᱟ ᱠᱚ, ᱚᱞᱚᱜ ᱯᱟᱲᱦᱟᱜ ᱠᱟᱱᱟ ᱠᱚ ᱵᱮᱥᱤ, ᱩᱱᱠᱩ ᱠᱚ ᱥᱮᱵᱟᱭᱮᱫ ᱠᱚᱣᱟ᱾ ᱟᱨ ᱛᱮᱦᱮᱧ ᱩᱱᱠᱩ ᱜᱮ ᱟᱹᱰᱤ ᱜᱟᱱ ᱦᱟᱹᱥᱩ ᱠᱚ ᱤᱧᱟᱹᱜ ᱠᱟᱛᱷᱟ ᱫᱚ ᱦᱟᱸᱜ᱾ ᱢᱤᱫ ᱵᱟᱨ ᱪᱟᱹᱠᱨᱤ ᱡᱤᱵᱤ ᱫᱚ ᱢᱮᱱᱟᱜ ᱠᱚᱣᱟ, ᱡᱟᱦᱟᱸᱭ ᱪᱟᱹᱠᱨᱤᱭᱮᱫ ᱨᱮᱦᱚᱸᱭ ᱥᱟᱶᱛᱟ ᱞᱟᱹᱜᱤᱫ ᱮ ᱩᱭᱦᱟᱹᱨᱮᱜᱼᱟ, ᱪᱷᱟᱹᱛᱤᱠ ᱵᱚᱸᱜᱟ ᱠᱚ ᱵᱟᱭ ᱥᱮᱵᱟᱭᱮᱫ ᱠᱚᱣᱟ᱾ ᱛᱮᱦᱮᱧ ᱡᱟᱦᱟᱸᱭ ᱢᱚᱱᱥᱟ ᱵᱚᱸᱜᱟᱭ ᱥᱮᱵᱟᱭᱮᱭᱟ, ᱩᱱᱤᱭᱟᱜ ᱦᱚᱲᱢᱚ ᱨᱮᱜᱮ ᱢᱚᱱᱥᱟᱭ ᱵᱚᱞᱚᱜᱼᱟ᱾ ᱡᱟᱦᱟᱸᱭ ᱵᱟᱹᱲᱤᱡ ᱵᱚᱸᱜᱟᱭ ᱥᱮᱵᱟᱭᱮᱭᱟ, ᱩᱱᱠᱩ ᱡᱟᱦᱟᱸᱭ ᱵᱚᱱ ᱧᱮᱞᱮᱫ ᱠᱚ ᱛᱟᱦᱮᱸᱫ, ᱵᱟᱹᱲᱤᱡᱟᱜ ᱠᱚ ᱡᱚᱢᱮᱫᱼᱟ ᱠᱚ, ᱧᱩᱭᱮᱫᱼᱟ ᱠᱚ, ᱛᱟᱨᱯᱚᱨᱮ ᱵᱟᱹᱲᱤᱡ ᱵᱚᱸᱜᱟ ᱠᱚ ᱦᱚᱦᱚ ᱟᱠᱚ ᱠᱟᱱᱟ, ᱨᱩᱢ ᱦᱚᱪᱚᱭᱮᱫ ᱠᱚᱣᱟ ᱠᱚ᱾ ᱛᱮᱦᱮᱧ ᱡᱟᱦᱟᱱ ᱠᱚ ᱚᱡᱷᱟ ᱠᱚ ᱡᱟᱦᱟᱸᱭ ᱜᱮ ᱢᱮᱱᱟᱜ ᱠᱚ, ᱵᱮᱥᱤᱨ ᱵᱷᱟᱜᱽ ᱚᱡᱷᱟ, ᱚᱡᱷᱟ, ᱚᱡᱷᱟ ᱢᱟᱹᱱᱢᱤᱭᱟᱜ ᱵᱟᱹᱲᱤᱡ ᱠᱚ ᱠᱷᱚᱡᱟ, ᱟᱨ ᱵᱟᱹᱲᱤᱡ ᱵᱚᱸᱜᱟ ᱜᱮ ᱢᱟᱭᱟᱢ ᱮᱢ ᱠᱟᱛᱮ, ᱯᱟᱹᱣᱨᱟᱹ ᱮᱢ ᱠᱟᱛᱮ, ᱦᱟᱺᱰᱤ ᱮᱢ ᱠᱟᱛᱮ ᱠᱚ ᱟᱹᱥᱩᱞ ᱫᱚᱦᱚ, ᱟᱠᱚ ᱥᱩᱢᱟᱹᱱ ᱫᱚᱦᱚ ᱟᱠᱟᱫ ᱠᱚᱣᱟ ᱠᱚ᱾ ᱟᱨ ᱛᱮᱦᱮᱧ ᱟᱵᱚ ᱡᱟᱦᱮᱨ ᱵᱚᱸᱜᱟ ᱥᱟᱱᱛᱟᱲ ᱵᱟᱲᱟᱭ ᱛᱩᱞᱩᱡ, ᱵᱩᱡᱷᱟᱹᱣ ᱛᱩᱞᱩᱡ ᱚᱸᱰᱮ ᱜᱮᱵᱚᱱ ᱫᱟᱹᱲ ᱤᱫᱤᱭᱟ᱾ ᱧᱮᱞ ᱠᱮᱜᱼᱟ ᱵᱚᱱ ᱱᱟᱜᱤ ᱥᱚᱨᱮᱱ ᱴᱷᱮᱱ ᱚᱠᱟ ᱞᱮᱠᱟ ᱢᱟᱹᱱᱢᱤ ᱠᱚ ᱪᱟᱞᱟᱜ ᱠᱟᱱ ᱛᱟᱦᱮᱸᱫ ᱵᱩᱨᱩᱫ ᱵᱩᱨᱩᱫ, ᱪᱮᱫ ᱦᱟᱞᱟᱛ ᱦᱩᱭᱮᱱ ᱛᱟᱠᱚᱣᱟ, ᱛᱤᱱᱟᱹᱜ ᱦᱮᱨᱟᱥᱢᱮᱱᱴ ᱦᱩᱭᱮᱱ ᱛᱟᱠᱚᱣᱟ, ᱮᱠᱷᱚᱱᱳ ᱦᱩᱭᱩᱜ ᱠᱟᱱ ᱛᱟᱠᱚᱣᱟ, ᱮᱱᱛᱮ ᱨᱮᱦᱚᱸ ᱢᱟᱹᱱᱢᱤ ᱱᱤᱡᱮ ᱪᱟᱞᱟᱣ ᱠᱚ ᱪᱟᱞᱟᱜ ᱠᱟᱱᱟ ᱚᱸᱰᱮ᱾ ᱛᱮᱦᱮᱧ ᱡᱟᱱᱟᱢ ᱠᱷᱚᱱᱟᱜ ᱜᱩᱡᱩᱜ ᱫᱷᱟᱹᱨᱤᱡ ᱵᱟᱞᱮ ᱵᱮᱠᱮᱨ ᱵᱮᱠᱮᱨ ᱠᱷᱚᱱᱟᱜ ᱡᱟᱦᱟᱸ ᱠᱚᱞᱮ ᱵᱟᱞᱮ ᱨᱮᱢ ᱦᱟᱨᱟᱭᱮᱱᱟ, ᱡᱟᱦᱟᱸ ᱠᱟᱹᱱᱟᱹᱨᱤ ᱥᱟᱨ ᱛᱮ ᱵᱩᱠᱟᱹ ᱨᱮᱱᱟᱜ ᱱᱟᱹᱨ ᱠᱚ ᱜᱮᱫ ᱞᱮᱫ ᱥᱮᱫᱟᱭ, ᱡᱟᱦᱟᱸ ᱵᱟᱞᱮ ᱯᱟᱨᱠᱚᱢ ᱨᱮ ᱡᱟᱦᱟᱸᱭ ᱥᱟᱨᱮ ᱨᱮᱵᱮᱫ ᱮᱫ ᱛᱟᱦᱮᱸᱫ ᱠᱚ, ᱚᱠᱚᱭ ᱵᱚᱸᱜᱟ? ᱚᱠᱚᱭ ᱵᱚᱸᱜᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱚᱣᱟ ᱥᱟᱯᱟᱵ ᱠᱟᱱᱟ ᱱᱚᱣᱟ ᱠᱚ᱾ ᱱᱩᱠᱩ ᱵᱚᱸᱜᱟ ᱵᱩᱨᱩᱣᱟᱜ ᱦᱤᱨᱞᱟᱹ ᱨᱮᱜᱮ ᱵᱟᱞᱮ ᱵᱮᱠᱮᱨ ᱵᱮᱨᱮᱞ ᱠᱟᱛᱮᱢ ᱦᱟᱨᱟ ᱵᱩᱨᱩ ᱟᱠᱟᱱᱟ᱾ ᱟᱨ ᱡᱚᱠᱷᱚᱱᱮᱢ ᱥᱮᱬᱟᱭᱮᱱᱟ, ᱱᱩᱠᱩ ᱫᱚᱢ ᱠᱚᱞᱥᱟ ᱜᱤᱰᱤ ᱠᱮᱫ ᱠᱚᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱫᱚ ᱢᱮᱨᱚᱢ ᱞᱮᱠᱟ ᱢᱮᱢᱮ ᱠᱟᱛᱮ ᱱᱩᱠᱩ ᱴᱷᱮᱱᱮᱢ ᱫᱟᱹᱲ ᱪᱟᱞᱟᱜ ᱠᱟᱱᱟ᱾ ᱛᱮᱦᱮᱧ ᱫᱳᱥ ᱫᱚ ᱵᱟᱹᱱᱩᱜᱼᱟ, ᱠᱚᱢᱚᱱ ᱥᱮᱱᱥ ᱵᱚᱞᱛᱮ ᱪᱮᱫ ᱦᱚᱸ ᱵᱟᱹᱱᱩᱜ ᱛᱟᱵᱚᱱᱟ ᱟᱵᱚ ᱥᱟᱱᱛᱟᱲᱟᱜ ᱛᱮᱦᱮᱧ᱾ ᱡᱟᱦᱟᱸᱭ ᱠᱚᱯᱮ ᱡᱟᱹᱲ ᱪᱟᱞᱟᱜ ᱠᱟᱱᱟ, ᱩᱱᱠᱩ ᱜᱤᱧ ᱞᱟᱹᱭ ᱟᱯᱮ ᱠᱟᱱᱟ, ᱟᱞᱚᱣᱟ ᱛᱟᱯᱮᱭᱟ᱾ ᱚᱱᱠᱟᱜᱮ ᱩᱥᱩᱞ ᱯᱤᱸᱰᱟᱹ, ᱞᱟᱛᱟᱨ ᱯᱤᱸᱰᱟᱹ, ᱥᱮᱬᱟ ᱥᱮᱬᱟ ᱡᱷᱟᱲᱠᱷᱚᱸᱰ ᱠᱚᱨᱮ ᱚᱱᱠᱟᱱᱟᱜ ᱠᱚ ᱵᱮᱱᱟᱣ ᱟᱠᱟᱫᱼᱟ᱾ ᱜᱳᱯᱚᱱ ᱨᱮ ᱠᱤᱪᱷᱩ ᱠᱤᱪᱷᱩ ᱚᱱᱠᱟᱱ ᱜᱩᱨᱩ ᱠᱚ ᱢᱮᱱᱟᱜ ᱠᱚᱣᱟ, ᱡᱷᱚᱛᱚ ᱨᱤᱯᱳᱨᱴ ᱟᱹᱞᱤᱧ ᱴᱷᱮᱱ ᱢᱮᱱᱟᱜᱼᱟ᱾ ᱛᱮᱦᱮᱧ ᱵᱟᱦᱟ ᱜᱟᱲ ᱫᱚ ᱵᱟᱭ ᱵᱚᱛᱚᱨᱚᱜ ᱠᱟᱱᱟ᱾ ᱵᱟᱦᱟ ᱜᱟᱲ ᱛᱤᱱ ᱫᱷᱟᱣ ᱵᱚᱸᱜᱟ ᱵᱩᱨᱩᱭᱮᱫᱼᱟ, ᱫᱤᱥᱚᱢ ᱡᱟᱠᱟᱛ ᱢᱟᱹᱱᱢᱤ ᱱᱮᱣᱛᱟᱭᱮᱫ ᱠᱚᱣᱟ, ᱛᱤᱱᱟᱹᱜ ᱵᱳᱭᱜᱟᱱᱤᱠ ᱠᱚ, ᱛᱤᱱᱟᱹᱜ ᱤᱧᱡᱤᱱᱤᱭᱟᱨ ᱠᱚ, ᱰᱟᱠᱛᱟᱨ ᱠᱚ, ᱡᱷᱚᱛᱚ ᱞᱮ ᱱᱮᱣᱛᱟᱭᱮᱫ ᱠᱚᱣᱟ᱾ ᱵᱟᱦᱟ ᱜᱟᱲᱟᱜ ᱫᱚ ᱮᱰᱨᱮᱥ ᱮᱠᱷᱚᱱᱳ ᱵᱟᱭ ᱪᱮᱧᱡᱽ ᱟᱠᱟᱫᱼᱟ, ᱯᱷᱳᱱ ᱱᱟᱢᱵᱟᱨ ᱵᱟᱭ ᱪᱮᱧᱡᱽ ᱟᱠᱟᱫᱼᱟ, ᱮᱠᱫᱚᱢ ᱚᱱᱞᱟᱭᱤᱱ ᱨᱮ ᱚᱱᱠᱟ ᱢᱮᱱᱟᱜᱼᱟ᱾ ᱢᱮᱱᱠᱷᱟᱱ ᱱᱟᱜᱤ ᱥᱚᱨᱮᱱ ᱡᱟᱦᱟᱸᱭ ᱵᱷᱟᱭᱨᱟᱞ ᱮᱱᱟᱭ, ᱪᱮᱫ ᱪᱤᱠᱟᱹ ᱠᱮᱫᱼᱟ? ᱩᱱᱤ ᱫᱚ ᱡᱷᱚᱛᱚ ᱢᱳᱵᱟᱭᱤᱞ ᱠᱚ ᱚᱯᱷ ᱠᱮᱫᱼᱟ᱾ ᱵᱷᱟᱜᱮᱭᱟᱜ ᱠᱟᱱᱟ ᱚᱱᱟ᱾ ᱟᱨ ᱢᱟᱹᱱᱢᱤ ᱮᱠᱫᱚᱢ ᱦᱩᱸᱥ ᱜᱮ ᱵᱟᱹᱱᱩᱜᱼᱟ᱾ ᱫᱮᱞᱟ ᱮᱵᱷᱮᱱᱚᱜ ᱯᱮ᱾ ᱛᱮᱦᱮᱧ ᱡᱟᱦᱟᱸᱭ ᱰᱟᱹᱱ ᱵᱚᱸᱜᱟᱭ ᱥᱮᱵᱟ, ᱢᱟᱹᱱᱢᱤ ᱫᱚ ᱰᱟᱹᱱ ᱫᱚᱠᱚ ᱵᱟᱝ ᱠᱟᱱᱟ, ᱚᱱᱮᱞᱤᱧ ᱞᱟᱹᱭᱮᱜᱼᱟ᱾ ᱢᱟᱹᱱᱢᱤ ᱵᱚᱸᱜᱟ ᱦᱚᱸᱠᱚ ᱵᱟᱝ ᱠᱟᱱᱟ᱾ ᱡᱟᱦᱟᱸᱭ ᱟᱞᱮ ᱠᱚᱣᱟᱜ ᱦᱚᱲᱢᱚ ᱨᱮ ᱛᱮᱦᱮᱧ ᱵᱚᱸᱜᱟ ᱵᱩᱨᱩ ᱠᱚ ᱟᱬᱜᱚ ᱞᱮᱱᱟ, ᱥᱚᱛ ᱦᱚᱲᱢᱚ ᱠᱚ ᱧᱟᱢ ᱞᱮᱫ ᱛᱮ, ᱟᱞᱮ ᱫᱚ ᱵᱚᱸᱜᱟ ᱫᱚᱞᱮ ᱵᱟᱝ ᱠᱟᱱᱟ᱾ ᱵᱚᱸᱜᱟ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱟᱱᱟ ᱠᱚ, ᱵᱚᱸᱜᱟ ᱫᱤᱥᱚᱢ ᱨᱮ ᱢᱮᱱᱟᱜ ᱠᱚᱣᱟ᱾ ᱵᱩᱜᱤ ᱵᱟᱹᱲᱤᱡ ᱵᱚᱸᱜᱟ ᱵᱩᱨᱩ ᱚᱠᱟ ᱞᱮᱠᱟᱭᱟ ᱵᱚᱱ, ᱩᱱᱠᱩ ᱟᱬᱜᱚ ᱠᱟᱛᱮ ᱟᱵᱚ ᱠᱚ ᱞᱟᱹᱭ ᱟᱵᱚᱱᱟ᱾ ᱚᱱᱠᱟᱜᱮ ᱡᱟᱦᱟᱸᱭ ᱰᱟᱹᱱ ᱠᱟᱱᱟᱭ, ᱰᱟᱹᱱ ᱦᱚᱸ ᱢᱟᱹᱱᱢᱤ ᱫᱚ ᱰᱟᱹᱱ ᱫᱚ ᱵᱟᱝ ᱠᱟᱱᱟᱭ᱾ ᱵᱩᱡᱷᱟᱹᱣ ᱨᱮᱱᱟᱜ ᱵᱚ ᱨᱤᱠᱟᱹᱭ ᱢᱟ᱾ ᱟᱨ ᱠᱤᱪᱷᱩ ᱠᱤᱪᱷᱩ ᱢᱟᱹᱱᱢᱤ ᱵᱩᱡᱷᱟᱹᱣ ᱛᱩᱞᱩᱡ ᱵᱟᱝ ᱠᱟᱱᱟ ᱞᱮᱠᱟ᱾ ᱡᱟᱦᱟᱸᱭ ᱢᱚᱱᱥᱟ ᱵᱚᱸᱜᱟᱭ ᱥᱮᱵᱟ, ᱩᱱᱤᱭᱟᱜ ᱦᱚᱲᱢᱚ ᱨᱮᱜᱮ ᱢᱚᱱᱥᱟ ᱟᱬᱜᱚᱱ ᱠᱟᱱᱟᱭ᱾ ᱡᱟᱦᱟᱸᱭ ᱰᱟᱹᱱ ᱵᱚᱸᱜᱟᱭ ᱥᱮᱵᱟ, ᱰᱟᱹᱱᱟᱜ ᱦᱚᱲᱢᱚ ᱨᱮᱜᱮ ᱰᱟᱹᱱ ᱵᱚᱸᱜᱟᱭ ᱟᱬᱜᱚᱱᱟ᱾ ᱟᱨ ᱩᱱᱠᱩᱣᱟᱜ ᱚᱠᱛᱚ ᱢᱮᱱᱟᱜᱼᱟ᱾ ᱢᱮᱱᱠᱷᱟᱱ ᱢᱟᱹᱱᱢᱤ ᱫᱚ ᱰᱟᱹᱱ ᱫᱚᱠᱚ ᱵᱟᱝ ᱠᱟᱱᱟ᱾ ᱱᱤᱛ ᱦᱚᱸ ᱚᱱᱟᱧ ᱞᱟᱹᱭ, ᱤᱧᱟᱹᱜ ᱠᱟᱛᱷᱟ ᱵᱩᱡᱷᱟᱹᱣ ᱨᱮᱱᱟᱜ ᱨᱤᱠᱟᱹᱭ ᱯᱮ᱾ ᱛᱮᱦᱮᱧ ᱡᱟᱦᱟᱸ ᱵᱟᱹᱲᱤᱡ ᱵᱚᱸᱜᱟ ᱛᱩᱞᱩᱡ ᱟᱵᱚ ᱵᱚᱱ ᱧᱮᱞ ᱠᱮᱜᱼᱟ, ᱵᱟᱹᱲᱤᱡ ᱯᱩᱥ ᱯᱩᱥᱮ ᱧᱩᱭᱮᱜᱼᱟ, ᱪᱮᱫ ᱢᱟᱹᱱᱢᱤ ᱠᱚ ᱥᱮᱬᱟᱭᱟ? ᱟᱨ ᱛᱮᱦᱮᱧ ᱢᱮᱨᱚᱢ ᱞᱮᱠᱟ ᱢᱮᱢᱮ ᱠᱟᱛᱮ ᱢᱟᱹᱱᱢᱤ ᱚᱸᱰᱮ ᱜᱮᱠᱚ ᱫᱟᱹᱲ ᱤᱫᱤᱭᱟ, ᱯᱟᱹᱣᱨᱟᱹ ᱦᱟᱺᱰᱤ ᱠᱚ ᱧᱩ ᱠᱚ ᱥᱮᱬᱟᱭᱟ᱾ ᱚᱸᱰᱮ ᱜᱮ ᱫᱟᱹᱲ ᱤᱫᱤ ᱠᱟᱛᱮ ᱩᱱᱤ ᱚᱡᱷᱟ, ᱜᱩᱨᱩ ᱵᱟᱵᱟ, ᱜᱩᱨᱩ ᱵᱟᱵᱟ, ᱪᱷᱟᱜᱚᱞ ᱵᱟᱵᱟ, ᱪᱷᱟᱜᱚᱞ ᱵᱟᱵᱟ, ᱠᱩᱛᱛᱟ ᱵᱟᱵᱟ, ᱠᱩᱛᱛᱟ ᱵᱟᱵᱟ, ᱥᱮ ᱜᱩᱨᱩ ᱟᱭᱳ, ᱜᱩᱨᱩ ᱟᱭᱳ, ᱪᱷᱟᱜᱚᱞ ᱟᱭᱳ, ᱪᱷᱟᱜᱚᱞ ᱟᱭᱳ, ᱠᱩᱛᱛᱟ ᱟᱭᱳ ᱵᱟᱧᱪᱟᱣ ᱞᱮᱢ᱾ ᱪᱮᱫ ᱮ ᱵᱟᱧᱪᱟᱣ ᱢᱮᱭᱟ? ᱪᱮᱫ ᱦᱚᱸ ᱵᱟᱭ ᱵᱟᱧᱪᱟᱣ ᱫᱟᱲᱮᱭᱟᱢᱟ, ᱛᱟᱹᱦᱩᱭ ᱵᱟᱹᱲᱤᱡ ᱢᱮᱭᱟ᱾ ᱟᱢ ᱢᱟᱭ ᱵᱟᱹᱲᱤᱡ ᱢᱮᱭᱟ, ᱛᱟᱨᱯᱚᱨᱮ ᱡᱟᱦᱟᱸ ᱵᱟᱹᱲᱤᱡ ᱵᱚᱸᱜᱟᱭ ᱮᱢ ᱠᱩᱞᱟᱢᱟᱭ ᱥᱮ, ᱟᱢᱨᱮᱱ 14 ᱜᱳᱥᱴᱤ ᱵᱚᱝᱥᱚ ᱡᱷᱚᱛᱚ ᱡᱚᱢ ᱜᱚᱡ ᱠᱚ ᱛᱟᱢᱟ᱾ ᱢᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚ ᱵᱤᱫᱩ ᱵᱟᱵᱟ, ᱪᱟᱸᱫᱟᱱ ᱟᱭᱳ, ᱜᱚᱜᱚᱡ ᱵᱚᱸᱜᱟ ᱫᱚᱠᱚ ᱵᱟᱝ ᱠᱟᱱᱟ ᱱᱩᱠᱩ ᱫᱚ᱾ ᱱᱟᱯᱟᱭ ᱠᱚ ᱫᱚᱦᱚ ᱵᱚᱱᱟ᱾ ᱟᱵᱚᱨᱮᱱ ᱦᱟᱯᱲᱟᱢ ᱠᱚ, ᱵᱤᱨ ᱵᱟᱱᱴᱟ ᱠᱚ ᱡᱟᱦᱟᱸ ᱟᱹᱠᱤᱞ ᱫᱤᱥᱟᱹ ᱵᱩᱫᱽᱫᱷᱤ ᱜᱮᱭᱟᱱ ᱠᱚ ᱧᱟᱢ ᱞᱮᱜᱼᱟ, ᱱᱩᱠᱩ ᱠᱚ ᱛᱩᱞᱩᱡ ᱜᱮ ᱠᱩᱞ ᱞᱮᱠᱟᱱ ᱥᱟᱦᱚᱥ ᱫᱟᱲᱮ ᱠᱚ ᱧᱟᱢ ᱞᱮᱜᱼᱟ ᱢᱟᱨᱟᱝ ᱵᱩᱨᱩ ᱡᱟᱦᱮᱨ ᱟᱭᱳ ᱫᱮᱵᱟ ᱥᱮᱵᱟ ᱠᱟᱛᱮ ᱜᱮ ᱛᱤᱞᱠᱟᱹ ᱢᱟᱹᱡᱷᱤ᱾ ᱛᱮᱦᱮᱧ ᱟᱹᱞᱤᱧ ᱞᱤᱧ ᱧᱟᱢ ᱟᱠᱟᱜᱼᱟ ᱚᱱᱠᱟᱱ ᱥᱟᱦᱚᱥ ᱫᱟᱲᱮ᱾ ᱵᱟᱝ ᱫᱚ ᱟᱹᱞᱤᱧ ᱟᱹᱭᱠᱟᱹᱣ ᱧᱟᱢ ᱟᱠᱟᱫ, ᱡᱟᱦᱟᱸ ᱠᱷᱟᱹᱛᱤᱨ ᱥᱟᱦᱚᱥ ᱠᱟᱛᱮ ᱞᱤᱧ ᱠᱟᱹᱢᱤᱭᱮᱫᱼᱟ᱾ ᱛᱚ ᱢᱟ ᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱛᱮᱦᱮᱧ ᱡᱟᱦᱟᱸᱭ ᱢᱟᱹᱱᱢᱤ ᱠᱚ ᱞᱟᱹᱞᱟᱹᱭ ᱠᱟᱱᱟ ᱡᱮ ᱨᱩᱢ ᱫᱚ ᱮᱲᱮ ᱜᱮᱭᱟ, ᱨᱩᱢ ᱨᱮᱭᱟᱜ ᱡᱟᱦᱟᱸ ᱵᱟᱹᱲᱤᱡ ᱫᱤᱠ ᱚᱱᱟ ᱦᱚᱸᱧ ᱞᱟᱹᱭᱟᱫ ᱯᱮᱭᱟ᱾ ᱡᱟᱦᱟᱸ ᱵᱟᱹᱲᱤᱡ ᱵᱚᱸᱜᱟ ᱥᱮᱵᱟ ᱦᱚᱲ ᱩᱱᱠᱩ ᱠᱚ ᱨᱩᱢᱩᱜ ᱠᱚᱪᱚᱜ ᱠᱟᱱᱟ ᱥᱮ ᱠᱚ ᱨᱩᱢᱩᱜ ᱟᱠᱚ᱾ ᱡᱟᱦᱟᱸᱭ ᱵᱟᱹᱲᱤᱡ ᱵᱚᱸᱜᱟ ᱵᱩᱨᱩ ᱠᱚ ᱟᱬᱜᱚᱱ ᱠᱟᱱᱟ ᱱᱤᱛ ᱦᱚᱸ ᱵᱟᱦᱟ ᱢᱟᱜ ᱢᱚᱬᱮ ᱨᱮ, ᱚᱱᱟ ᱫᱚ ᱮᱲᱮ ᱜᱮᱭᱟ᱾ ᱡᱟᱦᱟᱸ ᱚᱱᱮᱞᱤᱧ ᱞᱟᱹᱭ ᱠᱮᱜᱼᱟ, ᱡᱟᱦᱟᱸᱭ ᱵᱚᱸᱜᱟᱭ ᱦᱮᱡ ᱮᱱᱟᱭ, ᱪᱟᱰᱜᱩ ᱵᱟᱹᱰᱩᱢ ᱜᱟᱹᱲᱤ ᱞᱮᱠᱟᱭ ᱫᱚᱱ ᱠᱮᱜᱼᱟ, ᱦᱟᱸᱰᱮ ᱱᱟᱰᱮᱭ ᱡᱤ ᱟᱹᱪᱩᱨ ᱠᱮᱜᱼᱟ, ᱠᱟᱹᱯᱤ ᱠᱚ ᱥᱟᱵ ᱟᱫᱮᱭᱟ, ᱢᱟᱨᱟᱝ ᱵᱩᱨᱩ ᱧᱩᱛᱩᱢ ᱛᱮ ᱠᱷᱩᱫ ᱵᱟᱹᱲᱤᱡ ᱵᱚᱸᱜᱟᱭ ᱦᱤᱡᱩᱜ ᱠᱟᱱᱟ, ᱢᱮᱨᱚᱢᱮ ᱢᱟᱜ ᱠᱮᱫᱮᱭᱟᱭ, ᱢᱟᱭᱟᱢᱮ ᱧᱩ ᱠᱮᱜᱼᱟ, ᱫᱟᱹᱲ ᱛᱟᱵ᱾ ᱩᱱᱤ ᱫᱚ ᱵᱚᱸᱜᱟ ᱫᱚ ᱵᱟᱝ ᱠᱟᱱᱟᱭ, ᱴᱷᱚᱸᱜᱟ ᱠᱟᱱᱟᱭ, ᱱᱤᱛ ᱦᱚᱸᱧ ᱞᱟᱹᱭᱮᱜᱼᱟ᱾ ᱟᱨ ᱡᱟᱦᱟᱸᱭ ᱥᱟᱹᱨᱤᱜᱮ ᱵᱚᱸᱜᱟ ᱠᱟᱱᱟᱭ, ᱩᱱᱤ ᱫᱚᱭ ᱦᱤᱡᱩᱜᱼᱟᱭ, ᱦᱮᱡ ᱠᱟᱛᱮ ᱢᱟᱲᱟᱝ ᱟᱭᱟᱜ ᱥᱟᱢᱟᱱ ᱠᱚᱭ ᱧᱮᱞᱟᱭ, ᱵᱚᱸᱜᱟ ᱵᱩᱨᱩ ᱥᱟᱢᱟᱱ ᱠᱚᱭ ᱧᱮᱞᱟ, ᱛᱟᱨᱯᱚᱨᱮ ᱡᱟᱹᱛᱤ ᱫᱷᱚᱨᱚᱢ ᱥᱟᱱᱛᱟᱲ ᱥᱟᱶᱛᱟ ᱪᱤᱠᱟᱹᱛᱮ ᱵᱟᱧᱪᱟᱜᱼᱟ, ᱪᱤᱠᱟᱹᱛᱮ ᱠᱚ ᱢᱤᱫᱚᱜᱼᱟ᱾ ᱛᱮᱦᱮᱧ ᱫᱤᱥᱚᱢ ᱡᱟᱦᱮᱨ ᱜᱟᱲ ᱨᱮ ᱡᱟᱦᱟᱸᱭ ᱵᱚᱸᱜᱟ ᱵᱩᱨᱩ ᱟᱬᱜᱚ ᱠᱟᱛᱮ ᱠᱚ ᱞᱟᱹᱭ ᱠᱮᱜᱼᱟ, ᱮᱠᱷᱚᱱ ᱚᱱᱟ ᱵᱷᱤᱰᱤᱭᱳ ᱢᱮᱱᱟᱜᱼᱟ᱾ ᱛᱮᱦᱮᱧ ᱵᱟᱹᱲᱤᱡ ᱵᱚᱸᱜᱟ ᱥᱮᱵᱟ ᱦᱚᱲ ᱜᱮ ᱥᱮ ᱫᱚᱢᱮ ᱡᱚᱞᱚᱱ ᱠᱚ ᱵᱩᱡᱷᱟᱹᱣᱮᱜᱼᱟ, ᱵᱚᱸᱜᱟ ᱵᱩᱨᱩ ᱫᱚ ᱵᱟᱠᱚ ᱦᱮᱡ ᱟᱠᱟᱱᱟ, ᱮᱲᱮᱭᱟᱜ ᱜᱮ, ᱮᱲᱮᱭᱟᱜ ᱜᱮ᱾ ᱟᱨᱮ ᱥᱟᱹᱨᱤᱭᱟᱜ ᱜᱮ, ᱥᱟᱹᱨᱤᱭᱟᱜ ᱜᱮ ᱠᱟᱱᱟ ᱱᱚᱣᱟ ᱜᱮ᱾ ᱠᱟᱨᱚᱱ ᱡᱟᱹᱛᱤ ᱫᱷᱚᱨᱚᱢ ᱥᱟᱱᱛᱟᱲ ᱥᱚᱢᱟᱡᱽ ᱪᱤᱠᱟᱹᱛᱮ ᱵᱟᱧᱪᱟᱜᱼᱟ, ᱪᱤᱠᱟᱹᱛᱮ ᱢᱤᱫᱚᱜ ᱟᱠᱚ ᱫᱤᱥᱚᱢ ᱡᱟᱠᱟᱛ ᱥᱟᱱᱛᱟᱲ ᱢᱟᱹᱱᱢᱤ, ᱚᱱᱟ ᱠᱚ ᱞᱟᱹᱭ ᱟᱠᱟᱫ, ᱚᱱᱟ ᱠᱚ ᱨᱚᱲ ᱟᱠᱟᱫᱼᱟ᱾ ᱚᱱᱟ ᱵᱷᱤᱰᱤᱭᱳ ᱮᱠᱷᱚᱱᱳ ᱢᱮᱱᱟᱜᱼᱟ, ᱵᱷᱟᱜᱮ ᱴᱷᱤᱠ ᱧᱮᱞ ᱯᱮ᱾ ᱟᱨ ᱮᱲᱮᱭᱟᱜ ᱢᱟ ᱡᱟᱦᱟᱸ ᱟᱯᱮ ᱯᱮ ᱵᱷᱟᱝᱠᱟᱲᱟ ᱠᱟᱛᱮ ᱛᱮᱦᱮᱧ ᱢᱮᱱᱟᱜ ᱯᱮᱭᱟ, ᱫᱟᱹᱲ ᱤᱫᱤᱭᱮᱫᱼᱟ ᱯᱮ, ᱢᱚᱱᱥᱟ ᱠᱟᱹᱞᱤ ᱥᱤᱵ ᱫᱩᱨᱜᱟᱹ ᱠᱚᱯᱮ ᱥᱮᱵᱟᱭᱮᱫ ᱠᱚᱣᱟ ᱵᱷᱟᱝᱠᱟᱲᱟ ᱠᱟᱛᱮ, ᱧᱮᱧᱮᱞ ᱛᱩᱞᱩᱡ, ᱵᱩᱡᱷᱟᱹᱣ ᱛᱩᱞᱩᱡ᱾ ᱱᱚᱜᱼᱚ ᱱᱚᱣᱟ ᱠᱚ ᱥᱟᱦᱟᱭ ᱯᱮ, ᱱᱩᱠᱩ ᱠᱷᱚᱱᱟᱜ ᱥᱟᱦᱟᱜ ᱯᱮ᱾ ᱧᱮᱞᱟᱯᱮ ᱥᱟᱱᱛᱟᱲ ᱥᱚᱢᱟᱡᱽ ᱵᱟᱧᱪᱟᱜᱼᱟ᱾ ᱟᱨ ᱡᱟᱦᱟᱸᱭ ᱜᱮ ᱛᱮᱦᱮᱧ ᱡᱟᱦᱟᱸ ᱜᱟᱶᱛᱟ ᱜᱮ, ᱜᱟᱶᱛᱟ ᱫᱚ ᱥᱟᱶᱛᱟ ᱫᱚ ᱵᱟᱝ ᱠᱟᱱᱟ, ᱩᱱᱤᱧ ᱞᱟᱹᱭᱮᱜᱼᱟ, ᱥᱟᱶᱛᱟ ᱥᱚᱢᱟᱡᱽ ᱫᱚ ᱵᱚᱫᱚᱞ ᱟᱞᱚᱵᱚ ᱨᱤᱠᱟᱹᱭ ᱢᱟ, ᱥᱩᱥᱟᱹᱨ ᱵᱚᱱ ᱨᱤᱠᱟᱹᱭ ᱢᱟ, ᱵᱚᱫᱚᱞ ᱫᱚ ᱟᱞᱚᱵᱚ ᱨᱤᱠᱟᱹᱭ ᱢᱟ᱾ ᱢᱤᱫᱴᱟᱝ ᱢᱟᱹᱱᱢᱤᱭᱟᱜ ᱡᱩᱫᱤ ᱯᱟᱹᱣᱨᱟᱹ ᱦᱟᱺᱰᱤ ᱧᱩ ᱛᱮ ᱞᱤᱵᱷᱟᱨ ᱠᱤᱰᱱᱤ ᱰᱮᱢᱮᱡᱚᱜ ᱠᱟᱱ ᱛᱟᱭᱟ, ᱪᱮᱫ ᱮᱢ ᱪᱤᱠᱟᱹᱭᱟ? ᱚᱱᱟ ᱞᱤᱵᱷᱟᱨ ᱠᱤᱰᱱᱤᱢ ᱜᱮᱫ ᱚᱪᱚᱜᱟ ᱥᱮ ᱯᱟᱹᱣᱨᱟᱹ ᱦᱟᱺᱰᱤ ᱧᱩᱢ ᱵᱚᱱᱫᱚ ᱦᱚᱪᱚᱭᱮᱭᱟ? ᱯᱟᱹᱣᱨᱟᱹ ᱦᱟᱺᱰᱤ ᱧᱩ ᱵᱚᱱᱫᱚ ᱦᱚᱪᱚᱭᱮ ᱦᱩᱭᱩᱜᱼᱟ᱾ ᱞᱤᱵᱷᱟᱨ ᱠᱤᱰᱱᱤ ᱡᱩᱫᱤ ᱟᱢᱮᱢ ᱜᱮᱫ ᱚᱪᱚᱜᱟ, ᱚᱱᱟᱢ ᱵᱚᱫᱚᱞᱟ, ᱛᱟᱦᱞᱮ ᱩᱱᱤ ᱦᱚᱲᱢᱚ ᱦᱚᱲ ᱵᱮᱥᱤ ᱫᱤᱱ ᱵᱟᱭ ᱵᱟᱧᱪᱟᱜᱼᱟ᱾ ᱚᱱᱮ ᱥᱚᱢᱟᱡᱽ ᱨᱮ ᱡᱟᱦᱟᱸ ᱵᱟᱹᱲᱤᱡᱚᱜ ᱠᱟᱱᱟ, ᱡᱟᱦᱟᱸ ᱵᱟᱹᱲᱤᱡ ᱡᱤᱱᱤᱥ ᱛᱮ, ᱵᱟᱹᱲᱤᱡ ᱵᱚᱸᱜᱟ ᱵᱩᱨᱩ ᱛᱩᱞᱩᱡ ᱛᱮ, ᱱᱩᱠᱩ ᱡᱟᱱ ᱚᱡᱷᱟ, ᱜᱩᱨᱩ ᱵᱟᱵᱟ, ᱪᱷᱟᱜᱚᱞ ᱵᱟᱵᱟ, ᱠᱩᱛᱟ ᱵᱟᱵᱟ ᱛᱩᱞᱩᱡ ᱛᱮ, ᱱᱩᱠᱩ ᱵᱚᱱ ᱥᱟᱦᱟ ᱠᱚᱢᱟ, ᱱᱩᱠᱩ ᱵᱚᱱ ᱚᱪᱚᱜ ᱠᱚᱢᱟ᱾ ᱟᱨ ᱱᱩᱜᱼᱩ ᱱᱩᱠᱩ ᱥᱟᱱᱛᱟᱲ ᱵᱤᱨ ᱛᱤᱞᱠᱟᱹ ᱢᱟᱹᱡᱷᱤ ᱞᱮᱠᱟᱱ ᱥᱩᱥᱟᱹᱨᱤᱭᱟᱹ ᱠᱚ ᱫᱮᱞᱟ ᱵᱚᱱ ᱥᱟᱢᱟᱝ ᱦᱤᱡᱩᱜ ᱢᱟ᱾ ᱱᱤᱛ ᱦᱚᱸ ᱢᱮᱱᱟᱜ ᱠᱚ ᱜᱮᱭᱟ᱾ ᱟᱨ ᱢᱤᱫᱴᱟᱝ ᱡᱟᱦᱟᱸ ᱵᱚᱸᱜᱟ ᱫᱟᱲᱮ ᱠᱟᱛᱷᱟ ᱠᱚ ᱞᱟᱹᱭᱮᱜᱼᱟ ᱡᱮ ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱢᱮᱱᱟᱜ ᱠᱚᱣᱟ, ᱮᱱᱟᱝ ᱦᱚᱸᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ, ᱫᱷᱤᱱᱟᱹᱝ ᱦᱚᱸᱠᱚ ᱛᱟᱦᱮᱱᱟ᱾ ᱛᱮᱦᱮᱧ ᱯᱤᱞᱪᱩ ᱵᱟᱵᱟ ᱡᱟᱦᱟᱸᱭ ᱯᱤᱞᱪᱩ ᱟᱭᱳ ᱠᱟᱱᱟ ᱠᱤᱱ, ᱢᱟᱛᱨᱚ ᱵᱟᱨᱭᱟ ᱢᱟᱹᱱᱢᱤ ᱠᱤᱱ ᱛᱟᱦᱮᱸ ᱠᱟᱱᱟ᱾ ᱩᱱᱠᱤᱱ ᱪᱮᱫᱚᱜ ᱥᱮᱬᱟ ᱟᱹᱠᱤᱱ ᱞᱟᱹᱜᱤᱫ ᱪᱤᱞᱤ ᱜᱩᱨᱩ ᱵᱟᱵᱟ, ᱪᱷᱟᱜᱚᱞ ᱵᱟᱵᱟ, ᱠᱩᱛᱛᱟ ᱵᱟᱵᱟ ᱵᱟᱠᱚ ᱛᱟᱦᱮᱸ ᱠᱟᱱᱟ᱾ ᱛᱟᱦᱚᱞᱮ ᱱᱩᱠᱤᱱ ᱪᱤᱠᱟᱹ ᱛᱮᱠᱤᱱ ᱵᱟᱲᱟᱭ ᱠᱮᱜᱼᱟ ᱵᱚᱸᱜᱟ ᱵᱩᱨᱩ ᱟᱹᱨᱤᱪᱟᱹᱞᱤ ᱠᱚ, ᱱᱤᱭᱚᱢ ᱱᱮᱢᱟᱪᱟᱨ ᱠᱚ? ᱟᱵᱚᱱᱟᱜ ᱡᱟᱦᱟᱸ ᱛᱤᱱᱟᱹᱜ ᱵᱚᱸᱜᱟ ᱵᱩᱨᱩ ᱟᱹᱨᱤᱪᱟᱹᱞᱤ ᱢᱮᱱᱟᱜᱼᱟ, ᱡᱟᱦᱟᱸ ᱥᱚᱴᱷᱤᱠ ᱫᱤᱠ ᱠᱟᱱᱟ, ᱥᱟᱭᱮᱱᱥ ᱠᱷᱚᱱᱟᱜ ᱦᱚᱸ ᱪᱮᱛᱟᱱ ᱨᱮᱱᱟᱜ ᱠᱟᱱᱟ᱾ ᱛᱮᱦᱮᱧ ᱠᱚᱲᱟᱢ ᱪᱮᱴᱟᱜ ᱠᱟᱛᱮ ᱞᱤᱧ ᱞᱟᱹᱭᱮᱜᱼᱟ, ᱡᱩᱫᱤ ᱦᱤᱢᱢᱚᱛ ᱢᱮᱱᱟᱜ ᱠᱷᱟᱱ ᱵᱟᱦᱟ ᱜᱟᱲ ᱢᱟ ᱥᱤᱞᱯᱤᱧ ᱡᱷᱤᱡ ᱟᱠᱟᱫᱼᱟᱭ, ᱫᱮᱞᱟ᱾ ᱫᱤᱥᱚᱢ ᱦᱚᱲᱮ ᱱᱮᱣᱛᱟᱭᱮᱫ ᱠᱚᱣᱟ, ᱵᱟᱨ ᱵᱟᱨ ᱜᱮ ᱛᱤᱱ ᱵᱟᱨ ᱠᱷᱟᱱᱟ ᱵᱚᱸᱜᱟ ᱠᱚ ᱠᱚᱨᱟᱣᱮᱫᱼᱟ᱾ ᱥᱟᱱᱛᱟᱲᱟᱜ ᱡᱟᱦᱟᱸ ᱟᱹᱨᱤᱪᱟᱹᱞᱤ, ᱵᱚᱸᱜᱟ ᱵᱩᱨᱩ ᱱᱤᱭᱚᱢ ᱱᱮᱢᱟᱪᱟᱨ ᱠᱚ, ᱚᱱᱟ ᱞᱤᱧ ᱞᱟᱹᱭᱟ, ᱥᱟᱭᱮᱱᱥ ᱠᱷᱚᱱ ᱦᱚᱸ ᱪᱮᱛᱟᱱ ᱨᱮᱱᱟᱜ ᱠᱟᱱᱟ᱾ ᱵᱚᱸᱜᱟ ᱵᱩᱨᱩᱣᱟᱜ ᱮᱢ ᱪᱟᱞᱟᱜ ᱠᱟᱱᱟ᱾ ᱱᱩᱠᱤᱱ ᱡᱟᱦᱟᱸ ᱵᱟᱨᱭᱟ ᱢᱟᱹᱱᱢᱤ, ᱯᱤᱞᱪᱩ ᱵᱟᱵᱟ ᱯᱤᱞᱪᱩ ᱟᱭᱳ, ᱦᱟᱸᱥᱞᱤ ᱵᱟᱵᱟ ᱦᱟᱸᱥᱞᱤ ᱟᱭᱳ, ᱱᱩᱠᱤᱱ ᱚᱠᱟ ᱠᱷᱚᱱᱟᱜ ᱠᱤᱱ ᱪᱮᱫ ᱞᱮᱫᱼᱟ ᱵᱚᱸᱜᱟ ᱵᱩᱨᱩ ᱠᱟᱛᱷᱟ? ᱠᱷᱩᱫ ᱵᱚᱸᱜᱟ ᱵᱩᱨᱩ ᱟᱬᱜᱚ ᱠᱟᱛᱮ ᱠᱚ ᱞᱟᱹᱭ ᱦᱚᱴᱚᱣᱟᱜ ᱠᱤᱱ ᱛᱟᱦᱮᱸᱫ᱾ ᱡᱟᱦᱮᱨ ᱟᱭᱳ ᱞᱟᱹᱭ ᱦᱚᱴᱚᱣᱟᱜ ᱠᱤᱱ ᱛᱟᱦᱮᱸᱫ, ᱜᱩᱨᱤᱡ ᱫᱟᱜ ᱤᱨᱪᱤ ᱡᱚᱜ ᱨᱟᱪᱟ ᱚᱠᱟ ᱞᱮᱠᱟ ᱠᱚ ᱠᱟᱹᱢᱤᱭᱟ, ᱡᱟᱦᱟᱸ ᱛᱮ ᱵᱷᱟᱭᱨᱟᱥ ᱠᱚ ᱱᱚᱥᱴᱚᱜᱼᱟ, ᱪᱮᱫ ᱨᱳᱜᱽ ᱟᱡᱟᱨ ᱦᱚᱸ ᱵᱟᱝ ᱦᱤᱡᱩᱜᱼᱟ᱾ ᱢᱟᱨᱟᱝ ᱵᱩᱨᱩ ᱱᱟᱦᱮᱞ ᱮᱢ ᱠᱟᱛᱮ ᱪᱟᱥᱵᱟᱥ ᱠᱟᱹᱢᱤ ᱥᱮᱬᱟᱣᱟᱜ ᱠᱚ ᱛᱟᱦᱮᱸᱫ᱾ ᱡᱤᱭᱚᱱ ᱛᱟᱲᱟᱢ ᱰᱟᱦᱟᱨ ᱛᱮ ᱛᱤᱭᱳᱜ ᱞᱮᱫ ᱠᱤᱱᱟ ᱠᱚ ᱵᱚᱸᱜᱟ ᱵᱩᱨᱩ ᱜᱮ, ᱠᱟᱨᱚᱱ ᱪᱤᱞᱤ ᱢᱟᱹᱱᱢᱤ ᱦᱚᱸ ᱵᱟᱠᱚ ᱛᱟᱦᱮᱸ ᱠᱟᱱᱟ᱾ ᱪᱤᱠᱟᱹᱛᱮ ᱵᱚᱸᱜᱟ ᱵᱩᱨᱩ ᱠᱟᱹᱢᱤ ᱠᱤᱱ ᱥᱮᱬᱟ ᱠᱮᱜᱼᱟ ᱱᱩᱠᱤᱱ? ᱠᱷᱩᱫ ᱵᱚᱸᱜᱟ ᱵᱩᱨᱩ ᱠᱚ ᱞᱟᱹᱭ ᱠᱟᱫ ᱠᱤᱱᱟ, ᱵᱚᱸᱜᱟ ᱵᱩᱨᱩ ᱫᱚ ᱢᱮᱱᱟᱜ ᱠᱚᱣᱟ᱾ ᱟᱨ ᱥᱟᱱᱛᱟᱲᱟᱜ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱤᱫᱤ ᱠᱟᱛᱮ ᱪᱷᱤᱱᱤᱢᱤᱱᱤ ᱟᱞᱚᱯᱮ ᱮᱱᱮᱡᱼᱟ᱾ ᱡᱟᱦᱟᱸᱭ ᱜᱮᱢ ᱦᱩᱭᱩᱜ, ᱥᱟᱶᱛᱟ ᱱᱟᱥᱟᱣ ᱵᱟᱹᱭᱨᱤᱢ ᱦᱩᱭᱩᱜ, ᱟᱨ ᱡᱟᱦᱟᱸᱭ ᱜᱮᱢ ᱦᱩᱭᱩᱜ, ᱟᱨ ᱡᱩᱫᱤ ᱪᱷᱤᱱᱤᱢᱤᱱᱤᱢ ᱠᱷᱮᱞᱟ, ᱵᱟᱦᱟ ᱜᱟᱲ ᱫᱚ ᱚᱠᱟ ᱞᱮᱠᱟᱱᱟᱭ? ᱵᱟᱦᱟ ᱜᱟᱲ, ᱵᱟᱦᱟ ᱜᱟᱲ ᱢᱮᱱᱛᱮ ᱯᱩᱥᱯᱟ ᱯᱷᱤᱞᱢ ᱯᱮ ᱟᱸᱡᱚᱢ ᱟᱠᱟᱫᱼᱟ ᱥᱮ? ᱵᱟᱦᱟ ᱯᱮ ᱟᱸᱡᱚᱢᱮᱫ ᱢᱮᱱᱛᱮ ᱥᱮ ᱯᱩᱥᱯᱟ ᱢᱮᱱᱛᱮ? ᱯᱩᱥᱯᱟ ᱥᱟᱞᱟ ᱡᱷᱩᱠᱮᱜᱟ ᱱᱟᱦᱤ᱾ ᱟᱨ ᱵᱟᱦᱟ ᱜᱟᱲ ᱦᱚᱸ ᱵᱟᱭ ᱛᱤᱨᱩᱵᱚᱜᱼᱟ᱾ ᱵᱟᱦᱟ ᱜᱟᱲ ᱢᱮᱱᱛᱮ, ᱵᱟᱦᱟ ᱢᱮᱱᱛᱮ ᱟᱞᱚᱯᱮ ᱢᱚᱱᱮᱭᱟ ᱵᱟᱦᱟ ᱱᱚᱨᱚᱢ ᱜᱮᱭᱟᱭ ᱦᱟᱸᱜ᱾ ᱟᱜᱼᱥᱟᱨ ᱠᱟᱹᱯᱤ ᱡᱮ ᱦᱤᱞᱳᱜ ᱮ ᱥᱟᱵᱟ ᱛᱤᱞᱠᱟᱹ ᱢᱟᱹᱡᱷᱤ ᱞᱮᱠᱟ, ᱥᱟᱶᱛᱟ ᱱᱟᱥᱟᱣ ᱵᱟᱹᱭᱨᱤ ᱫᱚ ᱤᱝᱨᱮᱡᱽ ᱞᱮᱠᱟᱞᱮ ᱫᱟᱞ ᱰᱤᱜᱞᱟᱹᱣ ᱯᱮᱭᱟ᱾ ᱡᱟᱦᱟᱸᱭ ᱜᱮᱭ ᱦᱩᱭᱩᱜ, ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ ᱤᱫᱤ ᱠᱟᱛᱮ, ᱥᱟᱱᱛᱟᱲᱟᱜ ᱵᱚᱸᱜᱟ ᱵᱩᱨᱩ ᱯᱟᱹᱛᱭᱟᱹᱣ ᱤᱫᱤ ᱠᱟᱛᱮ ᱪᱷᱤᱱᱤᱢᱤᱱᱤ ᱟᱞᱚᱯᱮ ᱮᱱᱮᱡᱼᱟ᱾ ᱵᱷᱟᱜᱮ ᱫᱤᱠ ᱵᱟᱲᱟᱭ ᱯᱮ, ᱴᱷᱟᱹᱣᱠᱟᱹᱭ ᱯᱮ᱾ ᱵᱟᱹᱲᱤᱡᱟᱜ ᱫᱚ ᱟᱞᱮ ᱦᱚᱸᱞᱮ ᱞᱟᱹᱭᱟ ᱥᱟᱦᱟᱭᱟᱞᱮ᱾ ᱡᱟᱦᱟᱸ ᱛᱤᱱᱟᱹᱜ ᱵᱟᱹᱲᱤᱡᱟᱜ ᱢᱮᱱᱟᱜᱼᱟ ᱡᱷᱚᱛᱚ ᱵᱚᱱ ᱥᱟᱦᱟᱭᱟ᱾ ᱤᱡ ᱡᱚᱝ ᱵᱟᱨᱦᱮ ᱡᱚᱝ ᱞᱮᱠᱟ ᱱᱚᱜᱼᱚ ᱱᱚᱝᱠᱟᱱᱟᱜ ᱵᱟᱹᱲᱤᱡ ᱵᱚᱸᱜᱟ ᱥᱮᱵᱟ ᱦᱚᱲ ᱠᱚᱫᱚ ᱛᱮᱜ ᱜᱤᱰᱤ ᱠᱚᱯᱮ᱾ ᱟᱨ ᱢᱮᱱᱠᱷᱟᱱ ᱟᱵᱚ ᱥᱟᱱᱛᱟᱲ ᱜᱮ ᱵᱷᱟᱝᱠᱟ ᱞᱮᱠᱟ ᱵᱚᱱ ᱫᱟᱹᱲ ᱤᱫᱤᱭᱮᱫᱼᱟ᱾ ᱭᱟ, ᱜᱩᱡᱩᱜ ᱢᱟ ᱦᱩᱭᱩᱜ ᱛᱟᱵᱚᱱ ᱜᱮᱭᱟ, ᱢᱮᱱᱠᱷᱟᱱ ᱵᱷᱟᱜᱮ ᱵᱚᱸᱜᱟ ᱫᱮᱵᱟ ᱥᱮᱵᱟ ᱠᱟᱛᱮ ᱜᱩᱡᱩᱜ ᱢᱮ᱾ ᱵᱟᱧᱪᱟᱣ ᱢᱮᱱᱟᱜ ᱵᱮᱱᱟ, ᱵᱟᱧᱪᱟᱣ ᱢᱮᱱᱟᱜ ᱵᱚᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱦᱤᱨᱞᱟᱹ ᱨᱮᱜᱮ᱾ ᱡᱟᱱᱟᱢ ᱠᱷᱚᱱᱟᱜ ᱪᱷᱩᱛ ᱪᱷᱟᱹᱴᱭᱟᱹᱨ, ᱵᱤᱦᱟ ᱵᱟᱯᱞᱟ, ᱡᱟᱦᱟᱸ ᱠᱤᱪᱷᱩ ᱠᱟᱡᱽ ᱠᱟᱹᱢᱤ ᱦᱩᱭ ᱟᱠᱟᱱᱟ, ᱚᱠᱚᱭ ᱛᱩᱞᱩᱡ ᱦᱩᱭ ᱟᱠᱟᱱᱟ? ᱱᱩᱠᱩ ᱥᱤᱵ, ᱢᱚᱱᱥᱟ, ᱠᱟᱹᱞᱤ, ᱱᱩᱠᱩ ᱛᱩᱞᱩᱡ ᱫᱚ ᱵᱟᱝ ᱦᱩᱭ ᱟᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱛᱩᱞᱩᱡ ᱜᱮ ᱦᱩᱭ ᱟᱠᱟᱱᱟ᱾ ᱚᱱᱟ ᱠᱷᱟᱹᱛᱤᱨ ᱵᱟᱧᱪᱟᱣ ᱢᱮᱱᱟᱜ ᱵᱚᱱ ᱱᱩᱠᱩᱣᱟᱜ ᱦᱤᱨᱞᱟᱹ ᱨᱮ᱾ ᱡᱚᱠᱷᱚᱱᱮᱢ ᱵᱚᱸᱜᱟ ᱛᱟᱞᱟᱜᱼᱟ, ᱡᱚᱠᱷᱚᱱᱮᱢ ᱵᱚᱸᱜᱟ ᱛᱟᱞᱟᱜᱼᱟ, ᱡᱟᱦᱮᱨ ᱵᱚᱸᱜᱟ ᱛᱷᱟᱱ ᱛᱟᱞᱟ, ᱟᱢᱤᱧ ᱞᱟᱹᱭᱟᱢ ᱠᱟᱱᱟ, ᱡᱚᱠᱷᱚᱱᱮᱢ ᱵᱚᱸᱜᱟ ᱛᱟᱞᱟᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱞᱟ ᱨᱮᱜᱮᱢ ᱪᱟᱞᱟᱜᱼᱟ᱾ ᱚᱱᱟ ᱠᱷᱟᱹᱛᱤᱨ ᱜᱩᱡᱩᱜ ᱪᱮᱫᱟᱜ ᱤᱧ ᱵᱚᱛᱚᱨᱟᱜᱼᱟ? ᱛᱤᱞᱠᱟᱹ ᱢᱟᱹᱡᱷᱤ ᱱᱩᱠᱩ ᱵᱟᱠᱚ ᱵᱚᱛᱚᱨ ᱞᱮᱱᱟ, ᱟᱵᱚ ᱦᱚᱸ ᱵᱟᱵᱚᱱ ᱵᱚᱛᱚᱨᱚᱜᱼᱟ᱾ ᱰᱟᱸᱴ ᱥᱟᱺᱦᱤᱡ ᱵᱚᱱ ᱛᱟᱦᱮᱱᱟ᱾ ᱡᱟᱦᱟᱸ ᱥᱟᱶᱛᱟ ᱱᱟᱥᱟᱣ ᱵᱟᱹᱭᱨᱤ ᱠᱟᱱᱟᱭ, ᱯᱷᱩᱴᱵᱚᱞ ᱞᱮᱠᱟ ᱵᱚᱱ ᱛᱷᱤᱭᱟᱹ ᱠᱚᱣᱟ᱾ ᱚᱱᱟ ᱞᱟᱥᱮᱨ ᱠᱟᱹᱯᱤ ᱛᱮ ᱦᱚᱴᱚᱜ ᱢᱟᱜ ᱛᱚᱯᱟᱜ ᱠᱟᱛᱮ ᱯᱷᱩᱴᱵᱚᱞ ᱞᱮᱠᱟ ᱵᱚᱱ ᱛᱷᱤᱭᱟᱹᱭ ᱛᱟᱠᱚᱣᱟ᱾ ᱢᱟ ᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ, ᱡᱟᱦᱟᱸ ᱵᱚᱸᱜᱟ ᱵᱩᱨᱩ ᱱᱤᱭᱚᱢ ᱱᱮᱢᱟᱪᱟᱨ ᱵᱚᱫᱚᱞ ᱫᱚ ᱟᱞᱚᱵᱚᱱ ᱨᱤᱠᱟᱹᱭ ᱢᱟ, ᱥᱩᱥᱟᱹᱨ ᱵᱚᱱ ᱨᱤᱠᱟᱹᱭ ᱢᱟ᱾ ᱥᱩᱥᱟᱹᱨᱚᱜ ᱜᱮᱭᱟ᱾ ᱛᱮ ᱪᱷᱟᱛᱟ ᱞᱮᱠᱟᱱ ᱵᱷᱚᱜ ᱞᱮᱠᱷᱟᱱ ᱢᱤᱰᱤᱭᱟ ᱨᱮᱫᱚ ᱵᱟᱝ ᱜᱟᱱᱚᱜᱼᱟ, ᱟᱛᱳ ᱟᱛᱳ ᱪᱟᱞᱟᱣ ᱦᱩᱭᱩᱜᱼᱟ᱾ ᱡᱟᱦᱟᱸ ᱜᱟᱶᱛᱟ ᱜᱮ ᱪᱟᱞᱟᱣ ᱠᱟᱛᱮ ᱥᱟᱹᱨᱤ ᱜᱮ ᱡᱩᱫᱤ ᱫᱷᱚᱨᱚᱢ ᱨᱮᱭᱟᱜ ᱮᱢ ᱠᱟᱹᱢᱤ ᱠᱟᱱᱟ, ᱚᱠᱚᱭ ᱦᱚᱸ ᱵᱟᱭ ᱡᱟᱸᱜᱮ ᱫᱟᱲᱮᱭᱟᱢᱟ᱾ ᱡᱩᱫᱤ ᱵᱮᱫᱷᱚᱨᱚᱢᱮᱢ ᱠᱟᱹᱢᱤᱭᱮᱫᱼᱟ ᱫᱷᱚᱨᱚᱢ ᱧᱩᱛᱩᱢ ᱛᱮ, ᱢᱤᱫᱴᱟᱝ ᱜᱟᱶᱛᱟ, ᱤᱧ ᱥᱟᱶᱛᱟᱧ ᱵᱮᱱᱟᱣᱟ, ᱤᱧ ᱱᱚᱝᱠᱟᱧ ᱩᱭᱦᱟᱹᱨ ᱟᱠᱟᱫᱼᱟ, ᱱᱷᱟᱝᱠᱟᱧ ᱩᱭᱦᱟᱹᱨ ᱟᱠᱟᱫᱼᱟ, ᱤᱧᱟᱹᱜ ᱠᱟᱛᱷᱟ ᱛᱮ ᱫᱤᱥᱚᱢ ᱦᱚᱲᱤᱧ ᱩᱲᱵᱩᱥ ᱦᱚᱪᱚ ᱠᱚᱣᱟ, ᱟᱫᱚ ᱵᱷᱩᱞ ᱩᱭᱦᱟᱹᱨ ᱠᱟᱱ ᱛᱟᱢᱟ᱾ ᱫᱮᱞᱟ, ᱢᱤᱫ ᱚᱲᱟᱜ ᱦᱚᱲ ᱠᱟᱱᱟ ᱵᱚᱱ᱾ ᱵᱟᱦᱟ ᱜᱟᱲ ᱢᱟ ᱥᱚᱵ ᱥᱚᱢᱚᱭ ᱦᱚᱦᱚ ᱟᱠᱟᱫᱼᱟᱭ, ᱜᱚᱴᱟ ᱯᱟᱠᱟᱲ ᱦᱚᱲ ᱦᱚᱦᱚ ᱟᱠᱟᱫ ᱠᱚᱣᱟ, ᱵᱚᱛᱚᱨᱚᱜ ᱦᱚᱲ ᱫᱚ ᱵᱟᱝ ᱠᱟᱱᱟᱭ᱾ ᱩᱱᱤ ᱮᱰᱨᱮᱥ ᱠᱚ, ᱡᱷᱚᱛᱚᱣᱟᱜ ᱢᱮᱱᱟᱜ ᱛᱟᱭ ᱜᱮᱭᱟ, ᱯᱷᱳᱱ ᱱᱟᱢᱵᱟᱨ ᱠᱚ᱾ ᱢᱮᱱᱠᱷᱟᱱ ᱮᱴᱟᱜ ᱦᱚᱲ ᱠᱚ ᱵᱟᱨᱥᱤᱧ ᱜᱟᱱ ᱠᱚ ᱮᱢᱮᱫ ᱛᱟᱠᱚᱣᱟ ᱠᱚ, ᱵᱚᱱᱫᱚ ᱜᱤᱰᱤᱭᱮᱫ ᱛᱟᱠᱚᱣᱟ ᱠᱚ᱾ ᱵᱟᱦᱟ ᱜᱟᱲ ᱫᱚ ᱚᱱᱠᱟᱱ ᱦᱚᱲ ᱫᱚ ᱵᱟᱝ ᱠᱟᱱᱟᱭ᱾ ᱛᱚ ᱢᱟ ᱮᱱᱠᱷᱟᱱ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱨᱮ ᱜᱚᱰ ᱡᱚᱦᱟᱨ, ᱫᱮᱞᱟ ᱮᱵᱷᱮᱱᱚᱜ ᱯᱮ, ᱪᱮᱸᱜᱷᱟᱜ ᱯᱮ᱾ ᱢᱩᱪᱟᱹᱫ ᱨᱮ ᱚᱱᱟᱜᱤᱧ ᱞᱟᱹᱭ ᱟᱯᱮᱭᱟ, ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱟᱹᱡᱷᱤ ᱢᱟᱹᱡᱷᱤ ᱛᱤᱞᱠᱟᱹ ᱢᱟᱹᱡᱷᱤ ᱞᱮᱠᱟ ᱛᱟᱦᱮᱱ ᱯᱮ, ᱟᱨ ᱡᱟᱦᱟᱸ ᱛᱤᱱᱟᱹᱜ ᱢᱟᱹᱡᱷᱤ ᱦᱚᱯᱚᱱ ᱠᱚ ᱥᱟᱱᱛᱟᱲ ᱵᱤᱨ ᱥᱤᱫᱩ ᱠᱟᱹᱱᱩ ᱞᱮᱠᱟ ᱛᱟᱦᱮᱱ ᱯᱮ᱾ ᱠᱩᱞ ᱞᱮᱠᱟ ᱢᱮᱱᱟᱜ ᱞᱤᱧᱟ, ᱠᱤᱪᱷᱩ ᱠᱤᱪᱷᱩ ᱦᱚᱲ ᱠᱚ ᱠᱚᱢᱮᱱᱴ ᱜᱚᱫᱟ ᱦᱟᱸᱜ, ᱛᱤᱞᱠᱟᱹ ᱢᱟᱹᱡᱷᱤ ᱱᱚᱜᱼᱚᱭ ᱩᱵ ᱯᱮ ᱧᱮᱞᱮᱫ ᱛᱟᱭᱟ ᱥᱮ, ᱠᱩᱞ ᱞᱮᱠᱟᱭ ᱫᱚᱦᱚ ᱞᱮᱫ ᱱᱩᱭ ᱠᱩᱞ᱾ ᱟᱹᱞᱤᱧ ᱦᱚᱸ ᱠᱩᱞ ᱞᱮᱠᱟ ᱢᱮᱱᱟᱜ ᱞᱤᱧᱟ᱾ ᱩᱱᱠᱩ ᱵᱟᱹᱲᱤᱡ ᱵᱚᱸᱜᱟ ᱥᱮᱵᱟ ᱦᱚᱲ ᱡᱟᱴᱟᱫᱷᱟᱨᱤ, ᱚᱱᱠᱟ ᱫᱚ ᱵᱟᱝᱟ᱾ ᱡᱟᱴᱟᱫᱷᱟᱨᱤ, ᱛᱟᱯᱚᱨᱮ ᱩᱱᱠᱩ ᱪᱤᱞᱤ ᱠᱚᱠᱚ ᱧᱮᱞ ᱞᱮᱱᱟ ᱱᱚᱰᱮ, ᱚᱱᱠᱟ ᱫᱚ ᱵᱟᱹᱱᱩᱜ ᱤᱧᱟ᱾ ᱵᱷᱟᱜᱮ ᱵᱚᱸᱜᱟᱧ ᱥᱮᱵᱟᱭᱮᱫ ᱠᱚᱣᱟ, ᱛᱤᱞᱠᱟᱹ ᱢᱟᱹᱡᱷᱤ ᱞᱮᱠᱟ ᱢᱤᱱᱟᱹᱧᱟ᱾ ᱫᱮᱞᱟ ᱡᱟᱦᱮᱨ ᱵᱚᱸᱜᱟ ᱥᱟᱱᱛᱟᱲ ᱠᱚ ᱟᱯᱮ ᱚᱱᱠᱟ ᱛᱟᱦᱮᱱ ᱛᱟᱵᱚᱱ ᱯᱮ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱨᱮ ᱛᱷᱩᱠᱩᱢ ᱫᱚᱦᱚ ᱠᱮᱜᱼᱟ᱾ ᱢᱟ ᱡᱚᱦᱟᱨ ᱜᱮ᱾